ᱠᱷᱚᱱ ᱟᱹᱰᱤ ᱡᱳᱨᱫᱟᱨ ᱱᱚᱣᱟ ᱡᱟᱭᱜᱟ ᱵᱟᱧᱪᱟᱣ ᱤᱭᱟᱹᱛᱮ ᱟᱹᱰᱤ ᱡᱳᱨᱫᱟᱨ ᱞᱮ ᱞᱟᱜᱟᱣ ᱠᱟᱫᱟ᱾ ᱯᱩᱨᱟᱹ ᱟᱛᱳ ᱨᱮᱱ ᱦᱚᱲ ᱯᱩᱨᱟᱹ ᱵᱩᱨᱩ ᱞᱮᱠᱟᱭ ᱵᱮᱱᱟᱣ ᱮᱫᱟ ᱟᱨ ᱵᱟᱭ ᱵᱟᱨᱟᱵᱟᱨᱤ ᱫᱟ᱾ ᱛᱚ ᱱᱚᱝᱠᱟᱛᱮ ᱱᱚᱰᱮᱱ ᱠᱚ ᱟᱞᱮ ᱚᱠᱟ ᱱᱤᱛ ᱢᱮᱱᱟᱜ ᱞᱮ, ᱱᱤᱛ ᱡᱟᱦᱟᱸ ᱞᱮ ᱞᱟᱹᱲᱦᱟᱹᱭ ᱠᱟᱱ ᱛᱟᱞᱡᱷᱟᱹᱨᱤ ᱵᱷᱮᱨᱮᱱᱰᱟ ᱯᱟᱦᱟᱲᱯᱩᱨ ᱦᱚᱲ, ᱱᱚᱣᱟ ᱟᱞᱮ ᱞᱮ ᱧᱮᱞ ᱮᱫᱟ ᱠᱤ ᱱᱩᱭ ᱢᱟ ᱡᱟᱢᱤᱱ ᱮ ᱦᱟᱛᱟᱣ ᱮᱫᱟ, ᱢᱮᱱᱠᱷᱟᱱ ᱦᱟᱢᱮᱥᱟ ᱞᱟᱹᱜᱤᱫ ᱦᱟᱛᱟᱣ, ᱦᱟᱢᱮᱥᱟ ᱞᱟᱹᱜᱤᱫ, ᱢᱚᱛᱞᱚᱵ ᱟᱵᱚ ᱫᱚᱵᱚᱱ ᱵᱮᱫᱟᱠᱷᱚᱞ ᱩᱛᱟᱹᱨᱚᱜᱼᱟ, ᱢᱚᱛᱞᱚᱵ ᱟᱵᱚᱣᱟᱜ ᱛᱤ ᱠᱷᱚᱡ, ᱡᱮ ᱟᱵᱚᱣᱟᱜ ᱛᱤ ᱠᱷᱚᱱ ᱱᱚᱣᱟ ᱡᱟᱭᱜᱟ ᱠᱚᱫᱚ ᱩᱰᱩᱠᱚᱜᱼᱟ᱾ ᱚᱠᱟ ᱫᱚ ᱟᱹᱫᱤᱵᱟᱹᱥᱤ ᱦᱚᱲ ᱦᱚᱯᱚᱱᱟᱜ ᱡᱩᱢᱤ ᱡᱟᱭᱜᱟ ᱠᱟᱱ ᱰᱤᱸᱰᱟᱹ ᱠᱟᱱ ᱨᱮᱡ ᱨᱮᱱᱟᱜ ᱚᱵᱚᱥᱛᱷᱟ ᱨᱮ ᱛᱮᱦᱮᱧ ᱢᱮᱱᱟᱜ ᱵᱚᱱᱟ ᱡᱷᱟᱲᱠᱷᱚᱸᱰ ᱫᱤᱥᱚᱢ ᱨᱮ᱾ ᱟᱨ ᱱᱚᱰᱮ ᱟᱹᱰᱤ ᱵᱟᱹᱲᱤᱡ ᱥᱟᱥᱚᱱ ᱦᱩᱭ ᱠᱟᱱᱟ, ᱱᱚᱣᱟ ᱫᱚ ᱢᱮᱫ ᱛᱮ ᱧᱮᱞ ᱠᱟᱱᱟ᱾ ᱫᱤᱱᱟᱹᱢ ᱫᱤᱱ ᱟᱭᱳ ᱦᱚᱲ ᱠᱚ, ᱜᱤᱫᱽᱨᱟᱹ ᱠᱚ ᱤᱧ ᱴᱷᱮᱱ ᱠᱚ ᱨᱟᱜ ᱫᱟ᱾ ᱡᱚᱦᱟᱨ ᱜᱮ, ᱵᱟᱯᱤ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱ ᱜᱟᱱᱚᱜᱼᱟ, ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱦᱩᱭᱩᱜ ᱠᱟᱱᱟ ᱯᱩᱭᱞᱩ ᱛᱷᱟᱹᱱᱤᱛ ᱦᱚᱲ᱾ ᱩᱱᱠᱩ ᱠᱚᱣᱟᱜ ᱩᱯᱨᱩᱢ ᱦᱚᱸ ᱛᱷᱟᱹᱱᱤᱛ ᱦᱚᱲ ᱞᱮᱠᱟᱛᱮ ᱢᱮᱱᱟᱜ ᱟᱠᱟᱫᱟ᱾ ᱪᱮᱫᱟᱜ ᱥᱮ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱞᱟᱦᱟ ᱠᱷᱚᱱ ᱱᱤᱛ ᱦᱟᱹᱵᱤᱡ ᱛᱮ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱟᱹᱫᱤᱵᱟᱹᱥᱤ ᱠᱚ ᱟᱠᱚᱣᱟᱜ ᱦᱚᱠ ᱟᱨ ᱟᱠᱚᱣᱟᱜ ᱟᱹᱭᱫᱟᱹᱨ ᱞᱟᱹᱜᱤᱫ ᱛᱮ ᱱᱤᱛ ᱦᱟᱹᱵᱤᱡ ᱛᱮ ᱟᱠᱚ ᱞᱟᱹᱲᱦᱟᱹᱭ ᱛᱚᱸᱜᱮ ᱨᱮᱠᱚ ᱫᱚᱦᱚ ᱟᱠᱟᱫᱼᱟ᱾ ᱱᱤᱛ ᱦᱟᱹᱵᱤᱡ ᱛᱮ ᱢᱮᱱ ᱜᱟᱱᱚᱜᱼᱟ, ᱟᱹᱫᱤᱵᱟᱹᱥᱤ ᱠᱚ ᱞᱟᱹᱜᱤᱫ ᱛᱮ ᱱᱚᱝᱠᱟᱱ ᱮᱠᱴ ᱠᱚ ᱛᱮᱭᱟᱨ ᱠᱟᱱᱟ, ᱚᱱᱟ ᱮᱠᱴ ᱦᱚᱛᱮᱡ ᱛᱮᱦᱚᱸ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚᱣᱟᱜ ᱮᱠᱴ ᱚᱱᱟ ᱵᱟᱝ ᱢᱟᱱᱟᱜ ᱠᱟᱱᱟ᱾ ᱪᱮᱫᱟᱜ ᱵᱟᱝ ᱢᱟᱱᱟᱜ ᱠᱟᱱᱟ? ᱪᱮᱫ ᱞᱟᱹᱜᱤᱫ ᱵᱟᱝ ᱢᱟᱱᱟᱜ ᱠᱟᱱᱟ? ᱡᱩᱫᱤ ᱢᱮᱱ ᱜᱟᱱᱚᱜᱼᱟ, ᱛᱮᱦᱮᱧ ᱵᱷᱟᱨᱚᱛ ᱫᱤᱥᱚᱢ ᱨᱮᱱ ᱟᱹᱫᱤᱵᱟᱹᱥᱤ ᱜᱮ ᱱᱚᱝᱠᱟᱱ ᱢᱮᱱᱟᱜ ᱟᱠᱟᱫ ᱠᱚᱣᱟ, ᱡᱟᱦᱟᱸᱭ ᱠᱚᱣᱟᱜ ᱦᱟᱥᱟ ᱟᱨ ᱵᱟᱝ ᱡᱟᱦᱟᱸᱭ ᱠᱚ ᱨᱩᱠᱷᱤᱭᱟᱹ ᱫᱚᱦᱚᱭ ᱞᱟᱹᱜᱤᱫ ᱛᱮ ᱱᱚᱝᱠᱟᱱ ᱮᱠᱴ ᱠᱚ ᱛᱮᱭᱟᱨ ᱟᱠᱟᱫᱟ᱾ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ 1908 ᱨᱮ ᱡᱟᱦᱟᱸ ᱛᱮᱭᱟᱨ ᱠᱟᱱ ᱛᱟᱦᱮᱱᱟ CNT act, ᱤᱱᱟᱹ ᱛᱟᱭᱚᱢ ᱡᱩᱫᱤ 1949 ᱨᱮ ᱛᱮᱭᱟᱨ ᱠᱟᱱ ᱛᱟᱦᱮᱱᱟ ᱡᱟᱦᱟᱸ ᱫᱚ SPT act, ᱱᱚᱣᱟ ᱠᱚ ᱮᱠᱴ ᱦᱚᱛᱮᱡ ᱛᱮᱦᱚᱸ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱟᱠᱚ ᱴᱷᱮᱱ ᱠᱷᱚᱱ ᱨᱮᱡᱚᱜ ᱠᱟᱱᱟ᱾ ᱪᱮᱫᱟᱜ ᱨᱮᱡᱚᱜ ᱠᱟᱱᱟ? ᱱᱚᱣᱟ ᱨᱮ ᱚᱡᱮ ᱪᱮᱫ ᱢᱮᱱᱟᱜ ᱟᱠᱟᱫᱟ? ᱪᱮᱫᱟᱜ ᱥᱮ ᱱᱤᱛᱚᱜ ᱧᱮᱞᱚᱜ ᱠᱟᱱᱟ ᱡᱮ ᱟᱹᱰᱤ ᱜᱟᱱ, ᱱᱤᱛᱚᱜ ᱡᱩᱫᱤ ᱢᱮᱱ ᱜᱟᱱᱚᱜᱼᱟ, ᱥᱚᱝᱵᱤᱫᱷᱟᱱ ᱦᱚᱛᱮᱡ ᱛᱮ ᱡᱟᱦᱟᱸ ᱞᱮᱠᱟᱱᱟᱜ ᱱᱚᱣᱟ ᱮᱠᱴ ᱠᱚ ᱛᱮᱭᱟᱨ ᱠᱟᱫᱟ, ᱱᱚᱣᱟ ᱮᱠᱴ ᱦᱚᱛᱮᱡ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱡᱟᱭᱜᱟ ᱨᱩᱠᱷᱤᱭᱟᱹ ᱫᱚᱦᱚᱭ ᱞᱟᱹᱜᱤᱫ ᱛᱮ ᱥᱚᱨᱠᱟᱨᱟᱜ ᱦᱚᱸ ᱫᱟᱭᱤᱛᱛᱚ ᱵᱮᱱᱟᱜ ᱠᱟᱱᱟ, ᱢᱮᱱᱠᱷᱟᱱ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱟᱹᱫᱤᱵᱟᱹᱥᱤ ᱴᱷᱮᱱ ᱠᱷᱚᱱ ᱨᱮᱡᱚᱜ ᱠᱟᱱᱟ᱾ ᱪᱮᱫᱟᱜ ᱨᱮᱡᱚᱜ ᱠᱟᱱᱟ? ᱠᱟᱨᱚᱱ ᱫᱚ ᱱᱚᱣᱟ ᱦᱩᱭᱩᱜ ᱠᱟᱱᱟ ᱡᱮ ᱛᱤᱦᱤᱧ ᱡᱩᱫᱤ ᱢᱮᱱ ᱜᱟᱱᱚᱜᱼᱟ, ᱟᱹᱫᱤᱵᱟᱹᱥᱤ ᱠᱚᱦᱚᱸ ᱟᱠᱚᱣᱟᱜ ᱦᱚᱠ ᱟᱹᱭᱫᱟᱹᱨ ᱞᱟᱹᱜᱤᱫ ᱛᱮ ᱞᱟᱹᱲᱦᱟᱹᱭ ᱠᱟᱱᱟ ᱠᱚ ᱟᱨ ᱱᱚᱣᱟ ᱞᱟᱹᱲᱦᱟᱹᱭ ᱟᱠᱚ ᱛᱚᱸᱜᱮ ᱠᱚ ᱫᱚᱦᱚ ᱠᱟᱜᱼᱟ᱾ ᱢᱮᱱ ᱜᱟᱱᱚᱜᱼᱟ, ᱴᱷᱤᱠ ᱚᱱᱠᱟ ᱜᱮ ᱱᱤᱛᱚᱜ ᱧᱮᱞᱚᱜ ᱠᱟᱱᱟ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱦᱩᱭᱩᱜ, ᱰᱮᱢ ᱦᱩᱭᱩᱜ ᱟᱨ ᱵᱟᱝ ᱡᱟᱦᱟᱸ ᱛᱤᱱᱟᱹᱜ ᱜᱮ ᱱᱚᱝᱠᱟᱱ ᱯᱟᱣᱟᱨ ᱯᱞᱟᱱᱴ ᱠᱚ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱨᱮᱡᱚᱜ ᱠᱟᱱᱟ ᱟᱠᱚ ᱴᱷᱮᱱ ᱠᱷᱚᱱ᱾ ᱡᱩᱫᱤ ᱵᱟᱵᱚᱱ ᱜᱟᱞᱢᱟᱨᱟᱜ ᱠᱟᱱᱟ ᱡᱮ ᱡᱷᱟᱲᱠᱷᱚᱸᱰ ᱯᱚᱱᱚᱛ ᱨᱮᱭᱟᱜ ᱜᱚᱴᱟ ᱦᱚᱱᱚᱛ ᱨᱮ ᱢᱮᱱᱟᱜ ᱟᱠᱟᱫ ᱨᱟᱡᱽᱢᱚᱦᱚᱞ ᱯᱚᱨᱤᱭᱳᱡᱚᱱᱟ, ᱦᱚᱛᱮᱡ ᱛᱮ ᱡᱟᱦᱟᱸ ᱧᱮᱞᱚᱜ ᱠᱟᱱᱟ ᱡᱮ ᱱᱚᱰᱮ ᱢᱤᱫᱴᱟᱝ ᱠᱳᱞ ᱢᱟᱭᱤᱱᱥ ᱵᱮᱱᱟᱜ ᱠᱟᱱᱟ, ᱡᱟᱦᱟᱸ ᱫᱚ ᱞᱟᱞᱢᱟᱹᱴᱤᱭᱟ ᱨᱮ ᱪᱟᱞᱟᱜ ᱠᱟᱱᱟ᱾ ᱱᱚᱣᱟ ᱞᱟᱞᱢᱟᱹᱴᱤᱭᱟ ᱦᱚᱛᱮᱡ ᱛᱮ ᱡᱟᱦᱟᱸ ᱛᱤᱱᱟᱹᱜ ᱜᱮ ᱚᱱᱟ ᱠᱷᱟᱫᱟᱱ ᱢᱟᱲᱟᱝ ᱥᱮᱫ ᱪᱟᱞᱟᱜ ᱠᱟᱱᱟ, ᱩᱱᱟᱹᱜ ᱜᱮ ᱧᱮᱞ ᱧᱟᱢᱚᱜ ᱠᱟᱱᱟ ᱚᱱᱟ ᱥᱩᱨ ᱥᱩᱯᱩᱨ ᱨᱮᱭᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱞᱟ ᱠᱚ ᱢᱮᱱᱟᱜ ᱠᱟᱫᱟ, ᱚᱱᱟ ᱠᱚ ᱴᱚᱞᱟ ᱛᱤᱦᱤᱧ ᱩᱱᱠᱩ ᱢᱮᱱ ᱫᱟᱠᱚ, ᱩᱱᱠᱩ ᱚᱪᱚᱜ ᱠᱷᱚᱱ ᱚᱪᱚᱜ ᱞᱟᱹᱜᱤᱫ ᱛᱮᱠᱚ ᱠᱟᱛᱷᱟ ᱠᱚ ᱢᱮᱱ ᱠᱟᱜ ᱠᱚᱣᱟ᱾ ᱤᱧ ᱜᱟᱞᱢᱟᱨᱟᱜ ᱠᱟᱱᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱡᱟᱦᱟᱸ ᱜᱳᱰᱰᱟ ᱦᱚᱱᱚᱛ ᱨᱮᱭᱟᱜ ᱢᱮᱱᱟᱜ ᱟᱠᱟᱫ, ᱡᱟᱦᱟᱸ ᱫᱚ ᱛᱟᱞᱡᱷᱟᱹᱨᱤᱭᱟᱹ, ᱵᱷᱮᱨᱰᱟ, ᱯᱟᱦᱟᱲᱯᱩᱨ, ᱱᱚᱣᱟ ᱦᱟᱨᱨᱟᱠᱷᱟ, ᱱᱚᱣᱟ ᱠᱚ ᱟᱹᱛᱩ ᱡᱟᱦᱟᱸ ᱢᱮᱱᱟᱜ ᱟᱠᱟᱫᱟ, ᱱᱤᱛᱚᱜ ᱟᱹᱛᱩ ᱨᱮᱱ ᱦᱚᱲ ᱠᱚ ᱚᱸᱰᱮ ᱠᱷᱚᱱ ᱥᱟᱦᱟ ᱨᱮᱭᱟᱜ ᱠᱟᱛᱷᱟ ᱠᱚ ᱞᱟᱹᱭ ᱠᱟᱜ ᱠᱚᱣᱟ, ᱪᱮᱫᱟᱜ ᱥᱮ ᱚᱸᱰᱮ ᱠᱚᱭᱞᱟ ᱠᱷᱟᱫᱟᱱ ᱵᱮᱱᱟᱜ ᱠᱟᱱᱟ᱾ ᱢᱮᱱᱠᱷᱟᱱ ᱱᱚᱣᱟ ᱡᱤᱱᱤᱥ ᱧᱮᱞ ᱧᱟᱢᱚᱜ ᱠᱟᱱᱟ ᱡᱮ ᱱᱤᱛᱚᱜ ᱟᱹᱫᱤᱵᱟᱹᱥᱤ ᱚᱸᱰᱮ ᱡᱟᱦᱟᱸᱭ ᱥᱟᱱᱛᱟᱲ ᱢᱮᱱᱟᱜ ᱠᱟᱜ ᱠᱚᱣᱟ, ᱩᱱᱠᱩ ᱚᱱᱟ ᱟᱹᱛᱩ ᱟᱨ ᱱᱤᱡᱮᱨᱟᱜ ᱦᱟᱥᱟ ᱵᱟᱝ ᱵᱟᱹᱜᱤ ᱨᱮᱭᱟᱜ ᱠᱚ ᱞᱟᱹᱭ ᱠᱟᱜᱼᱟ᱾ ᱱᱚᱣᱟ ᱠᱚ ᱵᱟᱵᱚᱫ ᱛᱮᱜᱮ ᱛᱮᱦᱮᱧᱟᱜ ᱫᱚᱨᱵᱟᱨ ᱟᱨ ᱱᱚᱣᱟ ᱵᱟᱵᱚᱫ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱟᱞᱮᱭᱟᱜ ᱚᱛ ᱦᱟᱥᱟ ᱵᱟᱞᱮ ᱮᱢᱚᱜᱼᱟ᱾ ᱟᱞᱮᱭᱟᱜ ᱚᱛ ᱦᱟᱥᱟ ᱵᱟᱞᱮ ᱮᱢᱚᱜᱼᱟ᱾ ᱫᱤᱥᱚᱢ ᱢᱟ ᱯᱷᱩᱨᱜᱟᱹᱞ ᱮᱱᱟ᱾ ᱛᱮᱦᱮᱧ ᱯᱷᱩᱨᱜᱟᱹᱞ ᱠᱟᱛᱮ 75 ᱥᱮᱨᱢᱟ ᱦᱩᱭᱩᱜ ᱠᱟᱱᱟ᱾ ᱟᱨ ᱱᱚᱣᱟ ᱯᱷᱩᱨᱜᱟᱹᱞ ᱫᱤᱥᱚᱢ ᱨᱮᱱ ᱥᱟᱱᱟᱢ ᱜᱟᱛᱟᱠ ᱜᱮ ᱱᱤᱡᱮᱨ ᱞᱮᱠᱟᱛᱮ ᱵᱟᱧᱪᱟᱣ ᱢᱮᱱᱟᱜ ᱟᱠᱟᱫ ᱠᱚᱣᱟ᱾ ᱢᱮᱱᱠᱷᱟᱱ ᱛᱤᱦᱤᱧ ᱠᱩᱠᱞᱤ ᱱᱚᱣᱟ ᱨᱟᱠᱟᱵᱚᱜ ᱠᱟᱱᱟ, ᱱᱚᱣᱟ ᱵᱷᱟᱨᱚᱛ ᱫᱤᱥᱚᱢ ᱨᱮ ᱪᱮᱫ ᱟᱹᱫᱤᱵᱟᱹᱥᱤ ᱠᱚ ᱥᱩᱨᱚᱠᱥᱤᱛ ᱢᱮᱱᱟᱜ ᱟᱠᱟᱫ ᱠᱚᱣᱟ? ᱛᱮᱦᱮᱧ ᱦᱟᱯᱲᱟᱢ ᱠᱷᱚᱱ ᱡᱚᱜᱟᱣ ᱡᱚᱛᱚᱱ ᱫᱚᱦᱚ ᱟᱠᱟᱱ ᱚᱛ ᱦᱟᱥᱟ ᱨᱮᱡᱚᱜ ᱠᱟᱱ ᱛᱟᱠᱚᱣᱟ ᱟᱠᱚᱣᱟᱜ ᱢᱮᱫ ᱥᱟᱢᱟᱝ᱾ ᱱᱚᱝᱠᱟᱱ ᱜᱮ ᱜᱷᱚᱴᱚᱱᱟ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱦᱚᱱᱚᱛ ᱨᱮᱭᱟᱜ ᱛᱟᱞᱟᱡᱷᱟᱹᱨᱤᱭᱟᱹ ᱨᱮ᱾ ᱚᱱᱟ ᱴᱚᱴᱷᱟ ᱨᱮ ᱪᱟᱞᱟᱜ ᱠᱟᱱᱟ ᱨᱟᱡᱽᱢᱚᱦᱚᱞ ᱠᱳᱞ ᱯᱚᱨᱤᱭᱳᱡᱚᱱᱟ᱾ ᱱᱚᱣᱟ ᱯᱚᱨᱤᱭᱳᱡᱚᱱᱟ ᱦᱚᱛᱮᱡ ᱛᱮ ᱡᱟᱦᱟᱸ ᱛᱤᱱᱟᱹᱜ ᱜᱮ ᱠᱷᱟᱫᱟᱱ ᱨᱮ ᱠᱚᱭᱞᱟ ᱞᱟ ᱨᱮᱭᱟᱜ ᱠᱟᱹᱢᱤ ᱦᱚᱨᱟ ᱪᱟᱞᱟᱜ ᱠᱟᱱᱟ, ᱚᱱᱠᱟ ᱜᱮ ᱚᱱᱟ ᱥᱩᱨ ᱥᱩᱯᱩᱨ ᱨᱮᱭᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱱᱛᱟᱲ ᱴᱚᱴᱷᱟ ᱠᱚ ᱢᱮᱱᱟᱜ ᱟᱠᱟᱫᱟ, ᱚᱱᱟ ᱠᱚᱨᱮ ᱱᱳᱴᱤᱥ ᱠᱚ ᱡᱟᱹᱨᱤ ᱟᱠᱟᱫ ᱠᱚᱣᱟ ᱡᱮ ᱞᱚᱜᱚᱱ ᱠᱷᱚᱱ ᱞᱚᱜᱚᱱ ᱱᱚᱸᱰᱮ ᱠᱷᱚᱱ ᱠᱷᱟᱹᱞᱤ ᱦᱩᱭᱩᱜ ᱛᱟᱯᱮᱭᱟ ᱟᱨ ᱵᱟᱹᱜᱤ ᱦᱩᱭᱩᱜ ᱛᱟᱯᱮᱭᱟ ᱟᱯᱮᱭᱟᱜ ᱚᱛ ᱦᱟᱥᱟ᱾ ᱢᱮᱱ ᱜᱟᱱᱚᱜᱼᱟ, ᱛᱤᱦᱤᱧ ᱱᱚᱣᱟ ᱨᱟᱡᱽᱢᱚᱦᱚᱞ ᱯᱚᱨᱤᱭᱳᱡᱚᱱᱟ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱱᱚᱣᱟ ᱠᱟᱹᱢᱤ ᱦᱚᱨᱟ ᱦᱚᱛᱮᱡ ᱛᱮ ᱱᱤᱛ ᱯᱮᱭᱟ ᱟᱹᱛᱩ, ᱵᱷᱮᱨᱮᱱᱰᱟ, ᱛᱟᱞᱡᱷᱟᱹᱨᱤᱭᱟ, ᱯᱟᱦᱟᱲᱯᱩᱨ, ᱱᱚᱣᱟ ᱠᱚ ᱯᱮᱭᱟ ᱟᱹᱛᱩ ᱨᱮᱜᱮ ᱱᱤᱛᱚᱜ ᱱᱚᱣᱟ ᱠᱳᱞ ᱯᱚᱨᱤᱭᱳᱡᱚᱱᱟ ᱦᱚᱛᱮᱡ ᱛᱮ ᱠᱷᱟᱹᱞᱤ ᱨᱮᱭᱟᱜ ᱠᱟᱛᱷᱟ ᱠᱚ ᱞᱟᱹᱭ ᱟᱠᱟᱫ ᱠᱚᱣᱟ, ᱢᱮᱱᱫᱚ ᱵᱤᱥᱛᱷᱟᱯᱤᱛ ᱨᱮᱭᱟᱜ ᱠᱟᱛᱷᱟ ᱠᱚ ᱞᱟᱹᱭ ᱟᱠᱟᱫ ᱠᱚᱣᱟ᱾ ᱵᱷᱮᱨᱮᱱᱰᱟ ᱡᱟᱦᱟᱸ ᱟᱹᱛᱩ ᱢᱮᱱᱟᱜ ᱟᱠᱟᱫᱟ, ᱱᱚᱣᱟ ᱟᱹᱛᱩ ᱨᱮ ᱟᱹᱫᱤᱵᱟᱹᱥᱤ ᱥᱟᱱᱛᱟᱲ ᱢᱮᱱᱟᱜ ᱟᱠᱟᱫ ᱠᱚᱣᱟ 400 ᱠᱷᱚᱱᱟᱜ ᱦᱚᱸ ᱡᱟᱹᱥᱛᱤ ᱚᱲᱟᱜ᱾ ᱛᱟᱞᱟᱡᱷᱟᱹᱨᱤᱭᱟ ᱟᱹᱛᱩ ᱨᱮ 450 ᱠᱷᱚᱱ ᱦᱚᱸ ᱡᱟᱹᱥᱛᱤ ᱚᱲᱟᱜ ᱢᱮᱱᱟᱜ ᱟᱠᱟᱫᱟ᱾ ᱟᱨ ᱯᱟᱦᱟᱲᱯᱩᱨ ᱨᱮ 750 ᱜᱚᱴᱟᱝ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱚᱲᱟᱜ ᱢᱮᱱᱟᱜ ᱟᱠᱟᱫᱟ᱾ ᱟᱫᱚ ᱠᱩᱠᱞᱤ ᱱᱚᱣᱟ ᱨᱮ ᱱᱚᱣᱟ ᱨᱟᱠᱟᱵᱚᱜ ᱠᱟᱱᱟ, ᱛᱤᱦᱤᱧ ᱟᱛᱳ ᱦᱚᱲ ᱱᱚᱣᱟ ᱤᱫᱤ ᱠᱟᱛᱮ ᱟᱠᱚ ᱵᱤᱨᱳᱫᱷ ᱠᱚ ᱥᱚᱫᱚᱨ ᱠᱟᱫᱟ ᱡᱮ ᱟᱞᱮ ᱱᱚᱣᱟ ᱚᱛ ᱦᱟᱥᱟ ᱛᱤᱥ ᱦᱚᱸ ᱵᱟᱞᱮ ᱮᱢᱚᱜᱼᱟ᱾ ᱱᱚᱣᱟ ᱞᱟᱛᱟᱨ ᱨᱮ ᱠᱚᱭᱞᱟ ᱢᱮᱱᱟᱜ ᱟᱠᱟᱫᱟ, ᱟᱞᱮ ᱞᱮ ᱵᱟᱲᱟᱭ ᱫᱟᱲᱮᱭᱟᱜ ᱠᱟᱱᱟ, ᱢᱮᱱᱠᱷᱟᱱ ᱱᱚᱣᱟ ᱟᱛᱳ ᱟᱨ ᱵᱟᱝ ᱱᱚᱣᱟ ᱦᱚᱨ ᱟᱨ ᱵᱟᱝ ᱱᱚᱣᱟ ᱦᱟᱥᱟ ᱛᱤᱥ ᱦᱚᱸ ᱟᱞᱮ ᱵᱟᱞᱮ ᱟᱲᱟᱜᱟ᱾ ᱥᱚᱨᱠᱟᱨ ᱨᱮᱱ ᱟᱹᱢᱟᱹᱞᱤᱭᱟᱹ ᱩᱱᱠᱩ ᱴᱷᱮᱱ ᱠᱚ ᱥᱮᱴᱮᱨᱚᱜ ᱠᱟᱱᱟ, ᱟᱹᱰᱤ ᱞᱮᱠᱟᱱᱟᱜ ᱠᱟᱛᱷᱟ ᱠᱚ ᱢᱮᱛᱟ ᱠᱚ ᱠᱟᱱᱟ, ᱞᱟᱹᱭ ᱟᱠᱚ ᱠᱟᱱᱟ ᱠᱚ ᱡᱮ ᱪᱟᱹᱠᱨᱤ ᱯᱮ ᱧᱟᱢᱟ, ᱥᱟᱶᱛᱮ ᱟᱯᱮ ᱞᱟᱹᱜᱤᱫ ᱛᱮ ᱱᱟᱣᱟ ᱥᱤᱠᱪᱷᱟ ᱨᱮᱭᱟᱜ ᱥᱚᱝᱥᱛᱷᱟᱱ, ᱟᱯᱮ ᱨᱮᱱ ᱜᱤᱫᱽᱨᱟᱹ ᱠᱚᱣᱟᱜ ᱵᱷᱚᱵᱤᱥᱥᱚᱛ᱾ ᱢᱮᱱᱠᱷᱟᱱ ᱩᱱᱠᱩ ᱟᱹᱫᱤᱵᱟᱹᱥᱤ ᱠᱚᱣᱟᱜ ᱱᱚᱣᱟ ᱞᱟᱹᱭ ᱢᱮᱱᱟᱜ ᱠᱟᱫᱟ ᱡᱮ ᱟᱞᱮ ᱛᱤᱥ ᱦᱚᱸ ᱟᱞᱮᱭᱟᱜ ᱡᱟᱭᱜᱟ ᱫᱚ ᱵᱟᱞᱮ ᱮᱢᱚᱜᱼᱟ, ᱪᱮᱫᱟᱜ ᱥᱮ ᱱᱚᱣᱟ ᱦᱟᱥᱟ ᱨᱮᱜᱮ ᱟᱞᱮᱭᱟᱜ ᱡᱟᱦᱮᱨ ᱛᱷᱟᱱ, ᱢᱟᱹᱡᱷᱤ ᱛᱷᱟᱱ, ᱟᱞᱮᱭᱟᱜ ᱚᱲᱟᱜ, ᱥᱟᱶ ᱥᱟᱶᱛᱮ ᱟᱞᱮᱭᱟᱜ ᱟᱹᱰᱤᱜᱟᱱ ᱱᱚᱝᱠᱟᱱᱟᱜ ᱠᱟᱛᱷᱟ ᱟᱛᱳ ᱠᱚ ᱥᱟᱞᱟᱜ ᱡᱚᱯᱲᱟᱣ ᱢᱮᱱᱟᱜ ᱠᱟᱫᱟ, ᱡᱟᱦᱟᱸ ᱫᱚ ᱟᱞᱮ ᱦᱩᱰᱤᱧ ᱠᱷᱚᱱᱟᱜ ᱢᱟᱨᱟᱝ ᱦᱟᱹᱵᱤᱡ ᱨᱮᱭᱟᱜ ᱠᱟᱛᱷᱟ ᱥᱮᱞᱮᱫ ᱢᱮᱱᱟᱜ ᱟᱠᱟᱫᱟ᱾ ᱮᱸᱰᱮᱠᱷᱟᱱ ᱱᱚᱣᱟ ᱟᱛᱳ ᱟᱨ ᱵᱟᱝ ᱱᱚᱣᱟ ᱚᱲᱟᱜ ᱫᱩᱣᱟᱹᱨ ᱵᱟᱹᱜᱤ ᱠᱟᱛᱮ ᱪᱤᱠᱟ ᱞᱮ ᱪᱟᱞᱟᱜᱼᱟ? ᱱᱤᱛᱚᱜ ᱩᱱᱠᱩ ᱟᱛᱳ ᱦᱚᱲ ᱱᱚᱣᱟ ᱵᱚᱛᱚᱨ ᱨᱮ ᱢᱮᱱᱟᱜ ᱟᱠᱟᱫ ᱠᱚᱣᱟ ᱡᱮ ᱡᱟᱛᱮ ᱧᱤᱫᱟᱹ ᱱᱚᱣᱟ ᱯᱚᱨᱤᱭᱳᱡᱚᱱᱟ ᱦᱚᱛᱮᱡ ᱛᱮ ᱡᱟᱦᱟᱸ ᱠᱟᱹᱢᱤ ᱦᱚᱨᱟ ᱱᱤᱛ ᱪᱟᱞᱟᱜ ᱠᱟᱱᱟ, ᱧᱤᱫᱟᱹ ᱠᱟ ᱧᱤᱫᱟᱹ ᱡᱟᱛᱮ JCB ᱛᱮ ᱟᱠᱚᱣᱟᱜ ᱦᱟᱥᱟ ᱟᱞᱚ ᱠᱚ ᱞᱟᱭ ᱢᱟ᱾ ᱚᱱᱟ ᱞᱟᱹᱜᱤᱫ ᱛᱮ ᱧᱮᱞᱚᱜ ᱠᱟᱱᱟ ᱡᱮ ᱟᱠᱚ ᱯᱟᱦᱴᱟ ᱠᱷᱚᱱᱟᱜ ᱚᱸᱰᱮ ᱢᱤᱫᱴᱟᱝ ᱠᱩᱸᱵᱟᱹ ᱵᱮᱱᱟᱣ ᱠᱟᱛᱮ ᱧᱤᱫᱟᱹ ᱦᱚᱨᱚ ᱦᱩᱭᱩᱜ ᱠᱟᱱ ᱛᱟᱠᱚᱣᱟ ᱟᱠᱚᱣᱟᱜ ᱚᱛ ᱦᱟᱥᱟ, ᱡᱮ ᱯᱟᱞᱮ ᱠᱷᱟᱱ ᱟᱞᱮᱭᱟᱜ ᱡᱟᱭᱜᱟ ᱡᱟᱛᱮ ᱮᱴᱟᱜ ᱦᱚᱲ ᱟᱞᱚ ᱠᱚ ᱨᱮᱡ ᱞᱮ ᱢᱟ᱾ ᱱᱚᱣᱟ ᱚᱠᱟ ᱫᱚ ᱟᱞᱮ ᱥᱟᱴᱷᱟᱣ ᱨᱮᱜᱮ ᱢᱮᱱᱟᱭᱟ ᱤᱥᱟᱞ ᱢᱮᱱᱮᱡᱽᱢᱮᱱᱴ, ᱟᱨ ᱱᱩᱭ ᱫᱚ ᱟᱞᱮᱭᱟᱜ ᱡᱟᱭᱜᱟ ᱞᱟ ᱞᱟᱹᱜᱤᱫ ᱟᱹᱰᱤ ᱟᱸᱴᱮ ᱠᱩᱨᱩᱢᱩᱴᱩ ᱟᱠᱟᱫᱟ᱾ ᱚᱱᱟ ᱤᱭᱟᱹᱛᱮ ᱟᱞᱮ 2016 ᱜᱟᱱ ᱠᱷᱚᱱ ᱟᱹᱰᱤ ᱡᱳᱨᱫᱟᱨ ᱱᱚᱣᱟ ᱡᱟᱭᱜᱟ ᱵᱟᱧᱪᱟᱣ ᱤᱭᱟᱹᱛᱮ ᱟᱹᱰᱤ ᱡᱳᱨᱫᱟᱨ ᱞᱮ ᱞᱟᱜᱟᱣ ᱠᱟᱫᱟ, ᱯᱩᱨᱟᱹ ᱟᱛᱳ ᱨᱮᱱ ᱦᱚᱲ, ᱯᱩᱨᱟᱹ ᱱᱤᱭᱟᱹ ᱮᱨᱤᱭᱟ ᱨᱮᱱ ᱦᱚᱲ᱾ ᱟᱨ ᱚᱱᱟ ᱤᱭᱟᱹᱛᱮ ᱟᱞᱮᱭᱟᱜ ᱠᱩᱨᱩᱢᱩᱴᱩ ᱠᱟᱱᱟ ᱡᱮ ᱡᱟᱭᱜᱟ ᱫᱚ ᱵᱟᱞᱮ ᱮᱢᱚᱜᱼᱟ᱾ ᱟᱨ ᱱᱚᱣᱟ ᱵᱟᱠᱷᱨᱟ ᱛᱮ ᱟᱞᱮ ᱫᱚᱞᱮ ᱜᱨᱟᱢ ᱥᱚᱵᱷᱟ ᱴᱷᱤᱠᱟᱹᱣ ᱠᱟᱫᱟ᱾ ᱟᱨ ᱱᱤᱛᱚᱜ ᱟᱡ ECL management ᱫᱚ ᱟᱹᱰᱤ ᱡᱳᱨᱫᱟᱨ ᱜᱮ ᱡᱟᱭᱜᱟ ᱞᱟ ᱞᱟᱹᱜᱤᱫ ᱠᱩᱨᱩᱢᱩᱴᱩ ᱠᱟᱫᱟ᱾ ᱟᱨ ᱚᱱᱟᱛᱮ ᱟᱞᱮ ᱦᱚᱸ ᱩᱱᱟᱹᱜ ᱟᱸᱴ ᱜᱮ ᱡᱳᱨᱫᱟᱨ ᱞᱮ ᱞᱟᱜᱟᱣ ᱠᱟᱫᱟ ᱡᱮ ᱟᱞᱮ ᱫᱚ ECL ᱵᱟᱞᱮ ᱮᱢᱟᱭᱟ ᱡᱟᱭᱜᱟ, ECL company ᱫᱚ ᱡᱟᱭᱜᱟ ᱵᱟᱞᱮ ᱮᱢᱟᱭᱟ᱾ ᱚᱠᱟ ECL ᱨᱟᱡᱽᱢᱟᱦᱟᱞ ᱠᱚᱞ ᱯᱚᱨᱤᱭᱳᱡᱚᱱᱟ ᱟᱞᱮ ᱛᱮᱦᱮᱧ ᱟᱞᱮ ᱡᱟᱭᱜᱟ ᱡᱩᱢᱤ ᱵᱟᱨᱮᱛᱮ ᱛᱮᱦᱮᱧ ᱟᱞᱮ ᱡᱩᱢᱤ ᱨᱮᱡ ᱮᱫ ᱞᱮᱭᱟ, ᱚᱱᱟ ᱵᱤᱥᱮᱥ ᱨᱮᱜᱮ ᱟᱞᱮ ᱫᱚ ᱟᱭᱢᱟ ᱫᱤᱱ 2016 ᱠᱷᱚᱱ ᱜᱮ ᱱᱚᱣᱟ ᱨᱮᱭᱟᱜ ᱟᱱᱫᱳᱞᱚᱱ, ᱱᱚᱣᱟ ᱞᱟᱹᱲᱦᱟᱹᱭ ᱫᱚ ᱪᱟᱞᱟᱜ ᱠᱟᱱᱟ᱾ ᱟᱨ ᱛᱮᱦᱮᱧ ᱟᱞᱮ ᱡᱳᱨ ᱡᱚᱵᱚᱨᱫᱚᱥᱛᱤ ᱟᱞᱮ ᱡᱟᱹᱢᱤᱱ ᱦᱟᱛᱟᱣ ᱨᱮᱭᱟᱜ ᱱᱩᱭ ᱠᱳᱢᱯᱟᱱᱤ ᱟᱹᱰᱤ ᱠᱳᱥᱤᱥ ᱢᱮᱱᱟᱜ ᱛᱟᱭᱟ᱾ ᱚᱱᱟ ᱵᱟᱵᱚᱫ ᱛᱮᱜᱮ ᱛᱮᱦᱮᱧ ᱱᱚᱜᱼᱚᱭ ᱧᱮᱞᱚᱜ ᱠᱟᱱ ᱱᱚᱣᱟ ᱠᱚ ᱡᱟᱹᱢᱤᱱ, ᱱᱚᱣᱟ ᱫᱚ ᱟᱞᱮ ᱛᱟᱞᱡᱷᱟᱹᱨᱤ ᱢᱚᱣᱡᱟ ᱨᱮᱭᱟᱜ ᱠᱟᱱᱟ᱾ ᱱᱚᱣᱟ ᱥᱟᱶ ᱥᱟᱶᱛᱮ ᱵᱷᱮᱨᱮᱱᱰᱟ ᱯᱟᱦᱟᱲᱯᱩᱨ ᱨᱮᱭᱟᱜ ᱡᱩᱢᱤ ᱦᱚᱸ ᱩᱱᱤ ᱦᱟᱛᱟᱣ ᱨᱮᱭᱟᱜ ᱯᱩᱨᱟᱹ ᱠᱳᱥᱤᱥ ᱨᱮ ᱢᱮᱱᱟᱭᱟ᱾ ᱡᱷᱟᱲᱠᱷᱚᱸᱰ ᱯᱚᱱᱚᱛ ᱨᱮᱭᱟᱜ ᱯᱷᱤᱯᱛᱷ ᱥᱤᱰᱩᱞ ᱮᱨᱤᱭᱟ ᱠᱚ ᱡᱟᱦᱟᱸ ᱢᱮᱱᱟᱜ ᱟᱠᱟᱫᱟ, ᱡᱟᱹᱥᱛᱤ ᱠᱟᱛᱮ ᱧᱮᱞᱚᱜ ᱠᱟᱱᱟ ᱡᱮ ᱚᱱᱟ ᱠᱚᱨᱮ ᱜᱮ ᱱᱚᱝᱠᱟᱱ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱛᱤᱦᱤᱧ ᱡᱟᱦᱟᱸ ᱱᱚᱣᱟ ECL ᱨᱟᱡᱽᱢᱚᱦᱚᱞ ᱠᱳᱞ ᱯᱚᱨᱤᱭᱳᱡᱚᱱᱟ ᱢᱮᱱᱟᱜ ᱟᱠᱟᱫᱟ, ᱱᱚᱣᱟ ᱦᱚᱛᱮᱡ ᱛᱮ ᱡᱟᱦᱟᱸ ᱱᱤᱛ ᱟᱠᱚ ᱱᱩᱠᱩ ᱯᱮᱭᱟ ᱟᱹᱛᱩ ᱠᱷᱟᱹᱞᱤ ᱦᱚᱪᱚ ᱨᱮᱭᱟᱜ ᱡᱟᱦᱟᱸ ᱠᱟᱛᱷᱟ ᱠᱚ ᱞᱟᱹᱭ ᱟᱠᱟᱫᱟ, ᱚᱱᱟ ᱞᱟᱹᱜᱤᱫ ᱛᱮ ᱟᱹᱛᱩ ᱦᱚᱲ ᱱᱤᱛᱚᱜ ᱟᱹᱰᱤ ᱜᱮ ᱵᱚᱛᱚᱨ ᱨᱮ ᱢᱮᱱᱟᱜ ᱟᱠᱟᱫ ᱠᱚᱣᱟ᱾ ᱱᱚᱜᱼᱚᱭ ᱤᱧ ᱛᱟᱭᱚᱢ ᱨᱮ ᱱᱚᱣᱟ ᱪᱷᱟᱹᱯᱨᱤ ᱵᱚᱱ ᱧᱮᱞᱮᱫ ᱠᱟᱱ, ᱱᱚᱣᱟ ᱫᱚ ᱛᱟᱞᱡᱷᱟᱹᱨᱤ, ᱯᱟᱦᱟᱲᱯᱩᱨ ᱟᱨ ᱵᱷᱮᱱᱰᱟ ᱵᱤᱪ ᱥᱤᱢᱟᱹᱱᱟ ᱨᱮ ᱱᱚᱣᱟ ᱪᱷᱟᱹᱯᱨᱤ ᱢᱮᱱᱟᱜᱼᱟ᱾ ᱟᱨ ᱱᱚᱣᱟ ᱪᱷᱟᱹᱯᱨᱤ ᱨᱮ ᱛᱟᱦᱮᱸ ᱠᱟᱛᱮ ᱜᱮ ᱥᱤᱧ ᱧᱤᱫᱟᱹ ᱱᱚᱰᱮᱱ ᱠᱚ ᱦᱚᱲ ᱟᱠᱚᱣᱟᱜ ᱡᱟᱭᱜᱟ ᱡᱩᱢᱤ ᱵᱟᱧᱪᱟᱣ ᱞᱟᱹᱜᱤᱫ ᱥᱤᱧ ᱟᱨ ᱧᱤᱫᱟᱹ ᱠᱚ ᱰᱤᱭᱩᱴᱤᱭᱮᱫᱟ᱾ ᱱᱩᱠᱩ ᱟᱹᱛᱩ ᱦᱚᱲ ᱠᱚᱣᱟᱜ ᱮᱴᱠᱮᱴᱚᱬᱮ ᱧᱮᱞ ᱠᱟᱛᱮ ᱱᱚᱣᱟ ᱠᱩᱠᱞᱤ ᱨᱟᱠᱟᱵᱚᱜ ᱠᱟᱱᱟ ᱡᱮ ᱛᱤᱦᱤᱧ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱥᱟᱱᱛᱷᱟᱞ ᱯᱟᱨᱜᱟᱱᱟ ᱴᱮᱱᱮᱱᱥᱤ ᱮᱠᱴ ᱛᱟᱦᱮᱱ ᱛᱩᱞᱩᱡ ᱛᱮᱦᱚᱸ ᱪᱮᱠᱟᱛᱮ ᱱᱩᱠᱩ ᱟᱹᱫᱤᱵᱟᱹᱥᱤ ᱠᱚᱣᱟᱜ ᱦᱟᱥᱟ ᱨᱮᱡᱚᱜ ᱠᱟᱱᱟ ᱟᱠᱚ ᱴᱷᱮᱱ ᱠᱷᱚᱱ᱾ ᱢᱮᱱ ᱜᱟᱱᱚᱜᱼᱟ, ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱩ ᱡᱟᱦᱟᱸ ᱯᱩᱭᱞᱩ ᱥᱟᱱᱛᱷᱟᱞ ᱦᱩᱞ ᱠᱤᱱ ᱥᱟᱯᱲᱟᱣ ᱞᱮᱫᱼᱟ 1855 ᱨᱮ, ᱚᱱᱟ ᱦᱩᱞ ᱦᱚᱛᱮᱡ ᱛᱮᱜᱮ ᱛᱮᱭᱟᱨ ᱞᱮᱱᱟ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱣ ᱞᱟᱹᱜᱤᱫ ᱛᱮ ᱥᱟᱱᱛᱷᱟᱞ ᱯᱟᱨᱜᱟᱱᱟ ᱴᱮᱱᱮᱱᱥᱤ ᱮᱠᱴ᱾ ᱢᱮᱱᱠᱷᱟᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱩ ᱡᱟᱦᱟᱸ ᱞᱟᱹᱜᱤᱫ ᱛᱮ ᱟᱠᱚ ᱠᱚ ᱱᱚᱣᱟ ᱥᱟᱱᱛᱷᱟᱞ ᱦᱩᱞ ᱠᱚ ᱠᱚᱨᱟᱣ ᱞᱮᱫᱼᱟ, ᱚᱱᱟ ᱥᱟᱱᱛᱷᱟᱞ ᱦᱩᱞ ᱢᱟ ᱢᱩᱪᱟᱹᱫ ᱮᱱᱟ, ᱢᱮᱱᱠᱷᱟᱱ ᱱᱤᱛ ᱦᱚᱸ ᱟᱹᱫᱤᱵᱟᱹᱥᱤ ᱠᱚᱣᱟᱜ ᱚᱛ ᱦᱟᱥᱟ ᱫᱚ ᱨᱮᱡᱚᱜ ᱵᱟᱝ ᱵᱚᱱᱫᱚ ᱟᱠᱟᱱᱟ᱾ ᱥᱟᱶ ᱥᱟᱶᱛᱮ ᱢᱤᱫᱴᱟᱝ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱛᱤᱱ ᱦᱟᱹᱵᱤᱡ ᱛᱮ ᱱᱩᱠᱩ ᱟᱹᱫᱤᱵᱟᱹᱥᱤ ᱠᱚᱣᱟᱜ ᱚᱛ ᱦᱟᱥᱟ ᱨᱩᱠᱷᱤᱭᱟᱹ ᱛᱟᱦᱮᱱᱟ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚᱱ ᱡᱟᱦᱟᱸ ᱞᱮᱠᱟᱱᱟᱜ ᱮᱴᱠᱮᱴᱚᱬᱮ ᱚᱱᱟ ᱟᱛᱳ ᱨᱮᱱ ᱦᱚᱲ ᱠᱚ ᱥᱟᱦᱟᱣ ᱮᱫᱟ᱾ ᱢᱮᱱ ᱜᱟᱱᱚᱜᱼᱟ ᱡᱮ ᱯᱩᱱᱭᱟᱹ ᱡᱟᱦᱟᱸ ᱱᱤᱛᱚᱜ ᱟᱹᱫᱤᱵᱟᱹᱥᱤ ᱥᱟᱱᱛᱟᱲ ᱟᱛᱳ ᱢᱮᱱᱟᱜ ᱠᱟᱫᱟ, ᱱᱚᱣᱟ ᱟᱛᱳ ᱟᱠᱚ ᱵᱟᱹᱜᱤ ᱦᱩᱭᱩᱜ ᱛᱟᱠᱚᱣᱟ᱾ ᱪᱮᱫᱟᱜ ᱥᱮ ᱱᱤᱛᱚᱜ ᱡᱩᱫᱤ ᱢᱮᱱ ᱜᱟᱱᱚᱜᱼᱟ, ᱟᱹᱫᱤᱵᱟᱹᱥᱤ ᱠᱚᱣᱟᱜ ᱦᱟᱥᱟ ᱨᱩᱠᱷᱤᱭᱟᱹ ᱫᱚᱦᱚᱭ ᱞᱟᱹᱜᱤᱫ ᱛᱮ ᱡᱟ ᱵᱚᱱ ᱵᱟᱲᱟᱭ ᱠᱟᱱ CNT act, SPT act ᱛᱮᱭᱟᱨ ᱠᱟᱫᱟ, ᱱᱚᱣᱟ ᱠᱚ ᱮᱠᱴ ᱛᱟᱦᱮᱱ ᱛᱩᱞᱩᱡ ᱛᱮᱦᱚᱸ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱦᱟᱥᱟ ᱟᱠᱚᱣᱟᱜ ᱢᱮᱫ ᱥᱟᱢᱟᱝ ᱠᱷᱚᱱ ᱜᱮ ᱨᱮᱡᱚᱜ ᱠᱟᱱᱟ᱾ ᱪᱮᱫᱟᱜ ᱨᱮᱡᱚᱜ ᱠᱟᱱᱟ? ᱱᱚᱣᱟ ᱨᱤᱯᱳᱨᱴ ᱨᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱞᱮᱠᱟ ᱱᱚᱣᱟ ᱡᱟᱦᱟᱸ ᱜᱳᱰᱰᱟ ᱦᱚᱱᱚᱛ ᱨᱮ ᱡᱟᱦᱟᱸ ᱨᱟᱡᱽᱢᱟᱦᱟᱞ ᱯᱚᱨᱤᱭᱳᱡᱚᱱᱟ ᱡᱮ ᱡᱟᱦᱟᱸ ᱤᱥᱴᱟᱨᱱ ᱠᱳᱞᱯᱷᱤᱞᱰ ᱞᱤᱢᱤᱴᱮᱰ ᱦᱚᱛᱮ ᱛᱮ ᱡᱟᱦᱟᱸ ᱠᱚᱭᱞᱟ ᱠᱳᱢᱯᱟᱱᱤ ᱢᱮᱱᱟᱜ ᱠᱟᱫᱟ, ᱡᱟᱦᱟᱸ ᱫᱚ ᱞᱟᱞᱢᱟᱹᱴᱤ ᱨᱮ ᱪᱟᱞᱟᱜ ᱠᱟᱱᱟ, ᱱᱚᱣᱟ ᱞᱟᱞᱢᱟᱹᱴᱤ ᱨᱮ ᱡᱟᱦᱟᱸ ᱪᱟᱞᱟᱜ ᱠᱟᱱᱟ, ᱞᱟᱞᱢᱟᱹᱴᱤ ᱨᱮ ᱪᱟᱞᱟᱜ ᱛᱩᱞᱩᱡ ᱛᱮ ᱧᱮᱞ ᱧᱟᱢᱚᱜ ᱠᱟᱱᱟ ᱡᱮ ᱚᱸᱰᱮ ᱡᱟᱦᱟᱸ ᱛᱤᱱᱟᱹᱜ ᱥᱩᱨ ᱥᱩᱯᱩᱨ ᱟᱹᱛᱩ ᱠᱚ ᱢᱮᱱᱟᱜ ᱠᱟᱫᱟ, ᱚᱱᱟ ᱟᱹᱛᱩ ᱢᱟ ᱵᱟᱹᱭ ᱵᱟᱹᱭ ᱛᱮ ᱱᱤᱛᱚᱜ ᱢᱮᱱᱫᱚ ᱫᱷᱟᱥᱟᱣ ᱨᱮᱭᱟᱜ ᱠᱟᱜᱟᱨ ᱨᱮ ᱢᱮᱱᱟᱜ ᱠᱟᱫᱟ᱾ ᱪᱮᱫᱟᱜ ᱥᱮ ᱚᱱᱟ ᱥᱩᱨ ᱥᱩᱯᱩᱨ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱠᱟᱫᱟ, ᱚᱸᱰᱮᱱᱟᱜ ᱯᱩᱨᱟᱹᱯᱩᱨᱤ ᱦᱟᱥᱟ ᱠᱚ ᱞᱟ ᱪᱟᱵᱟᱣ ᱠᱟᱫᱟ᱾ ᱞᱟ ᱪᱮᱫᱟᱜ ᱠᱚ ᱞᱟᱣ ᱠᱟᱜᱼᱟ? ᱱᱚᱣᱟ ᱵᱚᱱ ᱵᱟᱲᱟᱭ ᱫᱟᱲᱮᱭᱟᱜ ᱠᱟᱱᱟ, ᱚᱸᱰᱮ ᱠᱚᱭᱞᱟ ᱪᱟᱞᱟᱜ ᱠᱟᱱᱟ, ᱠᱚᱭᱞᱟ ᱠᱷᱟᱫᱟᱱ ᱪᱟᱞᱟᱜ ᱠᱟᱱᱟ᱾ ᱠᱩᱠᱞᱤ ᱱᱚᱰᱮ ᱱᱚᱣᱟ ᱨᱟᱠᱟᱵᱚᱜ ᱠᱟᱱᱟ, ᱛᱤᱦᱤᱧ ᱡᱩᱫᱤ ᱢᱮᱱ ᱜᱟᱱᱚᱜᱼᱟ ᱡᱮ SPT act ᱢᱮᱱᱟᱜ ᱠᱟᱫᱟ, ᱯᱮᱥᱟ ᱠᱟᱹᱱᱩᱱ ᱢᱮᱱᱟᱜ ᱠᱟᱫᱟ, ᱡᱮ ᱟᱨ ᱱᱚᱣᱟ ᱠᱚ ᱵᱟᱵᱚᱫ ᱛᱮ ᱚᱸᱰᱮ ᱨᱮᱱ ᱡᱟᱦᱟᱸᱭ ᱱᱤᱛᱚᱜ ᱢᱮᱱ ᱜᱟᱱᱚᱜᱼᱟ DC, SP, ᱱᱚᱣᱟ ᱠᱚ ᱵᱟᱵᱚᱫ ᱛᱮ ᱟᱠᱚ ᱪᱮᱫ ᱦᱚᱸ ᱵᱟᱠᱚ ᱢᱮᱱᱮᱫ ᱠᱟᱱᱟ ᱡᱮ ᱟᱞᱮ ᱫᱚ ᱱᱚᱣᱟ ᱠᱚ ᱪᱮᱫ ᱦᱚᱸ ᱵᱟᱞᱮ ᱵᱟᱲᱟᱭᱟ᱾ ᱛᱚ ᱱᱤᱠᱤᱱ ᱱᱚᱣᱟ ᱨᱮ ᱢᱤᱫᱴᱟᱝ ᱠᱩᱠᱞᱤ ᱨᱟᱠᱟᱵᱚᱜ ᱠᱟᱱᱟ ᱡᱮ ᱥᱚᱝᱵᱤᱫᱷᱟᱱ ᱨᱮ ᱱᱩᱠᱩ ᱟᱹᱫᱤᱵᱟᱹᱥᱤ ᱠᱚᱣᱟᱜ ᱡᱟᱦᱟᱸ ᱫᱚ ᱦᱟᱥᱟ ᱟᱨ ᱵᱟᱝ ᱱᱩᱠᱩ ᱠᱚ ᱨᱩᱠᱷᱤᱭᱟᱹ ᱫᱚᱦᱚᱭ ᱞᱟᱹᱜᱤᱫ ᱛᱮ ᱡᱟᱦᱟᱸ ᱮᱠᱴ ᱠᱚ ᱛᱮᱭᱟᱨ ᱟᱠᱟᱱᱟ, ᱚᱱᱟ ᱱᱤᱛᱚᱜ ᱟᱹᱢᱟᱹᱞᱤᱭᱟᱹ ᱠᱚ ᱵᱟᱝ ᱠᱚ ᱢᱟᱱᱟᱣ ᱮᱫᱟ᱾ ᱪᱮᱫᱟᱜ ᱵᱟᱝ ᱠᱚ ᱢᱟᱱᱟᱣ ᱮᱫᱟ? ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱡᱩᱫᱤ ᱱᱚᱣᱟ ᱟᱹᱛᱩ ᱨᱮ, ᱡᱩᱫᱤ ᱱᱚᱣᱟ ᱟᱹᱛᱩ ᱡᱟᱦᱟᱸ ᱯᱩᱱᱭᱟ ᱟᱹᱛᱩ ᱥᱟᱱᱛᱟᱲ ᱟᱹᱛᱩ ᱢᱮᱱᱟᱜ ᱠᱟᱫᱟ, ᱱᱚᱣᱟ ᱟᱹᱛᱩ ᱡᱟᱦᱟᱸ ᱱᱤᱛᱚᱜ ᱨᱟᱹᱯᱩᱫ ᱨᱮᱭᱟᱜ ᱡᱟᱦᱟᱸ ᱠᱟᱜᱟᱨ ᱨᱮ ᱢᱮᱱᱟᱜ ᱠᱟᱫᱟ, ᱚᱸᱰᱮ ᱡᱟᱦᱟᱸ ᱢᱟᱹᱡᱷᱤ ᱛᱷᱟᱱ ᱢᱮᱱᱟᱜ ᱠᱟᱫᱟ, ᱡᱟᱦᱮᱨ ᱛᱷᱟᱱ ᱢᱮᱱᱟᱜ ᱠᱟᱫᱟ, ᱚᱱᱟ ᱵᱟᱹᱜᱤ ᱦᱩᱭᱩᱜ ᱛᱟᱠᱚᱣᱟ, ᱱᱚᱝᱠᱟᱱ ᱠᱟᱛᱷᱟ ᱠᱚ ᱞᱟᱹᱭ ᱟᱠᱟᱫ ᱠᱚᱣᱟ ᱚᱸᱰᱮ ᱨᱮᱱ ᱟᱹᱢᱟᱹᱞᱤᱭᱟᱹ᱾ ᱛᱚ ᱱᱚᱣᱟ ᱠᱚ ᱵᱟᱵᱚᱫ ᱛᱮ ᱥᱟᱢᱮᱞᱟᱭ ᱥᱟᱹᱦᱤᱡ ᱵᱚᱱ ᱜᱟᱞᱢᱟᱨᱟᱜᱼᱟ᱾ ᱛᱤᱦᱤᱧ ᱡᱟᱦᱟᱸ ᱟᱹᱫᱤᱵᱟᱹᱥᱤ ᱠᱚ ᱢᱮᱱᱟᱜ ᱠᱟᱜ ᱠᱚᱣᱟ, ᱥᱟᱱᱛᱟᱲ ᱠᱚ ᱢᱮᱱᱟᱜ ᱠᱟᱜ ᱠᱚᱣᱟ, ᱩᱱᱠᱩ ᱱᱤᱛᱚᱜ ᱡᱟᱦᱟᱸ ᱞᱮᱠᱟ ᱱᱤᱡᱮᱨ ᱚᱲᱟᱜ, ᱱᱤᱡᱮᱨᱟᱜ ᱟᱹᱛᱩ, ᱱᱤᱡᱮᱨᱟᱜ ᱥᱟᱱᱟᱢ ᱥᱚᱢᱯᱚᱛᱤ ᱵᱟᱹᱜᱤ ᱠᱟᱛᱮ ᱚᱸᱰᱮ ᱠᱷᱚᱱ ᱪᱟᱞᱟᱜ ᱦᱩᱭᱩᱜ ᱛᱟᱠᱚᱣᱟ, ᱥᱟᱦᱟ ᱦᱩᱭᱩᱜ ᱛᱟᱠᱚᱣᱟ᱾ ᱪᱮᱫᱟᱜ? ᱪᱮᱫ ᱞᱟᱹᱜᱤᱫ? ᱱᱚᱣᱟ ᱠᱚ ᱵᱟᱵᱚᱫ ᱥᱟᱢᱮᱞᱟᱭ ᱥᱟᱹᱦᱤᱡ ᱵᱚᱱ ᱜᱟᱞᱢᱟᱨᱟᱜᱼᱟ᱾ ᱤᱧ ᱥᱟᱶᱛᱮ ᱯᱮᱭᱟ ᱯᱮᱲᱟ ᱠᱚ ᱡᱚᱯᱲᱟᱣ ᱢᱮᱱᱟᱜ ᱠᱟᱜ ᱠᱚᱣᱟ, ᱟᱨ ᱚᱱᱟ ᱟᱹᱛᱩ ᱨᱮᱱ ᱜᱮ ᱢᱤᱫ ᱯᱮᱲᱟ ᱤᱧ ᱥᱟᱶᱛᱮ ᱡᱚᱯᱲᱟᱜ ᱟᱭ, ᱟᱨ ᱡᱚᱯᱲᱟᱣ ᱠᱟᱛᱮ ᱱᱚᱣᱟ ᱟᱹᱛᱩ ᱨᱮ ᱪᱮᱫ ᱞᱮᱠᱟᱱᱟᱜ ᱱᱤᱛᱚᱜ ᱮᱴᱠᱮᱴᱚᱬᱮ ᱨᱮ ᱢᱮᱱᱟᱜ ᱠᱟᱜ ᱠᱚᱣᱟ ᱩᱱᱠᱩ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ, ᱚᱱᱟ ᱠᱚ ᱥᱟᱱᱟᱢ ᱥᱟᱢᱮᱞᱟᱭ ᱥᱟᱹᱦᱤᱡ ᱵᱚᱱ ᱵᱟᱲᱟᱭᱟ᱾ ᱛᱮᱦᱮᱧᱟᱜ ᱱᱚᱣᱟ ᱫᱚᱨᱵᱟᱨ ᱨᱮ ᱯᱮᱱᱮᱞ ᱯᱮᱲᱟ ᱜᱤᱧ ᱥᱟᱹᱜᱩᱱ ᱫᱟᱨᱟᱢ ᱠᱮᱭᱟ᱾ ᱡᱚᱦᱟᱨ ᱜᱮ ᱢᱩᱱᱟ ᱦᱮᱢᱵᱨᱚᱢ ᱜᱚᱢᱠᱮ, ᱥᱟᱶᱛᱮ ᱪᱚᱱᱫᱨᱚ ᱢᱳᱦᱚᱱ ᱦᱟᱸᱥᱫᱟ ᱜᱚᱢᱠᱮ, ᱥᱟᱶᱛᱮ ᱯᱨᱮᱢᱞᱟᱞ ᱦᱟᱸᱥᱫᱟ ᱜᱚᱢᱠᱮ᱾ ᱯᱮᱱᱮᱞ ᱯᱮᱲᱟ ᱜᱮ ᱱᱚᱣᱟ ᱫᱚᱨᱵᱟᱨ ᱨᱮ ᱥᱟᱹᱜᱩᱱ ᱫᱟᱨᱟᱢ᱾ ᱡᱚᱦᱟᱨ᱾ ᱡᱚᱦᱟᱨ᱾ ᱮᱠᱟᱞ, ᱤᱧ ᱯᱳᱭᱞᱳ ᱯᱨᱮᱢᱞᱟᱞ ᱦᱟᱸᱥᱫᱟ ᱴᱷᱮᱱ ᱪᱟᱞᱟᱜᱼᱟ᱾ ᱯᱨᱮᱢᱞᱟᱞ, ᱪᱮᱫ ᱞᱮᱠᱟᱱᱟᱜ ᱮᱴᱠᱮᱴᱚᱬᱮ ᱦᱩᱭᱩᱜ ᱠᱟᱱ ᱛᱟᱯᱮᱭᱟ ᱟᱯᱮᱭᱟᱜ ᱟᱹᱛᱩ ᱨᱮ? ᱡᱟᱦᱟᱸ ᱞᱮᱠᱟ ᱧᱮᱞᱚᱜ ᱠᱟᱱᱟ ᱡᱮ ᱟᱯᱮ ᱟᱹᱛᱩ ᱨᱮᱭᱟᱜ ᱡᱟᱦᱟᱸ ᱫᱚ ᱯᱮᱭᱟ ᱟᱹᱛᱩ ᱡᱟᱦᱟᱸ ᱢᱮᱱᱟᱜ ᱟᱠᱟᱫᱟ, ᱚᱱᱟ ᱟᱹᱛᱩ ᱱᱤᱛᱚᱜ ᱟᱯᱮ ᱚᱸᱰᱮ ᱵᱟᱹᱜᱤ ᱨᱮᱭᱟᱜ ᱡᱟᱦᱟᱸ ᱠᱟᱛᱷᱟ ᱠᱚ ᱞᱟᱹᱭ ᱠᱟᱜ ᱯᱮᱭᱟ, ᱱᱚᱣᱟ ᱤᱫᱤ ᱠᱟᱛᱮ ᱟᱢᱟᱜ ᱪᱮᱫ ᱞᱮ ᱢᱮᱱ? ᱛᱮᱦᱮᱧ ᱟᱞᱮ ᱡᱟᱦᱟᱸ ᱟᱞᱮ ᱛᱮᱦᱮᱧ ᱱᱚᱣᱟ ᱠᱚᱭᱞᱟ ᱠᱷᱟᱫᱟᱱ ᱛᱮᱞᱮ ᱩᱡᱟᱹᱲᱚᱜ ᱠᱟᱱ, ᱱᱚᱣᱟ ᱟᱞᱮ ᱚᱛ ᱦᱟᱥᱟ ᱡᱩᱢᱤ ᱡᱟᱭᱜᱟ, ᱱᱚᱣᱟ ᱫᱚ ᱥᱟᱹᱦᱤ ᱠᱟᱛᱷᱟ ᱠᱟᱱ ᱜᱮᱭᱟ᱾ ᱟᱨ ᱛᱮᱦᱮᱧ ᱟᱞᱮ ᱱᱩᱭ ᱠᱳᱢᱯᱟᱱᱤ ᱟᱨ ᱱᱚᱰᱮ ᱠᱚ ᱯᱨᱚᱥᱟᱥᱚᱱ ᱢᱤᱞᱟᱹᱣ ᱠᱟᱛᱮ ᱟᱞᱮ ᱡᱳᱨ ᱡᱚᱵᱚᱨᱫᱚᱥᱛᱤ ᱟᱞᱮᱭᱟᱜ ᱡᱩᱢᱤ ᱨᱮᱡ ᱨᱮᱭᱟᱜ ᱯᱩᱨᱟᱹ ᱠᱩᱨᱩᱢᱩᱴᱩ ᱢᱮᱱᱟᱜᱼᱟ᱾ ᱱᱚᱣᱟ ᱞᱟᱹᱜᱤᱫ ᱛᱮ ᱧᱮᱞ ᱢᱮ, ᱡᱟᱦᱟᱸ ᱢᱟ ᱮᱠ ᱵᱟᱨ ᱛᱮᱢ ᱨᱚᱲ ᱠᱮᱫᱟ, ᱥᱮ ᱡᱟᱦᱟᱸ ᱟᱞᱮ ᱱᱚᱣᱟ ᱪᱷᱮᱛᱨᱚ ᱨᱮ ᱦᱤᱡᱩᱜ ᱠᱟᱱ, ᱱᱚᱣᱟ ᱫᱚ ᱟᱹᱰᱤ ᱵᱤᱥᱮᱥ ᱪᱷᱮᱛᱨᱚ ᱞᱮᱠᱟᱱ ᱠᱟᱱᱟ᱾ ᱟᱞᱮ ᱫᱚ ᱚᱱᱩᱥᱩᱪᱤᱛ ᱪᱷᱮᱛᱨᱚ ᱨᱮᱱ ᱦᱚᱲ ᱠᱟᱱᱟᱞᱮ, ᱡᱮᱦᱮᱛᱩ ᱱᱚᱰᱮ ᱯᱩᱨᱟᱹ ᱜᱨᱟᱢ ᱥᱟᱵᱷᱟ, ᱯᱩᱨᱟᱹ ᱯᱟᱣᱟᱨ ᱢᱮᱱᱟᱜᱼᱟ᱾ ᱜᱨᱟᱢ ᱥᱟᱵᱷᱟ ᱵᱮᱜᱚᱨ ᱛᱮ ᱡᱟᱦᱟᱱᱟᱜ ᱵᱟᱝ ᱪᱤᱠᱟᱹᱜᱼᱟ᱾ ᱢᱮᱱᱠᱷᱟᱱ ᱛᱤᱦᱤᱧ ᱠᱳᱢᱯᱟᱱᱤ ᱨᱮᱱ ᱦᱚᱲ ᱵᱮᱜᱚᱨ ᱜᱨᱟᱢ ᱥᱟᱵᱷᱟ ᱛᱮᱜᱮ, ᱟᱞᱮ ᱵᱮᱜᱚᱨ ᱥᱚᱦᱢᱚᱛᱤ ᱦᱟᱛᱟᱣ ᱛᱮᱜᱮ ᱛᱤᱦᱤᱧ ᱱᱚᱣᱟ ᱟᱞᱮ ᱡᱟᱢᱤᱱ ᱨᱮ ᱢᱚᱛᱞᱚᱵ ᱜᱟᱹᱰᱤ ᱨᱟᱠᱟᱵ ᱥᱮ ᱞᱟᱭ ᱨᱮᱭᱟᱜ, ᱦᱟᱥᱟ ᱞᱟᱭ ᱨᱮᱭᱟᱜ ᱟᱹᱰᱤ ᱠᱳᱥᱤᱥ ᱢᱮᱱᱟᱜᱼᱟ᱾ ᱱᱚᱣᱟ ᱠᱚ ᱞᱟᱹᱜᱤᱫ ᱡᱟᱦᱟᱸ ᱟᱞᱮ ᱚᱱᱟ ᱠᱩᱢᱵᱟᱹ ᱠᱚᱞᱮ ᱵᱮᱱᱟᱣ ᱠᱟᱫᱟ, ᱟᱨ ᱚᱱᱟ ᱠᱩᱢᱵᱟᱹ ᱨᱮ ᱥᱤᱧ ᱧᱤᱫᱟᱹ ᱛᱟᱦᱮᱸ ᱠᱟᱛᱮ ᱟᱞᱮ ᱫᱤᱥᱚᱢ ᱨᱮᱱᱟᱜ ᱠᱟᱨᱜᱤᱞ ᱨᱮ, ᱪᱮᱫ ᱠᱚ ᱢᱮᱱᱟ, ᱥᱤᱢᱟᱹ ᱨᱮ ᱪᱮᱫ ᱞᱮᱠᱟ ᱟᱵᱚᱨᱮᱱ ᱫᱤᱥᱚᱢ ᱨᱮᱱ ᱯᱷੌᱡᱤ ᱠᱚ ᱛᱟᱦᱮᱱ ᱠᱟᱱᱟ, ᱚᱱᱠᱟ ᱜᱮ ᱟᱞᱮ ᱦᱚᱸ ᱥᱤᱧ ᱧᱤᱫᱟᱹ ᱞᱮ ᱵᱮᱸᱜᱮᱫ ᱫᱟ ᱟᱨ ᱞᱮ ᱟᱞᱮ ᱡᱩᱢᱤ ᱞᱮ ᱵᱟᱧᱪᱟᱣ ᱫᱟ᱾ ᱮᱠᱟᱞ, ᱱᱚᱜᱼᱚᱭ ᱱᱚᱝᱠᱟ ᱡᱟᱦᱟᱸ ᱯᱨᱮᱢᱞᱟᱞ ᱦᱟᱸᱥᱫᱟ ᱜᱚᱢᱠᱮ, ᱡᱟᱦᱟᱸ ᱫᱚ ᱟᱭᱟᱜ ᱫᱩᱠᱷᱟᱹᱞ ᱠᱟᱛᱷᱟ ᱟᱵᱚ ᱠᱚ ᱛᱟᱞᱟᱛᱮ ᱨᱮ ᱞᱟᱹᱭ ᱠᱮᱫᱟ, ᱴᱨᱟᱭᱤᱵᱽ ᱴᱤᱵᱷᱤ ᱛᱟᱞᱟᱛᱮ ᱞᱟᱹᱭ ᱠᱮᱫᱟᱭ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱫᱤᱥᱚᱢ ᱨᱮ ᱟᱹᱫᱤᱵᱟᱹᱥᱤ ᱠᱚ ᱱᱟᱯᱟᱭ ᱥᱟᱶ ᱨᱮ ᱥᱮᱴᱮᱨᱚᱜ ᱞᱟᱹᱜᱤᱫ ᱛᱮ ᱠᱩᱨᱩᱢᱩᱴᱩᱭ ᱫᱟᱠᱚ, ᱢᱮᱱᱠᱷᱟᱱ ᱡᱟᱦᱟᱸ ᱞᱮᱠᱟ ᱥᱚᱨᱠᱟᱨᱟᱜ ᱡᱟᱦᱟᱸ ᱞᱮᱠᱟ ᱮᱡᱮᱱᱰᱟ ᱪᱟᱞᱟᱜ ᱠᱟᱱᱟ, ᱥᱮ ᱡᱟᱦᱟᱸ ᱞᱮᱠᱟ ᱥᱚᱨᱠᱟᱨ ᱡᱟᱦᱟᱸ ᱞᱮᱠᱟ ᱟᱹᱫᱤᱵᱟᱹᱥᱤ ᱠᱚᱣᱟᱜ ᱦᱟᱥᱟ, ᱢᱮᱱ ᱫᱚᱠᱚ ᱟᱠᱚᱣᱟᱜ ᱦᱟᱥᱟ ᱨᱮᱡ ᱨᱮᱭᱟᱜ ᱟᱹᱰᱤ ᱢᱟᱨᱟᱝ ᱢᱟᱨᱟᱝ ᱠᱟᱹᱢᱤ ᱦᱚᱨᱟ ᱪᱟᱞᱟᱜ ᱠᱟᱱᱟ᱾ ᱱᱤᱛᱚᱜ ᱡᱟᱦᱟᱸ ᱞᱮᱠᱟ ᱯᱨᱮᱢᱞᱟᱞ ᱦᱟᱸᱥᱫᱟ ᱢᱮᱱ ᱠᱮᱫᱟᱭ ᱡᱮ ᱟᱭᱟᱜ ᱡᱩᱢᱤ ᱜᱮ, ᱟᱭᱟᱜ ᱥᱮ ᱟᱠᱚᱣᱟᱜ ᱟᱹᱛᱩ ᱨᱮᱭᱟᱜ ᱡᱩᱢᱤ ᱨᱩᱠᱷᱤᱭᱟᱹ ᱫᱚᱦᱚ ᱞᱟᱹᱜᱤᱫ ᱛᱮ ᱟᱠᱚ ᱥᱤᱧ ᱧᱤᱫᱟᱹ ᱚᱸᱰᱮ ᱠᱚ ᱰᱤᱭᱩᱴᱤᱭᱮᱫ ᱠᱟᱱᱟ, ᱵᱤᱮᱥᱮᱯᱷ ᱵᱚᱰᱟᱨ ᱞᱮᱠᱟ᱾ ᱱᱚᱣᱟ ᱢᱤᱫᱴᱟᱝ ᱦᱟᱦᱟᱲᱟ ᱜᱮ ᱵᱟᱝ ᱵᱩᱡᱷᱟᱹᱜ ᱠᱟᱱᱟ ᱡᱮ ᱱᱚᱣᱟ ᱯᱷᱩᱨᱜᱟᱹᱞ ᱫᱤᱥᱚᱢ ᱨᱮ ᱱᱤᱛ ᱦᱚᱸ ᱟᱹᱫᱤᱢ ᱠᱚ ᱵᱟᱝ ᱠᱚ ᱯᱷᱩᱨᱜᱟᱹᱞ ᱟᱠᱟᱱᱟ? ᱢᱮᱱ ᱜᱟᱱᱚᱜᱼᱟ, ᱡᱟᱦᱟᱸ ᱞᱮᱠᱟ ᱯᱨᱮᱢᱞᱟᱞ ᱦᱟᱸᱥᱫᱟ ᱞᱟᱹᱭ ᱠᱮᱜᱼᱟ ᱡᱮ ᱟᱠᱚᱣᱟᱜ ᱡᱟᱭᱜᱟ ᱡᱟᱦᱟᱸ ᱢᱮᱱᱟᱜ ᱠᱟᱫᱟ, ᱚᱱᱟ ᱡᱟᱭᱜᱟ ᱨᱮᱭᱟᱜ ᱢᱤᱫ ᱥᱟᱭᱤᱰ ᱨᱮ ᱠᱩᱢᱵᱟᱹ ᱵᱮᱱᱟᱣ ᱠᱟᱛᱮ ᱠᱚ ᱛᱟᱦᱮᱱ ᱠᱟᱱᱟ᱾ ᱪᱮᱫᱟᱜ? ᱪᱮᱫᱟᱜ ᱡᱩᱫᱤ ᱧᱤᱫᱟᱹ ᱡᱩᱫᱤ ᱡᱟᱦᱟᱸ ᱞᱮᱠᱟ ᱡᱤᱥᱤᱯᱤ ᱮᱢᱟᱱ ᱠᱟᱛᱮ ᱠᱚ ᱡᱩᱫᱤ ᱠᱚ ᱥᱮᱴᱮᱨ ᱞᱮᱱᱠᱷᱟᱱ, ᱥᱮᱴᱮᱨ ᱠᱟᱛᱮ ᱡᱩᱫᱤ ᱚᱱᱟ ᱦᱟᱥᱟ ᱠᱚ ᱞᱟ ᱞᱮᱠᱷᱟᱱ, ᱩᱱᱠᱩᱣᱟᱜ ᱚᱱᱟ ᱦᱟᱥᱟ ᱦᱟᱛᱟᱣ ᱫᱟᱲᱮᱭᱟᱜᱼᱟ ᱠᱚ᱾ ᱱᱚᱣᱟ ᱠᱟᱛᱷᱟ ᱯᱨᱮᱢᱞᱟᱞ ᱦᱟᱸᱥᱫᱟ ᱜᱚᱢᱠᱮ ᱞᱟᱹᱭ ᱠᱮᱜᱼᱟ᱾ ᱱᱤᱛᱚᱜ ᱤᱧ ᱪᱚᱱᱫᱨᱚ ᱢᱳᱦᱚᱱ ᱜᱚᱢᱠᱮ ᱴᱷᱮᱱ ᱪᱟᱞᱟᱜᱼᱟ᱾ ᱪᱚᱱᱫᱨᱚ ᱢᱳᱦᱚᱱ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱵᱷᱟᱨᱚᱛ ᱫᱤᱥᱚᱢ ᱛᱮᱦᱮᱧ ᱯᱷᱩᱨᱜᱟᱹᱞ ᱟᱠᱟᱱᱟ, ᱵᱷᱟᱨᱚᱛ ᱫᱤᱥᱚᱢ ᱯᱷᱩᱨᱜᱟᱹᱞ ᱠᱟᱛᱮ ᱦᱚᱸ ᱟᱹᱫᱤᱢ ᱠᱚ ᱱᱤᱡᱮᱨᱟᱜ ᱡᱟᱭᱜᱟ ᱡᱚᱛᱚ ᱫᱚᱦᱚ ᱞᱟᱹᱜᱤᱫ ᱛᱮ ᱱᱚᱝᱠᱟ ᱥᱤᱧ ᱧᱤᱫᱟᱹ ᱢᱤᱫᱴᱟᱝ ᱵᱤᱮᱥᱮᱯᱷ ᱵᱚᱰᱟᱨ ᱞᱮᱠᱟ ᱱᱩᱠᱩ ᱰᱤᱭᱩᱴᱤ ᱦᱩᱭᱩᱜ ᱠᱟᱱ ᱛᱟᱠᱚᱣᱟ᱾ ᱪᱮᱫ ᱱᱤᱛᱚᱜ ᱱᱚᱣᱟ ᱯᱷᱩᱨᱜᱟᱹᱞ ᱫᱤᱥᱚᱢ ᱨᱮ ᱟᱹᱫᱤᱵᱟᱹᱥᱤ ᱠᱚ ᱯᱷᱩᱨᱜᱟᱹᱞ ᱟᱠᱟᱱᱟ ᱜᱚᱢᱠᱮ? ᱴᱨᱟᱭᱤᱵᱽ ᱴᱤᱵᱷᱤ ᱨᱮᱱ ᱢᱤᱰᱤᱭᱟ ᱠᱚ ᱡᱚᱛᱚ ᱠᱷᱚᱱ ᱞᱟᱦᱟᱨᱮ ᱥᱟᱱᱛᱟᱲ ᱨᱮᱱᱟᱜ ᱫᱤᱥᱚᱢ ᱠᱷᱚᱱ ᱟᱹᱰᱤ ᱜᱩᱱ ᱢᱟᱱᱟᱣ ᱡᱚᱦᱟᱨ᱾ ᱡᱚᱦᱟᱨ ᱜᱚᱢᱠᱮ᱾ ᱚᱠᱟᱴᱟᱜ ᱵᱤᱥᱛᱷᱟᱯᱚᱱ ᱠᱟᱱ ᱟᱨ ᱚᱠᱟᱴᱟᱜ ᱯᱨᱮᱢᱞᱟᱞ ᱜᱚᱢᱠᱮ ᱨᱚᱲ ᱠᱮᱫ, ᱛᱮᱦᱮᱧ ᱞᱟᱞᱢᱟᱹᱴᱤᱭᱟ ᱪᱷᱮᱛᱨᱚ, ᱚᱠᱟᱴᱟᱜ ᱛᱮᱦᱮᱧ ᱠᱳᱞᱯᱷᱤᱞᱰ ᱮᱨᱤᱭᱟ ᱠᱟᱱᱟ, ᱛᱮᱦᱮᱧ ᱟᱠᱚᱣᱟᱜ ᱡᱩᱢᱤ ᱡᱟᱭᱜᱟ, ᱛᱮᱦᱮᱧ ᱵᱤᱮᱥᱮᱯᱷ ᱞᱮᱠᱟ, ᱵᱚᱰᱟᱨ ᱥᱤᱠᱩᱨᱤᱴᱤ ᱯᱷᱳᱨᱥ ᱞᱮᱠᱟ ᱟᱠᱚᱣᱟᱜ ᱡᱩᱢᱤ ᱡᱟᱭᱜᱟ ᱵᱟᱧᱪᱟᱣ ᱞᱟᱹᱜᱤᱫ ᱚᱸᱰᱮ ᱠᱚ ᱛᱮᱱᱟᱛ ᱢᱮᱱᱟᱜ ᱠᱚᱣᱟ᱾ ᱫᱩᱨᱵᱷᱟᱜᱽᱭᱚ ᱠᱟᱱᱟ, ᱟᱵᱚ ᱡᱷᱟᱲᱠᱷᱚᱸᱰ ᱯᱚᱱᱚᱛ ᱨᱮᱱᱟᱜ ᱱᱚᱝᱠᱟᱱ ᱥᱛᱷᱤᱛᱤ ᱟᱵᱚ ᱦᱚᱲ ᱦᱚᱯᱚᱱᱟᱜ ᱛᱮᱦᱮᱧ ᱦᱩᱭ ᱫᱟᱲᱮᱭᱟᱜᱼᱟ᱾ ᱱᱤᱭᱟᱹ ᱪᱤᱱᱛᱟᱹ ᱵᱷᱟᱵᱽᱱᱟ ᱞᱮᱠ ᱠᱟᱱᱟ᱾ ᱯᱩᱨᱟᱹ ᱱᱚᱰᱮ ᱯᱩᱨᱟᱹ ᱥᱟᱢᱟᱡᱤᱠ ᱥᱚᱝᱜᱚᱴᱷᱚᱱ ᱢᱮᱱᱟᱜ ᱠᱚ, ᱥᱟᱶ ᱥᱟᱶᱛᱮ ᱱᱚᱰᱮ ᱛᱤᱱᱟᱹᱜ ᱭᱩᱣᱟ ᱣᱚᱨᱜᱽ ᱢᱮᱱᱟᱜ ᱠᱚ᱾ ᱛᱮᱦᱮᱧ ᱵᱚᱱ ᱧᱮᱞ ᱠᱮᱭᱟ, ᱛᱮᱦᱮᱧ ᱢᱤᱫᱴᱮᱱ ᱜᱮ ᱱᱟᱨᱟ ᱛᱟᱦᱮᱸ ᱠᱟᱱᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱥᱚᱨᱠᱟᱨ ᱮ ᱦᱮᱡ ᱮᱱᱟ ᱛᱮᱦᱮᱧ, ᱟᱨ ᱡᱚᱞ ᱡᱚᱝᱜᱚᱞ ᱡᱚᱢᱤᱱ ᱵᱟᱪᱟᱣ᱾ ᱛᱮᱦᱮᱧ ᱞᱮᱠᱟ ᱫᱤᱱ ᱨᱮ ᱵᱩᱡᱷᱟᱹᱣ ᱵᱚᱱ, ᱟᱵᱚᱣᱟᱜ ᱥᱚᱨᱠᱟᱨ ᱨᱮ ᱟᱵᱚᱣᱟᱜ ᱨᱟᱡᱽ ᱥᱛᱷᱟᱯᱤᱛ ᱵᱟᱝ ᱦᱩᱭ ᱫᱟᱲᱮ ᱠᱟᱫᱟ᱾ ᱛᱮᱦᱮᱧ ᱵᱚᱱ ᱢᱮᱱ ᱠᱮᱭᱟ ᱡᱚᱞ ᱡᱚᱝᱜᱚᱞ ᱡᱚᱢᱤᱱ ᱚᱠᱟᱴᱟᱜ ᱫᱤᱥᱚᱢ ᱜᱩᱨᱩᱭ ᱢᱮᱱ ᱞᱮᱫ, ᱟᱵᱚ ᱵᱚᱱ ᱵᱟᱧᱪᱟᱣ ᱫᱚᱦᱚᱭᱟ, ᱞᱮᱠᱤᱱ ᱚᱱᱟ ᱨᱮ ᱛᱮᱦᱮᱧ ᱯᱩᱸᱡᱤᱯᱟᱹᱛᱤ, ᱠᱚᱨᱯᱳᱨᱮᱴ, ᱩᱫᱽᱭᱳᱜᱽᱯᱟᱹᱛᱤᱭᱟᱜ ᱱᱚᱡᱚᱨ ᱱᱚᱝᱠᱟ ᱢᱮᱱᱟᱜᱼᱟ, ᱚᱠᱟ ᱫᱚ ᱟᱹᱫᱤᱵᱟᱹᱥᱤ ᱦᱚᱲ ᱦᱚᱯᱚᱱᱟᱜ ᱡᱩᱢᱤ ᱡᱟᱭᱜᱟ ᱠᱟᱱ ᱰᱤᱸᱰᱟᱹ ᱠᱟᱱ ᱨᱮᱡ ᱨᱮᱱᱟᱜ ᱚᱵᱚᱥᱛᱷᱟ ᱨᱮ ᱛᱮᱦᱮᱧ ᱢᱮᱱᱟᱜ ᱵᱚᱱᱟ ᱡᱷᱟᱲᱠᱷᱚᱸᱰ ᱫᱤᱥᱚᱢ ᱨᱮ᱾ ᱛᱮᱦᱮᱧ ᱵᱚᱱ ᱢᱮᱱ ᱠᱮᱭᱟ ᱜᱚᱝᱠᱮ, ᱚᱠᱟᱴᱟᱜ ᱛᱮᱦᱮᱧ ᱱᱤᱭᱟᱹ ᱠᱳᱞᱯᱷᱤᱞᱰ ᱮᱨᱤᱭᱟ ᱠᱟᱱ, ᱠᱷᱟᱥᱵᱩᱨᱩ ᱵᱚᱱ ᱧᱮᱞ ᱠᱮᱭᱟ, ᱞᱟᱞᱢᱟᱹᱴᱤᱭᱟ ᱨᱮᱱᱟᱜ ᱵᱚᱱ ᱜᱟᱞᱢᱟᱨᱟᱜ ᱠᱟᱱ, ᱛᱟᱞᱡᱷᱟᱹᱨᱤ ᱟᱹᱛᱩ ᱨᱮᱱᱟᱜ ᱵᱚᱱ ᱜᱟᱞᱢᱟᱨᱟᱜ ᱠᱟᱱ, ᱥᱮ ᱵᱷᱮᱸᱰᱟ ᱯᱟᱦᱟᱲᱯᱩᱨ ᱨᱮᱱᱟᱜ ᱵᱚᱱ ᱜᱟᱞᱢᱟᱨᱟᱜ ᱠᱟᱱ, ᱱᱤᱭᱟᱹ ᱠᱚ ᱟᱹᱛᱩ ᱴᱚᱴᱷᱟ ᱛᱮᱦᱮᱧ ᱚᱠᱟᱴᱟᱜ ᱱᱤᱭᱟᱹ ᱠᱳᱞᱯᱷᱤᱞᱰ ᱢᱟᱫᱽᱫᱷᱚᱢ ᱛᱮ ᱛᱮᱦᱮᱧ ᱚᱠᱟᱴᱟᱜ ᱠᱚ ᱚᱫᱷᱤᱜᱨᱚᱦᱚᱱ ᱮ, ᱞᱮᱠᱤᱱ ᱚᱸᱰᱮᱱᱟᱜ ᱦᱚᱲᱟᱜ ᱚᱵᱚᱥᱛᱷᱟ ᱛᱮᱦᱮᱧ, ᱢᱟᱱᱮ ᱜᱚᱝᱠᱮ ᱨᱚᱲ ᱠᱮᱫ ᱞᱮᱠᱟᱛᱮ ᱥᱟᱹᱨᱤᱱᱟᱜ ᱟᱠᱚᱣᱟᱜ ᱰᱤᱸᱰᱟᱹ ᱨᱮ ᱛᱮᱦᱮᱧ ᱟᱠᱚᱣᱟᱜ ᱚᱱᱟ ᱨᱟᱪᱷᱟ ᱞᱟᱹᱜᱤᱫ ᱛᱮᱦᱮᱧ ᱵᱚᱨᱰᱟᱨ ᱥᱤᱠᱩᱨᱤᱴᱤ ᱯᱷᱳᱨᱥ ᱞᱮᱠᱟ ᱛᱮᱦᱮᱧ ᱵᱮᱸᱜᱮᱫ ᱦᱩᱭᱩᱜ ᱠᱟᱱ ᱛᱟᱠᱚᱣᱟ᱾ ᱛᱮᱦᱮᱧ ᱚᱠᱟᱴᱟᱜ ᱫᱤᱥᱚᱢ ᱥᱟᱱᱛᱟᱲ ᱯᱟᱨᱜᱟᱱᱟ ᱫᱤᱥᱚᱢ, ᱥᱤᱫᱩ ᱠᱟᱹᱱᱦᱩ ᱪᱟᱸᱫ ᱵᱷैᱨᱚᱵ ᱯᱷᱩᱞᱳ ᱡᱷᱟᱱᱳ 1855 ᱚᱠᱟᱴᱟᱜ ᱠᱤᱱ ᱦᱩᱞ ᱞᱮᱫ, ᱟᱨ ᱚᱱᱟ ᱢᱟᱭᱟᱝ ᱛᱮ ᱛᱮᱦᱮᱧ ᱚᱠᱟᱴᱟᱜ ᱥᱟᱱᱛᱟᱲ ᱯᱟᱨᱜᱟᱱᱟ ᱴᱮᱱᱮᱱᱥᱤ ᱮᱠᱴ ᱵᱮᱱᱟᱣᱮᱱ, ᱚᱱᱟ ᱠᱟᱹᱱᱩᱱ ᱦᱚᱸ ᱛᱮᱦᱮᱧ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨ ᱢᱤᱞᱟᱹᱣ ᱠᱟᱛᱮ ᱚᱠᱟ ᱠᱚ ᱛᱮᱦᱮᱧ ᱠᱚ ᱠᱟᱲᱥᱩᱭᱮᱫ, ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱛᱮᱦᱮᱧ ᱞᱮᱠᱟ ᱫᱤᱱ ᱨᱮ ᱛᱮᱦᱮᱧ ᱵᱚ ᱢᱮᱱ ᱠᱮᱭᱟ ᱚᱠᱟᱴᱟᱜ ᱜᱨᱟᱢ ᱥᱚᱵᱷᱟ ᱨᱮᱱᱟᱜ ᱯᱟᱣᱟᱨ ᱠᱟᱱ, ᱚᱠᱟᱴᱟᱜ ᱛᱮᱦᱮᱧ ᱵᱚ ᱢᱮᱱ ᱠᱮᱭᱟ ᱯᱮᱥᱟ ᱮᱠᱴ ᱠᱟᱱ, ᱯᱟᱸᱪᱣᱤ ᱚᱱᱩᱥᱩᱪᱤ ᱪᱷᱮᱛᱨᱚ ᱠᱟᱱ, ᱛᱮᱦᱮᱧ ᱚᱱᱟ ᱠᱚ ᱴᱚᱴᱷᱟ ᱨᱮ ᱛᱮᱦᱮᱧ ᱟᱵᱚ ᱦᱚᱲ ᱦᱚᱯᱚᱱ ᱵᱟᱧᱪᱟᱣ ᱵᱟᱹᱱᱩᱜ ᱵᱚᱱᱟ᱾ ᱟᱵᱚ ᱰᱤᱸᱰᱟᱹ ᱨᱮᱡ ᱞᱟᱹᱜᱤᱫ ᱠᱚᱢ ᱥᱮ ᱠᱚᱢ ᱱᱚᱰᱮ ᱯᱨᱚᱥᱟᱥᱚᱱᱤᱠ ᱫᱟᱲᱮ ᱛᱮ ᱛᱮᱦᱮᱧ ᱟᱵᱚ ᱩᱯᱚᱨ ᱠᱚ ᱞᱟᱜᱟᱣ ᱠᱟᱱᱟ᱾ ᱛᱮᱦᱮᱧ ᱱᱚᱰᱮ ᱟᱹᱛᱩ ᱦᱚᱲ, ᱜᱨᱟᱢᱤᱱ ᱦᱚᱲ ᱠᱚ ᱵᱤᱨᱳᱫᱷᱮᱫ ᱠᱷᱟᱡ ᱩᱱᱠᱩ ᱩᱯᱚᱨ ᱨᱮ ᱠᱮᱥ ᱢᱩᱠᱚᱫᱢᱟ ᱨᱮᱱᱟᱜ ᱦᱚᱸ ᱥᱛᱷᱤᱛᱤ ᱧᱮᱞ ᱧᱟᱢᱚᱜ ᱠᱟᱱᱟ᱾ ᱧᱮᱞ ᱠᱮᱭᱟ ᱵᱚᱱ ᱱᱤᱭᱟᱹ ᱴᱚᱴᱷᱟ ᱥᱟᱶ ᱥᱟᱶᱛᱮ ᱛᱮᱦᱮᱧ ᱨᱟᱡᱽᱢᱟᱦᱟᱞ ᱪᱷᱮᱛᱨᱚ ᱢᱟ ᱠᱟᱱ ᱜᱮ, ᱱᱤᱭᱟᱹ ᱨᱮᱱᱟᱜ ᱯᱩᱠᱛᱚ ᱩᱫᱟᱦᱚᱨᱚᱱ ᱟᱨᱦᱚᱸ ᱵᱚᱱ ᱧᱮᱞ ᱠᱮᱭᱟ, ᱯᱮᱱᱟᱢ ᱠᱳᱞ ᱢᱟᱭᱤᱱᱥ ᱛᱟᱦᱮᱸ ᱠᱟᱱᱟ᱾ ᱱᱤᱭᱟᱹ ᱯᱟᱪᱩᱣᱟᱲᱟ ᱨᱮ ᱚᱠᱟᱴᱟᱜ ᱛᱮᱦᱮᱧ West Bengal Power Development Corporation Limited ᱢᱮᱱᱟᱜᱼᱟ, ᱱᱩᱠᱩ ᱦᱚᱸ ᱛᱮᱦᱮᱧ ᱱᱚᱝᱠᱟ ᱟᱰᱮ ᱯᱟᱥᱮ ᱟᱹᱛᱩ ᱱᱚᱝᱠᱟ ᱠᱚ ᱯᱩᱝᱛᱷᱟᱣ ᱠᱟᱫᱟ, ᱟᱹᱛᱩ ᱦᱚᱲ ᱦᱚᱯᱚᱱᱟᱜ ᱡᱩᱢᱤ ᱰᱤᱸᱰᱟᱹ ᱨᱮᱡ ᱞᱟᱹᱜᱤᱫ ᱠᱚᱢ ᱥᱮ ᱠᱚᱢ ᱦᱚᱲ ᱠᱚ ᱯᱨᱚᱛᱟᱲᱤᱛ ᱮᱫ ᱠᱚᱣᱟ᱾ ᱱᱤᱭᱟᱹ ᱡᱷᱟᱲᱠᱷᱚᱸᱰ ᱥᱚᱨᱠᱟᱨ ᱥᱚᱝᱜᱮᱭᱟᱱ ᱦᱟᱛᱟᱣ ᱞᱮᱠ ᱠᱟᱱ ᱛᱟᱭᱟ᱾ ᱛᱮᱦᱮᱧ ᱞᱮᱠᱟ ᱫᱤᱱ ᱨᱮ ᱟᱵᱚ ᱦᱚᱲ ᱦᱚᱯᱚᱱᱟᱜ ᱟᱥᱚᱞ ᱫᱷᱚᱱ ᱫᱚ ᱟᱵᱚ ᱡᱩᱢᱤ ᱡᱟᱭᱜᱟ ᱠᱟᱱᱟ᱾ ᱛᱮᱦᱮᱧ ᱞᱮᱠᱟ ᱫᱤᱱ ᱨᱮ, ᱞᱮᱠᱤᱱ ᱡᱩᱢᱤ ᱡᱟᱭᱜᱟ ᱦᱚᱸᱠᱚ ᱨᱮᱡ ᱵᱚᱱ ᱠᱷᱟᱡ ᱛᱮᱦᱮᱧ ᱚᱠᱟ ᱛᱮᱵᱚᱱ ᱪᱟᱞᱟᱜᱼᱟ ᱵᱚᱭᱦᱟ? ᱞᱮᱠᱤᱱ ᱵᱚᱱ ᱢᱮᱱ ᱠᱮᱭᱟ ᱛᱮᱦᱮᱧ ᱚᱠᱟᱴᱟᱜ ᱵᱤᱥᱛᱷᱟᱯᱚᱱ ᱠᱟᱱ, ᱛᱮᱦᱮᱧ ᱚᱠᱟᱴᱟᱜ ᱯᱩᱱᱚᱨᱵᱟᱥ ᱠᱚᱢᱤᱴᱤ ᱦᱩᱭ ᱞᱮᱠᱟᱱ ᱡᱷᱟᱲᱠᱷᱚᱸᱰ ᱥᱚᱨᱠᱟᱨ ᱢᱟᱫᱽᱫᱷᱚᱢ ᱛᱮ, ᱛᱮᱦᱮᱧ ᱦᱚᱲ ᱦᱚᱯᱚᱱ ᱚᱠᱟᱴᱟᱜ ᱚᱫᱷᱤᱠᱟᱨ ᱦᱩᱭ ᱞᱮᱠᱟᱱ, ᱛᱮᱦᱮᱧ ᱟᱵᱚ ᱦᱚᱲ ᱦᱚᱯᱚᱱ ᱵᱚᱱ ᱪᱷᱤᱱ ᱪᱷᱟᱹᱛᱩᱨ ᱪᱟᱵᱟᱭᱮᱱᱟ᱾ ᱛᱤᱦᱤᱧ ᱡᱚᱛᱚ ᱠᱷᱚᱱ ᱢᱟᱨᱟᱝ ᱫᱩᱠ ᱵᱷᱟᱵᱽᱱᱟ ᱠᱟᱛᱷᱟ ᱠᱟᱱᱟ, ᱚᱱᱟ ᱠᱳᱞᱯᱷᱤᱞᱰ ᱨᱮᱱ ᱦᱚᱲᱟᱜ ᱡᱚᱱᱡᱤᱵᱚᱱ, ᱟᱨᱛᱷᱤᱠ ᱥᱛᱷᱤᱛᱤ ᱛᱮ ᱩᱱᱠᱩᱣᱟᱜ ᱚᱠᱟᱴᱟᱜ ᱥᱚᱢᱵᱚᱞ ᱦᱩᱭ ᱞᱮᱠᱟᱱ ᱛᱟᱠᱚ, ᱠᱮᱴᱮᱡ ᱦᱩᱭ ᱞᱮᱠ ᱛᱟᱠᱚ, ᱩᱱᱠᱩ ᱟᱨᱛᱷᱤᱠ ᱥᱛᱷᱤᱛᱤ ᱛᱮ ᱵᱟᱠᱚ ᱠᱮᱴᱮᱡ ᱫᱟᱲᱮᱭᱟᱜ ᱠᱟᱱᱟ᱾ ᱡᱤᱵᱚᱱ ᱭᱟᱯᱚᱱ ᱦᱟᱞᱮ ᱰᱟᱞᱮ ᱠᱟᱱ ᱛᱟᱠᱚᱣᱟ᱾ ᱮᱸᱰᱮ ᱚᱱᱟ ᱯᱨᱚᱫᱩᱥᱚᱱ ᱛᱮ ᱚᱠᱟᱴᱟᱜ ᱩᱱᱠᱩᱣᱟᱜ ᱡᱤᱵᱚᱱ ᱦᱚᱸ ᱵᱚᱨᱵᱟᱫ ᱩᱛᱟᱹᱨᱚᱜ ᱠᱟᱱ ᱛᱟᱠᱚᱣᱟ᱾ ᱛᱮᱦᱮᱧ ᱚᱸᱰᱮ ᱵᱚᱱ ᱧᱮᱞ ᱠᱮᱫ, ᱚᱸᱰᱮ ᱪᱟᱥᱟ ᱵᱟᱥᱟ ᱦᱚᱸ ᱪᱟᱵᱟ ᱩᱛᱟᱹᱨᱚᱜ ᱠᱟᱱ ᱛᱟᱠᱚᱣᱟ᱾ ᱠᱷᱟᱥ ᱠᱟᱨ ᱚᱠᱟᱴᱟᱜ ᱯᱚᱨᱚᱢᱯᱚᱨᱟᱜᱚᱛ ᱵᱮᱵᱚᱥᱛᱷᱟ ᱠᱟᱱ ᱛᱟᱵᱚᱱ, ᱢᱟᱹᱡᱷᱤ ᱯᱟᱨᱜᱟᱱᱟ ᱵᱮᱵᱚᱥᱛᱷᱟ ᱠᱟᱱ ᱛᱟᱵᱚᱱ, ᱢᱟᱹᱡᱷᱤ ᱛᱷᱟᱱ ᱢᱮᱱᱟᱜ, ᱡᱟᱦᱮᱨ ᱛᱷᱟᱱ, ᱚᱱᱟ ᱦᱚᱸᱠᱚ ᱩᱡᱟᱹᱲ ᱮᱫᱟ᱾ ᱛᱮᱦᱮᱧ ᱞᱮᱠᱟ ᱫᱤᱱ ᱨᱮ ᱟᱵᱚ ᱦᱚᱲ ᱦᱚᱯᱚᱱ ᱫᱚ ᱯᱨᱚᱠᱨᱤᱛᱤ ᱯᱩᱡᱟᱹ ᱠᱟᱱᱟ ᱵᱚᱱ᱾ ᱮᱱᱟ ᱦᱚᱸ ᱛᱤᱦᱤᱧ ᱠᱚᱢ ᱥᱮ ᱠᱚᱢ ᱥᱚᱨᱠᱟᱨᱟᱜ ᱯᱚᱱᱛᱷᱟ ᱛᱮ ᱛᱤᱦᱤᱧ ᱟᱵᱚ ᱦᱚᱲ ᱠᱚ ᱱᱚᱥᱴᱚᱭᱮᱫ ᱛᱟᱵᱚᱱᱟ᱾ ᱱᱤᱭᱟᱹ ᱦᱩᱫᱤᱥ ᱞᱮᱠᱟᱱ ᱛᱟᱵᱚᱱᱟ, ᱡᱟᱜᱽᱣᱟᱨᱚᱜ ᱞᱮᱠᱟᱱ ᱛᱟᱵᱚᱱᱟ᱾ ᱟᱨ ᱛᱤᱦᱤᱧ ᱚᱠᱟᱴᱟᱜ ᱠᱟᱱ ᱛᱟᱵᱚᱱ ᱠᱟᱹᱱᱩᱱ ᱠᱟᱱ ᱛᱟᱵᱚᱱ, ᱚᱠᱟᱴᱟᱜ ᱚᱫᱷᱤᱠᱟᱨ ᱠᱚ ᱮᱢ ᱠᱟᱜ ᱵᱚᱱ, ᱥᱤᱫᱩ ᱠᱟᱹᱱᱦᱩ ᱪᱟᱸᱫᱽ ᱵᱷैᱨᱚᱵ ᱚᱠᱟᱴᱟᱜ ᱠᱟᱹᱱᱩᱱ, ᱮᱥᱯᱤᱴᱤ ᱠᱟᱹᱱᱩᱱ, ᱢᱟᱱᱮ ᱯᱮᱥᱟ ᱠᱟᱹᱱᱩᱱ, ᱢᱟᱱᱮ ᱯᱟᱸᱪᱣᱤ ᱚᱱᱩᱥᱩᱪᱤ ᱪᱷᱮᱛᱨᱚ ᱠᱟᱱ, ᱤᱱᱟᱹ ᱞᱟᱹᱴᱩ ᱫᱟᱲᱮ ᱢᱮᱱᱟᱜᱼᱟ᱾ ᱵᱤᱱᱟᱹ ᱜᱨᱟᱢ ᱥᱟᱵᱷᱟ ᱢᱟᱫᱽᱫᱷᱚᱢ ᱛᱮ ᱛᱤᱦᱤᱧ ᱥᱚᱨᱠᱟᱨ ᱟᱵᱚ ᱡᱩᱢᱤ ᱰᱤᱸᱰᱟᱹ ᱵᱟᱠᱚ ᱨᱮᱡ ᱫᱟᱲᱮ ᱵᱚᱱᱟ᱾ ᱞᱮᱠᱤᱱ ᱜᱨᱟᱢ ᱥᱟᱵᱷᱟ ᱦᱚᱸ ᱛᱤᱦᱤᱧ ᱥᱚᱨᱠᱟᱨ ᱢᱟᱫᱽᱫᱷᱚᱢ ᱛᱮ ᱱᱚᱝᱠᱟ ᱠᱚ ᱠᱚᱢᱡᱳᱨ ᱪᱟᱵᱟ ᱟᱠᱟᱫ ᱛᱟᱵᱚᱱᱟ᱾ ᱟᱵᱚ ᱦᱚᱲ ᱦᱚᱯᱚᱱ ᱦᱚᱠ ᱟᱨ ᱚᱫᱷᱤᱠᱟᱨ ᱨᱮᱡ ᱞᱟᱹᱜᱤᱫ ᱛᱤᱦᱤᱧ ᱯᱩᱸᱡᱤᱯᱟᱹᱛᱤ, ᱩᱫᱽᱫᱳᱜᱽᱯᱟᱹᱛᱤ ᱟᱨ ᱯᱨᱚᱥᱟᱥᱚᱱᱤᱠ ᱯᱟᱣᱟᱨ ᱟᱨ ᱵᱤᱭᱩᱨᱳᱠᱨᱮᱴᱥ ᱢᱟᱫᱽᱫᱷᱚᱢ ᱛᱮ ᱛᱤᱦᱤᱧ ᱟᱵᱚᱣᱟᱜ ᱡᱩᱢᱤ ᱨᱮᱜᱮ ᱨᱮᱡ ᱨᱮᱱᱟᱜ ᱥᱚᱨᱠᱟᱨ ᱦᱚᱸ ᱟᱹᱰᱤ ᱢᱟᱨᱟᱝ ᱢᱤᱞᱤ ᱵᱷᱟᱜᱚᱛ ᱠᱟᱱ ᱛᱟᱭᱟ᱾ ᱚᱱᱟ ᱛᱮ ᱛᱤᱦᱤᱧ ᱛᱤᱱᱟᱹᱜ ᱱᱚᱰᱮ ᱢᱮᱱᱟᱜ ᱯᱮ ᱥᱮ ᱛᱤᱱᱟᱹᱜ ᱢᱮᱱᱟᱜ ᱵᱚᱱ ᱱᱚᱰᱮ ᱡᱷᱟᱲᱠᱷᱚᱸᱰ ᱯᱚᱱᱚᱛ ᱨᱮᱱ ᱦᱚᱲ ᱦᱚᱯᱚᱱ, ᱢᱤᱫᱴᱮᱱ ᱡᱩᱢᱤᱫᱚᱜ ᱦᱩᱭᱩᱜ ᱛᱟᱵᱚᱱᱟ, ᱞᱟᱹᱲᱦᱟᱹᱭ ᱦᱩᱭᱩᱜ ᱛᱟᱵᱚᱱᱟ, ᱟᱨ ᱢᱤᱫᱴᱮᱱ ᱥᱟᱱᱛᱟᱞ ᱦᱩᱞ ᱢᱤᱫ ᱦᱚᱸ ᱥᱟᱱᱛᱟᱞ ᱦᱩᱞ 2 ᱦᱩᱭᱩᱜ ᱞᱮᱠ ᱠᱟᱱᱟ᱾ ᱛᱚᱵᱮ ᱜᱮ ᱱᱚᱰᱮᱱᱟᱜ ᱥᱚᱨᱠᱟᱨ ᱠᱚᱢ ᱥᱮ ᱠᱚᱢ ᱱᱚᱰᱮ ᱡᱤᱞᱟ ᱯᱨᱚᱥᱟᱥᱚᱱ, ᱯᱨᱚᱥᱟᱥᱚᱱᱤᱠ ᱚᱫᱷᱤᱠᱟᱨ ᱠᱚ ᱵᱩᱡᱷᱟᱹᱣ, ᱦᱚᱲ ᱦᱚᱯᱚᱱ ᱠᱚ ᱡᱩᱢᱤᱫ ᱜᱮᱭᱟ᱾ ᱦᱚᱲ ᱦᱚᱯᱚᱱᱟᱜ ᱢᱟᱭᱟᱝ ᱱᱤᱛ ᱦᱚᱸ ᱥᱤᱫᱩ ᱠᱟᱹᱱᱦᱩᱣᱟᱜ ᱢᱟᱭᱟᱝ ᱦᱚᱲ ᱦᱚᱯᱚᱱ ᱨᱮ ᱦᱮᱰᱮᱡᱚᱜ ᱠᱟᱱᱟ᱾ ᱟᱨ ᱱᱤᱛᱚᱜ ᱚᱱᱟ ᱟᱱᱫᱳᱞᱚᱱ ᱢᱟᱫᱽᱫᱷᱚᱢ ᱛᱮᱜᱮ ᱛᱮᱦᱮᱧ ᱱᱚᱰᱮ ᱚᱠᱟ ᱠᱚᱣᱟᱜ ᱡᱤᱢᱟᱹ ᱨᱮ, ᱟᱠᱚᱣᱟᱜ ᱰᱤᱸᱰᱟᱹ ᱨᱮ ᱚᱠᱟᱴᱟᱜ ᱛᱮᱦᱮᱧ ᱠᱚ, ᱩᱱᱠᱩ ᱠᱚ ᱟᱹᱰᱤ ᱠᱚ ᱵᱷᱟᱵᱽᱱᱟ ᱵᱚᱛᱚᱨ ᱠᱚ ᱟᱹᱭᱠᱟᱹᱣᱮᱫ, ᱱᱩᱠᱩ ᱯᱩᱨᱟᱹᱱᱞᱟᱞ ᱜᱚᱢᱠᱮ ᱛᱟᱠᱚ, ᱱᱩᱠᱩ ᱦᱚᱸ ᱛᱮᱦᱮᱧ ᱞᱮᱠᱟ ᱫᱤᱱ ᱨᱮ ᱠᱮᱴᱮᱡᱚᱜᱼᱟ ᱟᱨ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮ ᱱᱩᱠᱩ ᱜᱚᱲᱚ ᱵᱚᱱ ᱮᱢᱟ ᱠᱚᱣᱟ, ᱛᱟᱠᱤ ᱟᱵᱚᱣᱟᱜ ᱡᱷᱟᱲᱠᱷᱚᱸᱰ ᱫᱤᱥᱚᱢ ᱨᱮᱱᱟᱜ ᱚᱠᱟᱴᱟᱜ ᱡᱩᱢᱤ ᱡᱟᱭᱜᱟ ᱠᱟᱱ, ᱰᱤᱸᱰᱟᱹ ᱠᱟᱱ, ᱚᱱᱟ ᱵᱟᱧᱪᱟᱣ ᱛᱟᱦᱮᱱ, ᱟᱵᱚᱣᱟᱜ ᱦᱚᱠ ᱟᱨ ᱚᱫᱷᱤᱠᱟᱨ ᱵᱟᱧᱪᱟᱣ ᱛᱟᱦᱮᱱ᱾ ᱵᱚᱭᱦᱟ, ᱱᱤᱭᱟᱹ ᱨᱚᱲ ᱡᱚᱝ ᱠᱟᱱᱟ ᱤᱧ ᱥᱮᱫ ᱠᱷᱚᱱ᱾ ᱮᱠᱟᱞ ᱟᱹᱰᱤ ᱱᱟᱯᱟᱭ, ᱡᱟᱦᱟᱸ ᱞᱮᱠᱟ ᱪᱚᱱᱫᱨᱚ ᱢᱳᱦᱚᱱ ᱜᱚᱢᱠᱮ ᱢᱤᱫᱴᱟᱝ ᱥᱟᱶᱛᱟ ᱥᱩᱥᱟᱹᱨᱤᱭᱟᱹ ᱥᱟᱶ ᱥᱟᱶᱛᱮ ᱱᱚᱝᱠᱟᱱ ᱠᱟᱛᱷᱟ ᱟᱹᱰᱤ ᱱᱟᱯᱟᱭ ᱵᱩᱡᱷᱟᱹᱣ ᱮᱱᱟ᱾ ᱥᱟᱶᱛᱮ ᱡᱩᱫᱤ ᱢᱮᱱ ᱜᱟᱱᱚᱜᱼᱟ, ᱵᱷᱟᱨᱚᱛ ᱫᱤᱥᱚᱢ ᱨᱮ ᱡᱟᱦᱟᱸ ᱞᱮᱠᱟ ᱧᱮᱞ ᱜᱟᱱᱚᱜᱼᱟ ᱡᱮ 1855 ᱨᱮ ᱡᱟᱦᱟᱸ ᱞᱮᱠᱟ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱱᱩᱠᱩ ᱢᱤᱫ ᱢᱟᱨᱟᱝ ᱦᱩᱞ ᱠᱚ ᱠᱚᱨᱟᱣ ᱞᱮᱫᱼᱟ᱾ ᱤᱱᱟᱹᱠᱷᱟᱱ ᱢᱮᱱᱠᱷᱟᱱ ᱦᱩᱞ ᱛᱟᱭᱚᱢ ᱜᱮ ᱧᱮᱞ ᱧᱟᱢ ᱞᱮᱱᱟ ᱡᱮ ᱵᱷᱟᱨᱚᱛ ᱫᱤᱥᱚᱢ ᱨᱮᱭᱟᱜ ᱡᱟᱦᱟᱸ ᱢᱮᱱ ᱜᱟᱱᱚᱜᱼᱟ ᱯᱷᱩᱨᱜᱟᱹᱞ ᱢᱟᱲᱟᱝ ᱨᱮ, ᱥᱟᱱᱛᱟᱲ ᱯᱟᱨᱜᱟᱱᱟ ᱥᱚᱵ ᱠᱷᱚᱱ ᱢᱟᱲᱟᱝ ᱨᱮ ᱯᱷᱩᱨᱜᱟᱹᱞ ᱟᱠᱟᱱᱟ᱾ ᱪᱮᱫᱟᱜ ᱥᱮ ᱡᱟᱦᱟᱸ ᱡᱩᱢᱤᱫ ᱧᱮᱞ ᱧᱟᱢ ᱞᱮᱱᱟ ᱟᱹᱫᱤᱵᱟᱹᱥᱤ ᱠᱚᱣᱟᱜ, ᱚᱱᱟ ᱡᱩᱢᱤᱫ ᱠᱷᱟᱹᱛᱤᱨ ᱛᱮ ᱧᱮᱞ ᱜᱟᱱᱚᱜ ᱠᱷᱟᱱ ᱫᱚ ᱵᱷᱟᱨᱚᱛ ᱫᱤᱥᱚᱢ ᱢᱟᱲᱟᱝ ᱨᱮᱜᱮ ᱥᱟᱱᱛᱟᱲ ᱯᱟᱨᱜᱟᱱᱟ ᱫᱚ ᱢᱟᱲᱟᱝ ᱨᱮᱜᱮ ᱚᱸᱰᱮ ᱱᱤᱛᱚᱜ ᱢᱮᱱ ᱜᱟᱱᱚᱜᱼᱟ ᱡᱮ ᱥᱚᱵ ᱠᱷᱚᱱ ᱢᱟᱨᱟᱝ ᱯᱷᱩᱨᱜᱟᱹᱞ ᱠᱟᱱ ᱛᱟᱦᱮᱱᱟ᱾ ᱱᱤᱛᱚᱜ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱱᱤᱛᱚᱜ ᱪᱤᱛᱟᱹᱨ ᱧᱮᱞ ᱧᱟᱢᱚᱜ ᱠᱟᱱᱟ, ᱱᱤᱛᱚᱜ ᱡᱟᱦᱟᱸ ᱛᱤᱱᱟᱹᱜ ᱟᱹᱫᱤᱵᱟᱹᱥᱤ ᱚᱸᱰᱮ ᱢᱮᱱᱟᱜ ᱠᱟᱜ ᱠᱚᱣᱟ ᱥᱮ ᱥᱟᱱᱛᱟᱲ ᱢᱮᱱᱟᱜ ᱠᱟᱜ ᱠᱚᱣᱟ, ᱛᱮᱦᱮᱧ ᱮᱴᱠᱮᱴᱚᱬᱮ ᱪᱮᱫᱟᱜ ᱢᱮᱱᱟᱜ ᱠᱟᱜ ᱠᱚᱣᱟ? ᱛᱮᱦᱮᱧ ᱡᱩᱫᱤ ᱢᱮᱱ ᱜᱟᱱᱚᱜᱼᱟ, SPT act ᱢᱮᱱᱟᱜ ᱟᱠᱟᱫᱟ, SPT act ᱵᱟᱵᱚᱫ ᱛᱮ ᱡᱩᱫᱤ ᱚᱸᱰᱮ ᱨᱮᱱ ᱟᱹᱢᱟᱹᱞᱤᱭᱟᱹ ᱠᱚ ᱞᱟᱹᱭ ᱟᱠᱚ ᱠᱟᱱᱟ, ᱢᱮᱱᱠᱷᱟᱱ ᱩᱱᱠᱩ ᱠᱚ ᱞᱟᱹᱭ ᱮᱫᱟ ᱡᱮ ᱟᱞᱮ ᱱᱚᱣᱟ ᱠᱚ ᱵᱟᱵᱚᱫ ᱛᱮ ᱪᱮᱫ ᱦᱚᱸ ᱵᱟᱞᱮ ᱵᱟᱲᱟᱭᱟ᱾ ᱡᱩᱫᱤ ᱢᱤᱫᱴᱟᱝ ᱞᱚ ᱵᱮᱱᱟᱣ ᱠᱟᱱᱟ, ᱛᱚ ᱮᱱᱠᱷᱟᱱ ᱱᱚᱣᱟ ᱪᱮᱛᱟᱱ ᱨᱮ ᱱᱚᱝᱠᱟᱱᱟᱜ ᱱᱟᱦᱟᱪᱟᱨ ᱪᱮᱫᱟᱜ ᱦᱩᱭᱩᱜ ᱠᱟᱱᱟ? ᱡᱩᱫᱤ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱢᱤᱫᱴᱟᱝ ᱡᱩᱫᱤ ᱡᱟᱭᱜᱟ ᱨᱩᱠᱷᱤᱭᱟᱹ ᱫᱚᱦᱚ ᱞᱟᱹᱜᱤᱫ ᱛᱮ ᱢᱤᱫᱴᱟᱝ ᱡᱩᱫᱤ ᱮᱠᱴ ᱛᱮᱭᱟᱨ ᱠᱟᱱᱟ, ᱚᱱᱟ ᱮᱠᱴ ᱨᱮᱭᱟᱜ ᱟᱢᱚᱞ ᱮᱠᱟᱞ ᱦᱩᱭᱩᱜ ᱞᱟᱹᱠᱛᱤ ᱠᱟᱱ ᱜᱮᱭᱟ᱾ ᱤᱧ ᱢᱩᱱᱱᱟ ᱦᱮᱢᱵᱨᱚᱢ ᱜᱚᱢᱠᱮ ᱴᱷᱮᱱ ᱪᱟᱞᱟᱜᱼᱟ᱾ ᱢᱩᱱᱱᱟ ᱦᱮᱢᱵᱨᱚᱢ ᱜᱚᱢᱠᱮ, ᱛᱤᱦᱤᱧ ᱡᱩᱫᱤ SPT act ᱵᱮᱱᱟᱣ ᱠᱟᱱᱟ, SPT act ᱨᱮᱭᱟᱜ ᱢᱟᱱᱮ ᱫᱚ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮ ᱥᱟᱱᱛᱟᱲ ᱯᱟᱨᱜᱟᱱᱟ ᱨᱮ ᱟᱹᱫᱤᱵᱟᱹᱥᱤ ᱠᱚᱣᱟᱜ ᱦᱟᱥᱟ ᱢᱮᱱᱟᱜ ᱟᱠᱟᱫᱟ, ᱚᱱᱟ ᱡᱟᱦᱟᱸᱭ ᱮᱴᱟᱜ ᱦᱚᱲ ᱵᱟᱝ ᱠᱚ ᱦᱟᱛᱟᱣ ᱫᱟᱲᱮᱭᱟᱜᱼᱟ᱾ ᱟᱨ ᱡᱩᱫᱤ ᱦᱟᱛᱟᱣ ᱠᱷᱟᱱ, ᱱᱚᱣᱟ ᱞᱟᱹᱜᱤᱫ ᱛᱮ ᱯᱳᱭᱞᱳ ᱜᱨᱟᱢ ᱥᱚᱵᱷᱟ ᱦᱩᱭᱩᱜ ᱞᱟᱹᱠᱛᱤ ᱠᱟᱱᱟ᱾ ᱜᱨᱟᱢ ᱥᱚᱵᱷᱟ ᱨᱮ ᱱᱚᱣᱟ ᱰᱤᱥᱠᱟᱥ ᱠᱚ ᱡᱮ ᱱᱚᱣᱟ ᱦᱟᱥᱟ ᱟᱞᱮ ᱞᱮ ᱮᱢᱚᱜᱼᱟ ᱥᱮ ᱵᱟᱞᱮ ᱮᱢᱚᱜᱼᱟ᱾ ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱢᱮᱱ? ᱛᱤᱦᱤᱧ ᱡᱩᱫᱤ ᱜᱨᱟᱢ ᱥᱚᱵᱷᱟ ᱡᱩᱫᱤ ᱢᱮᱱᱟᱜ ᱟᱠᱟᱫᱟ, ᱜᱨᱟᱢ ᱥᱚᱵᱷᱟ ᱨᱮ ᱱᱚᱣᱟ ᱰᱤᱥᱠᱟᱥ ᱦᱩᱭᱩᱜ ᱞᱟᱹᱠᱛᱤ ᱠᱟᱱᱟ, ᱜᱨᱟᱢ ᱥᱚᱵᱷᱟ ᱨᱮ ᱦᱤᱡᱩᱜ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱚ ᱠᱩᱞᱤ ᱠᱚᱣᱟ ᱠᱚ, ᱤᱱᱟᱹ ᱛᱟᱭᱚᱢ ᱜᱮ ᱚᱱᱟ ᱵᱟᱵᱚᱫ ᱛᱮ ᱡᱟᱦᱟᱱᱟᱜ ᱠᱚ ᱜᱟᱞᱚᱪᱟ᱾ ᱢᱮᱱᱠᱷᱟᱱ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ ᱡᱮ ᱚᱸᱰᱮ ᱟᱠᱚ ᱡᱳᱨ ᱡᱚᱵᱚᱨ ᱟᱛᱮ ᱱᱚᱣᱟ ᱦᱟᱥᱟ ᱫᱚᱠᱷᱚᱞ ᱨᱮᱭᱟᱜ ᱠᱚ ᱠᱩᱨᱩᱢᱩᱴᱩᱭᱮᱫᱟ᱾ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱡᱚᱦᱟᱨ᱾ ᱡᱚᱦᱟᱨ᱾ ᱯᱨᱟᱭᱵᱷᱮᱴ ᱴᱤᱵᱷᱤ ᱨᱮ ᱤᱧ ᱥᱮᱫ ᱠᱷᱚᱱ ᱡᱚᱦᱟᱨ ᱜᱮ᱾ ᱡᱮ ᱛᱮᱦᱮᱧ ᱥᱟᱹᱨᱤᱜᱮ ᱱᱚᱣᱟ ᱟᱞᱮ ᱥᱟᱱᱛᱟᱲ ᱯᱟᱨᱜᱟᱱᱟ ᱵᱤᱥᱮᱥ ᱱᱚᱣᱟ ᱯᱟᱹᱠᱩᱲ ᱡᱮᱞᱟ ᱠᱳᱞ ᱢᱟᱭᱤᱱᱥ ᱠᱷᱮᱛᱨᱚ ᱯᱟᱲᱟ ᱯᱮᱱᱮᱢ ᱠᱳᱞ ᱢᱟᱭᱤᱱᱥ ᱞᱟᱦᱟᱭ ᱦᱮᱡ ᱞᱮᱱᱟ ᱱᱚᱰᱮ᱾ ᱢᱮᱱᱠᱷᱟᱱ ᱱᱚᱰᱮᱱ ᱠᱚ ᱛᱤᱱᱟᱹᱜ ᱟᱵᱚ ᱟᱹᱫᱤᱵᱟᱹᱥᱤ ᱵᱚᱭᱦᱟ ᱠᱚ, ᱥᱟᱱᱛᱟᱲ ᱵᱚᱭᱦᱟ ᱠᱚ ᱫᱚ ᱥᱟᱫᱟ ᱠᱟᱜᱚᱡᱽ ᱨᱮ ᱵᱮᱱᱟᱣ ᱠᱟᱛᱮ ᱱᱚᱰᱮᱱᱟᱜ ᱡᱚᱢᱤᱱ ᱠᱚ ᱨᱮᱡ ᱠᱟᱱᱟ᱾ ᱢᱮᱱᱠᱷᱟᱱ ᱱᱚᱣᱟ ᱟᱹᱰᱤ ᱵᱤᱥᱮᱥ ᱤᱧ ᱱᱚᱣᱟ ᱨᱮᱧ ᱠᱷᱚᱡᱽ ᱠᱮᱫᱟ ᱟᱨᱤᱧ ᱥᱮᱸᱫᱽᱨᱟ ᱠᱮᱫ ᱛᱟᱵᱚᱱᱟ᱾ ᱟᱨ ᱤᱧ ᱫᱚ ᱢᱤᱫᱴᱮᱡ ᱡᱷᱟᱲᱠᱷᱚᱸᱰ ᱢᱟᱱᱚᱵ ᱚᱫᱷᱤᱠᱟᱨ ᱡᱚᱱ ᱡᱟᱜᱨᱤᱛᱤ ᱠᱟᱞᱭᱟᱱ ᱯᱚᱨᱤᱥᱚᱫ ᱤᱧ ᱨᱮᱡᱤᱥᱴᱟᱨᱰ ᱠᱟᱛᱮ ᱚᱱᱟ ᱯᱷᱤᱞᱰ ᱨᱮ, ᱚᱱᱟ ᱡᱟᱭᱜᱟ ᱨᱮ ᱤᱧᱤᱧ ᱯᱷᱮᱰ ᱮᱱᱟ᱾ ᱟᱨ ᱚᱸᱰᱮ ᱠᱚ ᱚᱱᱟ ᱟᱹᱛᱩ ᱨᱮ ᱪᱟᱞᱟᱣ ᱠᱟᱛᱮ ᱯᱩᱨᱟᱹ ᱚᱲᱟᱜ ᱵᱚᱞᱚ ᱠᱟᱛᱮ ᱢᱤᱢᱤᱫ ᱩᱱᱠᱩᱣᱟᱜ ᱥᱚᱢᱚᱥᱥᱟᱧ ᱠᱩᱞᱤ ᱠᱮᱫ ᱠᱚᱣᱟ ᱡᱮ ᱪᱮᱫ ᱟᱯᱮ ᱥᱚᱸᱜᱮ ᱛᱮᱦᱮᱧ ᱱᱩᱭ ᱠᱳᱢᱯᱟᱱᱤ ᱯᱮᱱᱮᱢ ᱠᱳᱞ ᱢᱟᱭᱤᱱᱥ ᱟᱨ ᱱᱤᱭᱟᱹ ᱵᱟᱫ GR company ᱦᱮᱡ ᱟᱠᱟᱱᱟ, ᱟᱨ ᱱᱩᱠᱤᱱ ᱵᱟᱱᱟᱨ ᱢᱤᱞᱟᱹᱣ ᱠᱟᱛᱮ 20ᱴᱤ ᱟᱹᱛᱩ ᱨᱮᱭᱟᱜ ᱠᱤᱱ ᱯᱨᱳᱜᱨᱟᱢ ᱠᱤᱱ ᱵᱮᱱᱟᱣ ᱠᱟᱜᱼᱟ᱾ ᱟᱨ ᱚᱸᱰᱮ ᱪᱟᱞᱟᱣ ᱠᱟᱛᱮ ᱜᱮ ᱤᱧ ᱫᱚ ᱢᱤᱢᱤᱫ ᱦᱚᱲᱤᱧ ᱠᱩᱞᱤ ᱠᱮᱫ ᱠᱚᱣᱟ, ᱟᱨ ᱩᱱᱠᱩ ᱫᱚ ᱠᱟᱴᱷᱟᱞᱰᱤ ᱟᱹᱛᱩ ᱠᱚ ᱢᱮᱛᱟᱜ ᱠᱟᱱᱟ, ᱚᱱᱟ ᱠᱟᱴᱷᱟᱞ ᱨᱮᱱ ᱫᱚ ᱞᱟ ᱪᱟᱵᱟ ᱠᱟᱛᱮ ᱱᱤᱛᱚᱜ ᱫᱚ ᱩᱱᱠᱩ ᱫᱚ ᱜᱩᱞᱜᱩᱞᱤᱭᱟᱹ ᱞᱮᱠᱟ ᱢᱤᱫᱴᱮᱡ ᱚᱲᱟᱜ ᱨᱮᱜᱮ ᱵᱟᱨ ᱯᱮ ᱦᱚᱲ ᱠᱟᱛᱮ ᱠᱚ, ᱵᱟᱨᱭᱟ ᱯᱚᱨᱤᱵᱟᱨ ᱠᱟᱛᱮ ᱠᱚ ᱫᱚᱦᱚ ᱟᱠᱟᱫ ᱠᱚᱣᱟ᱾ ᱟᱨ ᱩᱱᱠᱩ ᱫᱚ ᱱᱤᱛ ᱦᱟᱹᱵᱤᱡ ᱪᱮᱫ ᱦᱚᱸ ᱵᱟᱝ ᱫᱚ ᱯᱟᱭᱥᱟ ᱠᱚ ᱧᱟᱢᱮᱫ ᱠᱟᱱ, ᱟᱨ ᱵᱟᱝ ᱫᱚ ᱡᱟᱦᱟᱱᱟᱜ ᱩᱱᱠᱩ ᱥᱟᱞᱟᱜ ᱜᱟᱞᱢᱟᱨᱟᱣ ᱦᱩᱭᱩᱜ ᱠᱟᱱ᱾ ᱢᱮᱱᱠᱷᱟᱱ ᱩᱱᱠᱩ ᱢᱟᱠᱚ ᱩᱡᱟᱹᱲ ᱠᱮᱫ ᱠᱚ᱾ ᱤᱱᱟᱹ ᱵᱟᱫ ᱯᱷᱤᱨ ᱵᱤᱥᱩᱱᱯᱩᱨ ᱟᱛᱳ ᱨᱮᱱ ᱦᱚᱲ ᱯᱷᱤᱨ ᱩᱱᱠᱩ ᱥᱟᱞᱟᱜ ᱠᱚ ᱞᱟᱜᱟᱣᱱᱟ᱾ ᱟᱨ ᱡᱚᱛᱚ ᱠᱷᱚᱡ ᱡᱟᱹᱥᱛᱤ ᱫᱩᱠ ᱟᱨ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱠᱟᱱᱟ ᱡᱮ ᱱᱚᱰᱮ ᱚᱠᱟᱴᱟᱜ SPT act ᱢᱮᱱᱟᱜᱼᱟ, ᱥᱟᱱᱛᱟᱞ ᱯᱟᱨᱜᱟᱱᱟ ᱠᱟᱥᱠᱟᱨᱤ ᱚᱫᱷᱤᱱᱤᱭᱚᱢ 1949 ᱠᱮ ᱚᱱᱛᱚᱨᱜᱚᱛ ᱚᱠᱟ ᱵᱚ ᱧᱟᱢ ᱟᱠᱟᱜᱼᱟ, ᱱᱚᱰᱮ ᱥᱟᱱᱛᱟᱞ ᱠᱚᱣᱟᱜ ᱢᱤᱫᱴᱮᱡ ᱥᱚᱠᱛᱤ ᱟᱨ ᱯᱟᱣᱟᱨ ᱫᱟᱲᱮ ᱢᱮᱱᱟᱜᱼᱟ, ᱢᱮᱱᱠᱷᱟᱱ ᱱᱚᱣᱟ ᱫᱚ ᱛᱮᱦᱮᱧ ᱟᱹᱰᱤ ᱢᱟᱨᱟᱝ ᱩᱞᱞᱚᱝᱜᱷᱚᱱ ᱦᱩᱭ ᱠᱟᱱᱟ᱾ ᱱᱚᱣᱟ ᱯᱟᱹᱨᱛᱤ ᱛᱮ SDO ᱛᱚᱠᱤᱧ ᱠᱩᱞᱤ ᱠᱮᱫᱮᱭᱟ, SDO ᱢᱮᱱᱫᱟ ᱤᱧ ᱵᱟᱹᱧ ᱵᱟᱲᱟᱭᱟ᱾ ᱢᱮᱱᱠᱷᱟᱱ ᱛᱮᱦᱮᱧ ᱱᱚᱰᱮᱱᱟᱜ ᱥᱛᱷᱤᱛᱤ ᱱᱩᱱᱟᱹᱜ ᱟᱸᱴ ᱜᱟᱢᱵᱷᱤᱨ ᱢᱮᱱᱟᱜᱼᱟ ᱡᱮ ᱤᱧᱤᱧ ᱪᱟᱞᱟᱣ ᱠᱟᱛᱮ ᱤᱧ ᱧᱮᱞ ᱠᱮᱫᱟ ᱡᱮ ᱩᱱᱠᱩ ᱦᱚᱲᱤᱧ ᱠᱩᱞᱤ ᱠᱮᱫ ᱠᱚᱣᱟ ᱡᱮ ᱪᱮᱫ ᱯᱟᱸᱪᱣᱤ ᱚᱱᱩᱥᱩᱪᱤ ᱠᱮ ᱚᱱᱛᱚᱨᱜᱚᱛ ᱟᱯᱮ ᱥᱮᱞᱮᱫ ᱱᱚᱰᱮ ᱜᱨᱟᱢ ᱥᱟᱵᱷᱟ ᱦᱩᱭ ᱠᱟᱱᱟ? ᱢᱮᱱᱫᱟᱭ ᱟᱞᱮ ᱫᱚ ᱵᱟᱰᱟᱭ ᱦᱚᱸ ᱵᱟᱠᱚ ᱵᱟᱰᱟᱭ ᱦᱚᱪᱚ ᱟᱠᱟᱫ ᱞᱮᱭᱟ ᱟᱨ ᱪᱮᱫ ᱦᱚᱸ ᱵᱟᱞᱮ ᱵᱟᱰᱟᱭᱟ᱾ ᱛᱚᱵᱮ ᱤᱱᱟᱹ ᱵᱟᱫ ᱚᱱᱟ ᱟᱛᱳ ᱨᱮᱱ ᱢᱤᱢᱤᱫ ᱠᱚᱧ ᱠᱩᱞᱤ ᱵᱟᱲᱟ ᱠᱮᱫ ᱠᱚ ᱠᱷᱟᱡ ᱞᱟᱹᱭ ᱟᱫᱤᱧᱟ ᱠᱚ ᱵᱚᱞᱮ ᱱᱚᱣᱟ ᱟᱛᱳ ᱚᱜᱚᱞ ᱵᱚᱜᱚᱞ ᱨᱮᱱ ᱜᱮ ᱱᱩᱱᱟᱹᱜ ᱟᱸᱴ ᱫᱟᱞᱟᱞ ᱟᱵᱚ ᱦᱚᱲ ᱦᱚᱯᱚᱱ ᱠᱷᱚᱡ ᱜᱮ ᱞᱟᱦᱟ ᱛᱤᱨᱮ ᱥᱤᱫᱟᱹ ᱠᱟᱹᱱᱦᱩ ᱚᱠᱛᱮ ᱨᱮ ᱱᱚᱰᱮᱱ ᱠᱚ ᱢᱟᱦᱟᱡᱚᱱ ᱜᱮ ᱟᱵᱚ ᱠᱷᱤᱞᱟᱯ ᱠᱚ ᱛᱟᱦᱮᱸ ᱠᱟᱱᱟ᱾ ᱱᱤᱛ ᱦᱚᱸ ᱟᱵᱚ ᱦᱚᱲ ᱦᱚᱯᱚᱱ, ᱤᱧ ᱚᱱᱟᱛᱮ ᱛᱮᱦᱮᱧ ᱤᱧ ᱢᱮᱱ ᱠᱟᱜ ᱠᱚᱣᱟ, ᱱᱩᱠᱩ ᱫᱟᱞᱟᱞ, ᱱᱩᱠᱩ ᱛᱷᱚᱲᱟ ᱧᱮᱞ ᱩᱨᱩᱢ ᱠᱚ ᱦᱩᱭᱩᱜᱼᱟ᱾ ᱟᱨ ᱱᱩᱠᱩ ᱫᱟᱞᱟᱞ ᱠᱷᱟᱹᱛᱤᱨ ᱛᱮ ᱱᱩᱱᱟᱹᱜ ᱢᱟᱨᱟᱝ ᱡᱟᱭᱜᱟ ᱠᱚ ᱞᱟᱠᱥᱟᱱ ᱦᱚᱪᱚᱭᱮᱫᱟ, ᱱᱚᱣᱟ ᱫᱚ ᱵᱟᱨᱫᱟᱥ ᱠᱷᱚᱡ ᱵᱟᱨᱦᱮ ᱜᱮᱭᱟ᱾ ᱢᱮᱱᱠᱷᱟᱱ ᱵᱚᱭᱦᱟ ᱟᱨ ᱢᱤᱥᱨᱟ ᱠᱚ ᱛᱤᱱᱟᱹᱜ ᱢᱮᱱᱟᱜ ᱯᱮᱭᱟ, ᱯᱮ ᱟᱸᱡᱚᱢᱮᱫ ᱛᱟᱵᱚᱱᱟ, ᱫᱩᱠ ᱨᱮᱭᱟᱜ ᱵᱷᱟᱵᱽᱱᱟ, ᱫᱩᱠ ᱠᱟᱛᱷᱟ ᱫᱚ ᱱᱚᱣᱟ ᱜᱮ ᱤᱧ ᱟᱯᱮ ᱴᱷᱮᱱ ᱥᱚᱫᱚᱨᱮᱫ ᱫᱟ ᱟᱨᱤᱧ ᱞᱟᱹᱭ ᱯᱮ ᱠᱟᱱᱟ ᱡᱮ ᱥᱟᱹᱨᱤᱜᱮ ᱛᱤᱦᱤᱧ ᱱᱚᱰᱮ ᱚᱠᱟ ᱵᱤᱥᱩᱱᱯᱩᱨ ᱨᱮ ᱤᱧ ᱠᱚ ᱟᱵᱮᱫᱚᱱ ᱠᱚ ᱮᱢᱟᱣᱫᱤᱧᱟ, ᱟᱨ ᱟᱵᱮᱫᱚᱱ ᱮᱢ ᱠᱟᱛᱮ ᱚᱱᱟ ᱵᱤᱥᱩᱱᱯᱩᱨ ᱟᱛᱳ ᱨᱮᱧ ᱥᱚᱦᱚᱨ ᱥᱮᱴᱮᱨ ᱮᱱᱟ, ᱟᱨ ᱢᱤᱢᱤᱫ ᱟᱜ ᱤᱧ ᱡᱟᱸᱪ ᱯᱟᱲᱛᱟᱞ ᱠᱮᱫᱟ, ᱟᱨ ᱡᱟᱸᱪ ᱯᱟᱲᱛᱟᱞ ᱵᱟᱫ ᱱᱚᱰᱮᱱ ᱠᱚ DC, SP, SDO ᱟᱨ ᱱᱚᱰᱮᱱᱤᱡ ᱥᱟᱝᱥᱚᱫ ᱟᱨ ᱵᱟᱨᱭᱟ ᱵᱟᱨᱭᱟ ᱵᱤᱫᱷᱟᱭᱚᱠ ᱢᱮᱱᱟᱜ ᱠᱤᱱᱟ, ᱯᱨᱚᱛᱤᱱᱤᱫᱷᱤ, ᱟᱨ ᱱᱚᱣᱟ ᱠᱳᱢᱯᱟᱱᱤ ᱨᱮᱱ GR company ᱨᱮᱱ MD ᱟᱨ CMD, ᱡᱚᱛᱚ ᱤᱧ ᱥᱯᱤᱰ ᱯᱳᱥᱴ ᱫᱣᱟᱨᱟᱧ ᱪᱤᱴᱷᱤᱭᱟᱜ ᱠᱚᱣᱟ ᱟᱨᱤᱧ ᱢᱮᱛᱟᱜ ᱠᱚᱣᱟ ᱱᱚᱰᱮ ᱢᱤᱫᱴᱮᱡ ᱥᱚᱢᱤᱠᱪᱷᱟ ᱵᱟᱭᱴᱷᱚᱠ ᱵᱚ ᱫᱚᱦᱚᱭᱟ, ᱱᱩᱠᱩ ᱦᱚᱲ ᱟᱹᱰᱤ ᱵᱤᱥᱚᱢ ᱯᱚᱨᱤᱥᱛᱷᱤᱛᱤ ᱨᱮ ᱢᱮᱱᱟᱜ ᱠᱚᱣᱟ᱾ ᱢᱮᱱᱠᱷᱟᱱ ᱩᱱᱠᱩ ᱟᱹᱰᱤ ᱟᱸᱴᱤᱧ ᱨᱤᱠᱩᱭᱮᱥᱴ ᱠᱮᱫᱟ ᱪᱤᱴᱷᱤ ᱮᱢ ᱠᱟᱛᱮᱫ ᱦᱚᱸ, ᱢᱮᱱᱠᱷᱟᱱ ᱵᱟᱠᱚ ᱟᱸᱡᱚᱢ ᱞᱮᱫ ᱛᱤᱧᱟ᱾ ᱵᱟᱠᱚ ᱟᱸᱡᱚᱢ ᱞᱮᱫ ᱠᱷᱟᱱ ᱛᱚᱵᱮ ᱩᱱᱠᱩ ᱦᱚᱲ ᱴᱷᱮᱱᱤᱧ ᱪᱟᱞᱟᱣᱱᱟ ᱟᱨ ᱨᱟᱨᱟᱜ ᱠᱚ ᱞᱟᱜᱟᱣᱱᱟ᱾ ᱢᱤᱛᱟᱹᱧ ᱠᱟᱱᱟ ᱠᱚ, "ᱫᱟᱫᱟ, ᱪᱮᱫ ᱞᱮ ᱪᱤᱠᱟᱹᱭᱟ ᱱᱤᱛᱚᱜ? ᱟᱞᱮ ᱫᱚ ᱟᱹᱰᱤ ᱢᱩᱥᱠᱤᱞ ᱦᱟᱞᱚᱛ ᱨᱮ ᱢᱮᱱᱟᱜ ᱞᱮᱭᱟ ᱱᱤᱛᱚᱜ᱾ ᱱᱚᱜᱼᱚᱭ ᱚᱲᱟᱜ ᱯᱟᱲᱟᱜᱚᱜ ᱠᱟᱱᱟ, ᱵᱞᱟᱥᱴᱤᱝ ᱫᱟᱠᱚ, ᱱᱚᱜᱼᱚᱭ ᱫᱟᱜ ᱦᱮᱸᱫᱮ ᱜᱮ ᱩᱰᱩᱠᱚᱜ ᱠᱟᱱᱟ ᱛᱤᱦᱤᱧ ᱱᱚᱣᱟ ᱤᱭᱟᱹ ᱠᱷᱚᱡ, ᱪᱟᱯᱟᱠᱚᱞ ᱠᱷᱚᱡ᱾ ᱛᱤᱦᱤᱧ ᱜᱟᱹᱭ ᱰᱟᱝᱨᱟ ᱠᱚ ᱡᱚᱥᱚᱜ ᱠᱟᱱ ᱛᱟᱞᱮᱭᱟ, ᱜᱤᱫᱽᱨᱟᱹ ᱠᱚᱠᱚ ᱡᱚᱥᱚᱜ ᱠᱟᱱ ᱛᱟᱞᱮᱭᱟ, ᱴᱟᱹᱞᱤ ᱨᱟᱹᱯᱩᱫᱚᱜ ᱠᱟᱱ ᱛᱟᱞᱮᱭᱟ, ᱟᱨ ᱵᱮᱲᱦᱟᱭ ᱛᱮ ᱯᱷᱩᱴ ᱫᱷᱩᱲᱤ ᱞᱮᱠᱟ ᱠᱚ ᱞᱟ ᱟᱹᱪᱩᱨ ᱠᱮᱫ ᱠᱚᱣᱟ᱾ ᱟᱫᱚ ᱤᱧᱤᱧ ᱢᱮᱛᱟᱜ ᱠᱚᱣᱟ, ᱴᱷᱤᱠ ᱜᱮᱭᱟ, ᱟᱨ ᱢᱤᱫ ᱫᱚᱢ ᱪᱤᱴᱷᱤᱧ ᱡᱚᱛᱚ ᱵᱚ ᱯᱟᱥᱱᱟᱣᱟ, ᱫᱤᱥᱚᱢ ᱨᱮᱱ ᱟᱵᱚᱨᱮᱱ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱱᱟᱭᱠᱮ ᱠᱚ, ᱡᱚᱜᱽ ᱢᱟᱹᱡᱷᱤ ᱠᱚ, ᱞᱟᱥᱮᱨ ᱴᱮᱸᱜᱚᱡ ᱠᱚ, ᱟᱨ ᱛᱤᱱᱟᱹᱜ ᱱᱚᱰᱮ ᱢᱮᱱᱟᱜ ᱠᱚᱣᱟ ᱥᱳᱥᱟᱞ ᱢᱤᱰᱤᱭᱟ, ᱤᱞᱮᱠᱴᱨᱚᱱᱤᱠ ᱢᱤᱰᱤᱭᱟ ᱟᱨ ᱯᱨᱤᱱᱴ ᱢᱤᱰᱤᱭᱟ ᱠᱚ, ᱡᱚᱛᱚ ᱵᱚ ᱪᱤᱴᱷᱤ ᱟᱠᱚᱣᱟ᱾ ᱟᱨ ᱪᱤᱴᱷᱤ ᱠᱟᱛᱮ ᱱᱚᱣᱟ ᱤᱭᱟᱹᱨᱮ ᱦᱟᱹᱴᱭᱟᱹ ᱦᱟᱹᱴᱭᱟᱹ ᱰᱷᱟᱹᱨᱣᱟᱹᱜ ᱠᱟᱛᱮ ᱡᱚᱛᱚ ᱦᱚᱲ ᱵᱚ ᱦᱚᱦᱚ ᱟᱠᱚᱣᱟ᱾ ᱟᱨ ᱚᱱᱠᱟ ᱞᱮᱠᱟ ᱯᱨᱳᱜᱨᱟᱢ ᱱᱚᱰᱮ ᱢᱤᱫᱴᱮᱡ ᱟᱯᱟᱛᱠᱟᱞᱤᱱ ᱵᱟᱭᱴᱷᱚᱠ ᱵᱚ ᱫᱚᱦᱚᱭᱟ᱾ ᱟᱨ ᱱᱚᱣᱟ ᱨᱮ ᱡᱚᱵ ᱛᱚᱠ BGR company ᱨᱮᱱ MD ᱟᱨ CMD ᱵᱟᱹᱠᱤᱱ ᱦᱤᱡᱩᱜ ᱠᱟᱱᱟ, ᱟᱨ ᱱᱩᱠᱤᱱ ᱥᱮᱞᱮᱫ, ᱱᱩᱠᱩ ᱜᱨᱟᱢᱤᱱ ᱥᱮᱞᱮᱫ, ᱚᱱᱟ ᱟᱛᱳ ᱨᱮᱱ ᱦᱚᱲ ᱥᱮᱞᱮᱫ ᱵᱟᱹᱠᱤᱱ ᱜᱟᱞᱢᱟᱨᱟᱣ ᱮᱫᱟ, ᱩᱱ ᱦᱟᱹᱵᱤᱡ ᱱᱚᱣᱟ ᱠᱚᱭᱞᱟ ᱠᱷᱚᱫᱟᱱ ᱵᱚᱱᱫ ᱛᱟᱦᱮᱱᱟ᱾ ᱡᱚᱛᱚ ᱠᱚ ᱪᱤᱴᱷᱤ ᱞᱮ ᱮᱢᱟᱜ ᱠᱚᱣᱟ, ᱮᱱᱠᱷᱟᱱ SDO ᱠᱚ, SDPO ᱠᱚ ᱟᱨ ᱚᱱᱟ ᱯᱚᱨᱮ ᱩᱱᱤ ᱦᱚᱸ ᱪᱤᱴᱷᱤ ᱮᱢᱟᱣᱟᱫᱮᱭᱟ᱾ ᱟᱞᱮ ᱚᱸᱰᱮ ᱞᱮ ᱠᱚᱭ ᱠᱮᱫᱮᱭᱟ, ᱟᱢ ᱯᱷᱳᱨᱥ ᱮᱢᱟᱣᱟᱞᱮ ᱢᱮ, ᱟᱨ ᱚᱸᱰᱮ BDO, CO ᱟᱨ MD, JMD ᱡᱚᱛᱚ᱾ ᱢᱮᱱᱠᱷᱟᱱ ᱠᱚ ᱪᱟᱞᱟᱣ ᱮᱱᱟ, ᱪᱟᱞᱟᱣ ᱠᱟᱛᱮ ᱢᱤᱫ ᱛᱮ ᱫᱩᱲᱩᱵ ᱮᱱᱟ, ᱢᱮᱱᱠᱷᱟᱱ ᱟᱠᱚ ᱠᱚ ᱵᱷᱟᱥᱚᱱ ᱠᱮᱫᱟ, SDO ᱭ ᱵᱷᱟᱥᱚᱱ ᱠᱮᱫᱟ, SDPO ᱦᱚᱸᱭ ᱵᱷᱟᱥᱚᱱ ᱠᱮᱫᱟ, ᱯᱟᱨᱵᱷᱟᱨᱤ ᱵᱷᱟᱥᱚᱱ ᱠᱮᱫᱟ᱾ ᱩᱯᱚᱨ ᱛᱮ ᱤᱱᱟᱹ ᱯᱨᱳᱜᱨᱟᱢ ᱵᱟᱫ ᱟᱨᱦᱚᱸ ᱤᱧ ᱪᱮᱛᱟᱱ ᱨᱮ FIR ᱠᱮᱫᱟ ᱠᱚ, ᱯᱮᱭᱟ ᱯᱮᱭᱟ ᱯᱩᱱᱭᱟ FIR ᱠᱮᱫᱟ᱾ ᱟᱨ ᱤᱧ ᱫᱚ ᱚᱯᱨᱟᱫᱷᱤ ᱞᱮᱠᱟ ᱠᱚ ᱥᱟᱹᱵᱩᱛ ᱠᱤᱫᱤᱧᱟ᱾ ᱢᱮᱱᱠᱷᱟᱱ ᱡᱚᱛᱚ ᱵᱚᱭᱦᱟ ᱛᱟᱞᱟ ᱨᱮ ᱛᱮᱦᱮᱧ ᱫᱩᱠ ᱨᱮᱭᱟᱜ ᱠᱟᱛᱷᱟᱧ ᱤᱭᱟᱹᱭᱮᱫᱟ, ᱟᱨ ᱚᱯᱨᱟᱫᱷᱤ ᱞᱮᱠᱟ ᱥᱟᱥᱟᱵ ᱞᱟᱹᱜᱤᱫ ᱠᱚ ᱦᱮᱡ ᱮᱱᱟ᱾ ᱟᱨ ᱦᱮᱡ ᱠᱟᱛᱮ ᱱᱚᱰᱮ ᱠᱷᱚᱡ ᱤᱧ ᱫᱚ ᱚᱪᱚᱜ ᱮᱱᱟ ᱤᱧᱟᱹᱜ ᱚᱲᱟᱜ ᱠᱷᱚᱡ᱾ ᱟᱨ ᱦᱟᱱᱮ ᱨᱟᱸᱪᱤ ᱨᱚᱱᱰᱟ ᱠᱷᱚᱡ ᱠᱚ ᱥᱟᱵ ᱟᱹᱜᱩ ᱠᱤᱫᱤᱧᱟ ᱟᱨ ᱡᱮᱞ ᱠᱚ ᱮᱜᱮᱨ ᱠᱤᱫᱤᱧᱟ᱾ ᱟᱨ ᱡᱮᱞ ᱠᱷᱚᱡ ᱱᱚᱜᱼᱚᱭ 3 ᱢᱟᱹᱦᱱᱟᱹ ᱠᱚ ᱫᱚᱦᱚ ᱠᱤᱫᱤᱧᱟ᱾ ᱟᱨ ᱡᱮᱞ ᱨᱮᱦᱚᱸ ᱚᱸᱰᱮ ᱡᱮᱞ ᱨᱮᱱ ᱛᱤᱱᱟᱹᱜ ᱵᱟᱱᱫᱤ ᱠᱚᱠᱚ ᱛᱟᱦᱮᱸ ᱠᱟᱱᱟ, ᱨᱟᱜ ᱫᱟᱠᱚ ᱤᱧ ᱴᱷᱮᱡ ᱟᱨ ᱠᱚ ᱥᱣᱟᱜᱚᱛ ᱠᱤᱫᱤᱧᱟ, 350 ᱵᱟᱱᱫᱤ᱾ ᱟᱨ ᱚᱸᱰᱮᱱᱤᱡ ᱡᱮᱞᱟᱨ ᱥᱟᱦᱮᱵ ᱥᱮ ᱞᱟᱹᱭ ᱠᱮ ᱩᱱᱠᱩ ᱡᱚᱛᱚ ᱠᱚ ᱵᱚᱛᱚᱨ ᱮᱱᱟ ᱟᱨ ᱠᱚ ᱢᱤᱛᱟᱹᱧ ᱠᱟᱱᱟ ᱡᱮ ᱢᱩᱱᱱᱟ ᱦᱮᱢᱵᱨᱚᱢᱮ ᱦᱮᱡ ᱠᱟᱱᱟ, ᱱᱩᱭ ᱫᱚ ᱡᱚᱛᱚ ᱛᱮ ᱥᱩᱵᱤᱫᱷᱟ ᱮᱢᱟᱭ ᱞᱮᱠ ᱠᱟᱱᱟ᱾ ᱤᱧ ᱢᱮᱱᱫᱟ ᱥᱩᱵᱤᱫᱷᱟ ᱞᱟᱹᱜᱤᱫ ᱫᱚ ᱵᱟᱝ, ᱚᱠᱟᱴᱟᱜ ᱞᱟᱹᱜᱤᱫ ᱤᱧ ᱦᱮᱡ ᱠᱟᱱᱟ, ᱤᱧ ᱫᱚ ᱱᱚᱣᱟ ᱫᱚ ᱪᱮᱫ ᱥᱟᱱ ᱠᱮ ᱥᱟᱛ ᱤᱧ ᱵᱚᱞᱚ ᱟᱠᱟᱱᱟ ᱟᱨ ᱥᱟᱱ ᱠᱮ ᱥᱟᱛ ᱤᱧ ᱩᱰᱩᱠᱚᱜᱼᱟ᱾ ᱱᱚᱣᱟ ᱫᱚ ᱚᱸᱰᱮ ᱦᱚᱸᱧ ᱪᱮᱞᱮᱧᱡᱽ ᱟᱫ ᱠᱚᱣᱟ ᱟᱨᱤᱧ ᱢᱮᱛᱟᱜ ᱠᱚᱣᱟ, ᱤᱧ ᱫᱚ ᱚᱠᱟ ᱱᱤᱛ ᱛᱤᱦᱤᱧ ᱯᱩᱨᱟᱹ ᱡᱷᱟᱲᱠᱷᱚᱸᱰ ᱨᱮ ᱛᱤᱱᱟᱹᱜ ᱟᱹᱫᱤᱵᱟᱹᱥᱤ ᱫᱩᱨᱫᱟᱥᱟ ᱦᱩᱭᱩᱜ ᱠᱟᱱᱟ, ᱱᱚᱣᱟ ᱵᱟᱹᱧ, ᱟᱨ ᱞᱟᱦᱟ ᱨᱮᱜᱮ ᱤᱧ ᱵᱷᱟᱥᱚᱱ ᱨᱮᱦᱚᱸᱧ ᱞᱟᱹᱭ ᱠᱟᱜ ᱠᱚᱣᱟ ᱟᱨ ᱢᱤᱢᱤᱫ ᱠᱚᱧ ᱪᱤᱨᱜᱟᱹᱞ ᱠᱟᱜ ᱠᱚᱣᱟ, ᱢᱮᱛᱟ ᱠᱚ ᱠᱟᱹᱱᱟᱹᱧ, ᱟᱜᱟᱨ ᱱᱩᱭ ᱢᱩᱱᱟ ᱦᱮᱢᱵᱨᱚᱢ ᱟᱜᱟᱨ ᱤᱥᱠᱚ ᱟᱯᱮ ᱡᱟᱦᱟᱸᱭ ᱠᱚ ᱠᱷᱟᱱ ᱢᱩᱱᱟ ᱦᱮᱢᱵᱨᱚᱢ ᱱᱚᱣᱟ ᱥᱟᱱᱛᱟᱲ ᱠᱚ ᱯᱟᱪᱟᱜᱼᱟ, ᱢᱮᱱᱠᱷᱟᱱ ᱛᱮᱦᱮᱧ ᱤᱧ ᱵᱟᱹᱧ ᱵᱟᱨᱫᱟᱥᱟ᱾ ᱟᱨ ᱱᱚᱣᱟ ᱤᱭᱟᱹᱛᱮ ᱵᱚᱭᱦᱟ ᱠᱚ ᱟᱯᱮ ᱥᱟᱢᱟᱝ ᱨᱮ ᱤᱧᱤᱧ ᱥᱚᱫᱚᱨ ᱫᱟ ᱡᱮ ᱚᱱᱟ ᱟᱛᱩ ᱨᱮ ᱤᱧ ᱞᱟᱹᱜᱤᱫ ᱟᱹᱰᱤ ᱩᱛᱟᱹᱨ ᱥᱚᱲᱡᱚᱱᱛᱨᱚ ᱠᱚ ᱞᱟᱜᱟᱣ ᱞᱮᱫᱟ, ᱢᱮᱱᱠᱷᱟᱱ ᱚᱠᱚᱭ ᱦᱚᱸ ᱵᱟᱠᱚ ᱪᱤᱠᱟ ᱫᱟᱲᱮᱭᱟᱫᱤᱧᱟ᱾ ᱟᱨ ᱱᱚᱰᱮ ᱡᱮᱞ ᱨᱮ ᱠᱷᱚᱡ ᱩᱰᱩᱠ ᱠᱟᱛᱮ ᱯᱷᱤᱨ ᱵᱷᱤ ᱱᱚᱰᱮᱧ ᱢᱮᱱ ᱞᱮᱫᱟ, ᱤᱧ ᱚᱱᱥᱚᱱ ᱨᱮᱧ ᱫᱩᱲᱩᱵᱚᱜᱼᱟ᱾ ᱪᱮᱫᱟᱜ 20ᱴᱤ ᱟᱛᱩ ᱨᱮᱱ ᱦᱚᱲ ᱠᱚ ᱛᱮᱦᱮᱧ ᱠᱚ ᱛᱟᱦᱟᱥ ᱱᱟᱦᱟᱥᱮᱫ ᱠᱚ ᱛᱟᱵᱚᱱᱟ, 20ᱴᱤ ᱟᱛᱩ ᱨᱮᱱ ᱦᱚᱲ ᱡᱮᱢᱚᱱ ᱥᱟᱱᱛᱤ ᱠᱚ ᱧᱟᱢ, ᱩᱱᱠᱩ ᱡᱮᱢᱚᱱ ᱦᱚᱠ ᱟᱹᱭᱫᱟᱹᱨᱤ ᱠᱚ ᱧᱟᱢ, ᱚᱠᱟᱴᱟᱜ ᱟᱠᱚ ᱦᱟᱥᱟ ᱢᱟ ᱞᱟ ᱪᱟᱵᱟᱣ ᱟᱠᱟᱱ, ᱟᱨ ᱚᱱᱟ ᱨᱮᱱᱟᱜ ᱤᱧ ᱯᱩᱨᱟᱹ ᱡᱳᱨᱤᱧ ᱞᱟᱜᱟᱣ ᱠᱮᱫᱟ᱾ ᱢᱮᱱᱠᱷᱟᱱ ᱱᱚᱰᱮᱱᱤᱡ SDO ᱟᱨ SP ᱟᱨ ᱟᱵᱚᱨᱮᱱ ᱡᱷᱟᱲᱠᱷᱚᱸᱰ ᱥᱚᱨᱠᱟᱨ, ᱚᱠᱚᱭ ᱫᱚ ᱟᱵᱚᱨᱮᱱ ᱱᱚᱰᱮ ᱱᱤᱛᱤᱡ ᱞᱟᱹᱴᱩ ᱯᱚᱫ ᱨᱮᱭ ᱫᱩᱲᱩᱵ ᱟᱠᱟᱱᱟ, ᱩᱱᱤᱭᱟᱜ ᱟᱫᱮᱥ ᱠᱮ ᱚᱱᱩᱥᱟᱨ ᱤᱧ ᱱᱚᱰᱮ ᱯᱟᱨᱢᱤᱥᱚᱱ ᱵᱟᱠᱚ ᱮᱢᱟᱣᱫᱤᱧᱟ᱾ ᱢᱮᱱᱠᱷᱟᱱ ᱛᱤᱦᱤᱧ ᱱᱚᱜᱼᱚ ᱱᱚᱝᱠᱟ ᱛᱤᱦᱤᱧ ᱱᱚᱣᱟ ᱨᱮᱡᱤᱥᱴᱟᱨ ᱚᱠᱟ ᱫᱚ ᱡᱷᱟᱲᱠᱷᱚᱸᱰ ᱥᱚᱨᱠᱟᱨ ᱴᱷᱮᱱ 2017 ᱨᱮᱧ ᱧᱟᱢ ᱠᱮᱫ, ᱟᱨ ᱠᱮᱱᱫᱨᱤᱭᱚ ᱱᱤᱛᱤ ᱟᱭᱳᱜᱽ ᱠᱷᱚᱱ ᱚᱸᱰᱮ ᱠᱷᱚᱱ ᱥᱟᱨᱴᱤᱯᱷᱟᱭᱤᱰ ᱮᱱ ᱛᱤᱧ, ᱤᱭᱩᱱᱤᱠ ID ᱠᱚ ᱮᱢᱟᱣᱫᱤᱧ, ᱠᱟᱜᱚᱡᱽ ᱯᱚᱛᱚᱨ ᱛᱮ ᱱᱚᱣᱟ ᱥᱚᱝᱥᱛᱷᱟ ᱥᱟᱝᱵᱤᱫᱷᱟᱱᱤᱠ ᱧᱩᱛᱩᱢ ᱛᱮ ᱛᱤᱦᱤᱧ ᱵᱤᱠᱟᱹᱜ ᱠᱟᱱ ᱛᱤᱧ, ᱢᱮᱱᱠᱷᱟᱱ ᱱᱚᱝᱠᱟᱱ ᱦᱚᱲ ᱱᱚᱣᱟ ᱨᱮᱱ ᱟᱫᱷᱭᱟᱠ ᱥᱮᱞᱮᱫ ᱱᱚᱝᱠᱟᱱ ᱟᱨ ᱵᱟᱹᱠᱤ ᱦᱚᱲ ᱥᱮᱞᱮᱫ ᱪᱮᱫ ᱦᱩᱭᱩᱜᱼᱟ? ᱢᱮᱱᱠᱷᱟᱱ ᱛᱤᱦᱤᱧ ᱱᱤᱭᱟᱹ ᱜᱮ ᱤᱧ ᱟᱯᱮ ᱫᱤᱥᱚᱢ ᱵᱚᱭᱦᱟ ᱠᱚ ᱴᱷᱮᱱᱤᱧ ᱟᱦᱣᱟᱱ ᱫᱟ ᱟᱨ ᱱᱚᱣᱟ ᱡᱤᱱᱤᱥ ᱤᱧ ᱨᱚᱲ ᱫᱟ, ᱱᱤᱛᱚᱜ ᱢᱤᱫ ᱫᱚᱢ ᱵᱚ ᱮᱠᱡᱩᱴᱩᱜᱼᱟ ᱟᱨ ᱢᱤᱫ ᱫᱚᱢ ᱮᱠᱡᱩᱴ ᱠᱟᱛᱮ ᱟᱨᱦᱚᱸ ᱥᱮᱠᱮᱱᱰ ᱦᱩᱞ ᱦᱩᱭᱩᱜᱼᱟ᱾ ᱟᱨ ᱱᱤᱛᱚᱜ ᱥᱮᱠᱮᱱᱰ ᱦᱩᱞ ᱡᱚᱵ ᱛᱚᱠ ᱵᱟᱝ ᱦᱩᱭᱩᱜᱼᱟ, ᱛᱤᱦᱤᱧ ᱟᱵᱚᱣᱟᱜ ᱡᱩᱢᱤᱱ, ᱡᱟᱭᱜᱟ, ᱦᱟᱥᱟ ᱟᱨ ᱵᱷᱟᱥᱟ ᱪᱮᱫ ᱦᱚᱸ ᱵᱟᱝ ᱨᱩᱠᱷᱤᱭᱟᱹᱜ ᱛᱟᱵᱚᱱᱟ᱾ ᱛᱤᱦᱤᱧ ᱟᱵᱚᱣᱟᱜ ᱮᱠᱴ ᱮᱠᱴ ᱜᱮ ᱛᱟᱦᱮᱸᱭᱮᱱᱟ᱾ ᱛᱤᱦᱤᱧ ᱟᱵᱚᱣᱟᱜ ᱮᱠᱴ ᱨᱮ ᱡᱟᱦᱟᱱ ᱫᱚᱢ ᱵᱟᱹᱱᱩᱜᱼᱟ᱾ ᱛᱤᱦᱤᱧ ᱥᱚᱨᱠᱟᱨ ᱵᱟᱠᱚ ᱫᱷᱮᱭᱟᱱᱟᱜ ᱠᱟᱱᱟ᱾ ᱱᱚᱰᱮᱱ ᱠᱚ ᱵᱟᱝ ᱫᱚ DC ᱵᱟᱲᱟᱭ, ᱵᱟᱝ ᱫᱚ SP ᱵᱟᱲᱟᱭ, ᱟᱨ ᱵᱟᱝ ᱫᱚ SDO ᱵᱟᱲᱟᱭ, ᱱᱚᱣᱟ SPT act ᱪᱮᱫ ᱠᱚ ᱢᱮᱛᱟᱜᱼᱟ ᱚᱱᱟ ᱨᱮᱱᱟᱜ ᱦᱚᱸ ᱵᱟᱭ ᱵᱟᱲᱟᱭᱟ᱾ ᱱᱩᱠᱩ ᱚᱱᱠᱟᱱ ᱠᱚᱠᱚ ᱦᱮᱡ ᱠᱟᱱᱟ ᱡᱮ ᱛᱤᱦᱤᱧ ᱠᱩᱞᱤᱭᱮᱭᱟᱢ, ᱠᱩᱞᱤ ᱨᱮᱱᱟᱜ ᱚᱱᱟ ᱡᱟᱵᱟᱵ᱾ ᱤᱧ ᱢᱮᱛᱟᱜ ᱠᱟᱱᱟ ᱯᱮᱥᱟ ᱠᱟᱹᱱᱩᱱ ᱱᱚᱰᱮ ᱟᱜᱟᱨ ᱱᱚᱣᱟ ᱚᱪᱚᱜ ᱞᱮ, ᱱᱚᱰᱮᱱᱟᱜ ᱟᱢ ᱥᱟᱱᱛᱟᱲ ᱫᱚ ᱛᱟᱥᱠᱟᱨᱤ ᱚᱪᱚᱜ ᱢᱮ, ᱤᱥᱠᱮ ᱵᱟᱫ ᱟᱯ ᱡᱚᱵᱨᱟᱱ ᱟᱢ ᱡᱟᱦᱟᱱᱟᱜ ᱮᱢ ᱪᱤᱠᱟ ᱫᱟᱲᱮᱭᱟᱜᱼᱟ᱾ ᱡᱟᱭᱥᱮ ᱱᱤᱛᱚᱜ ᱡᱚᱢᱢᱩ ᱠᱟᱥᱢᱤᱨ ᱨᱮ 370 ᱫᱷᱟᱨᱟ ᱚᱪᱚᱜ ᱱᱟ, ᱚᱸᱰᱮ ᱱᱤᱛᱚᱜ ᱟᱡᱟᱫᱤ ᱱᱟ᱾ ᱤᱧ ᱢᱮᱱᱫᱟ ᱞᱟᱦᱟᱨᱮ ᱟᱢ SPT act Santal ᱯᱟᱨᱜᱟᱱᱟ ᱠᱟᱥᱠᱟᱨᱤ ᱯᱟᱦᱞᱮ ᱦᱟᱴᱟᱭᱮ, ᱞᱟᱦᱟᱨᱮ ᱚᱱᱟ ᱚᱪᱚᱜ ᱢᱮ, ᱤᱥᱠᱮ ᱵᱟᱫ ᱱᱚᱰᱮ ᱡᱚᱵᱨᱟᱱ ᱡᱚ ᱠᱩᱪ ᱟᱯ ᱠᱟᱨᱱᱟ ᱪᱟᱦᱛᱮ ᱦᱮᱸ ᱟᱯ ᱠᱟᱨ ᱥᱟᱠᱛᱮ ᱦᱳ, ᱵᱚᱞᱮ ᱚᱱᱟ ᱤᱧᱤᱧ ᱢᱮᱛᱟᱜ ᱠᱚ ᱛᱟᱦᱮᱸᱜᱼᱟ᱾ ᱢᱮᱱᱠᱷᱟᱱ ᱵᱟᱹᱧ, ᱱᱚᱣᱟ ᱨᱮ ᱵᱟᱨᱫᱟᱥ ᱵᱟᱹᱱᱩᱜᱼᱟ, ᱵᱟᱞᱮ ᱵᱟᱨᱫᱟᱥᱟ᱾ ᱚᱱᱟ ᱤᱭᱟᱹᱛᱮ ᱤᱧ ᱦᱟᱭᱠᱳᱨᱴ ᱤᱧ ᱤᱫᱤ ᱠᱮᱫ ᱠᱚᱣᱟ ᱱᱚᱰᱮᱱ ᱠᱚ 100 ᱡᱚᱱᱟ, ᱟᱨ ᱦᱟᱭᱠᱳᱨᱴ ᱨᱮ 26 ᱴᱤᱧ ᱠᱮᱥ ᱠᱮᱫᱟ ᱨᱟᱸᱪᱤ ᱦᱟᱭᱠᱳᱨᱴ ᱨᱮ᱾ ᱚᱸᱰᱮᱱᱤᱡ ᱡᱚᱡᱽ ᱛᱤᱱ ᱠᱷᱚᱱᱰ ᱯᱤᱴ ᱨᱮ ᱚᱸᱰᱮ ᱜᱟᱞᱢᱟᱨᱟᱣ ᱦᱩᱭᱱᱟ, ᱟᱨ ᱚᱸᱰᱮ ᱥᱩᱱᱣᱟᱭ ᱦᱩᱭᱱᱟ, ᱟᱨ ᱥᱩᱱᱣᱟᱭ ᱨᱮ ᱦᱟᱭᱠᱳᱨᱴ ᱨᱮᱱ ᱡᱚᱡᱽ ᱱᱚᱣᱟ ᱠᱚ ᱢᱮᱛᱟᱣ ᱫᱮᱭᱟ, ᱵᱤᱡᱤᱟᱨ ᱠᱳᱢᱯᱟᱱᱤ ᱠᱚ ᱱᱳᱴᱤᱥ ᱠᱮᱫᱮᱭᱟ, ᱚᱱᱟ ᱨᱮᱱ ᱮᱢᱰᱤ ᱟᱨ ᱱᱚᱰᱮ ᱨᱮᱱ ᱰᱤᱥᱤ ᱠᱚ ᱱᱳᱴᱤᱥ ᱠᱮᱫᱮᱭᱟ, ᱟᱨ ᱱᱳᱴᱤᱥ ᱠᱟᱛᱮ ᱠᱚ ᱠᱩᱞᱤ ᱠᱮᱫ ᱠᱤᱱᱟ कि किस आधार पर और किसका अनुमति से यहाँ खनन हो रहा है, 15 दिन के अंदर हमको जवाब दीजिए। ᱢᱮᱱᱠᱷᱟᱱ ᱪᱮᱫ ᱡᱟᱵᱟᱵ ᱠᱤᱱ ᱮᱢ ᱠᱮᱫᱟ? ᱥᱟᱫᱟ ᱠᱟᱜᱚᱡᱽ ᱨᱮ, ᱱᱤᱛ ᱦᱟᱹᱵᱤᱡ ᱥᱟᱫᱟ ᱠᱟᱜᱚᱡᱽ ᱨᱮ ᱤᱭᱟᱹ ᱠᱤᱱ ᱮᱢ ᱠᱟᱜᱼᱟ, ᱚᱸᱰᱮ ᱠᱤᱱ ᱥᱳ ᱠᱟᱜᱼᱟ, ᱱᱚᱜᱼᱚᱭ ᱯᱚᱭᱥᱟ ᱠᱚ ᱦᱟᱛᱟᱣ ᱠᱟᱜᱼᱟ ᱱᱚᱰᱮᱱ ᱠᱚ ᱦᱚᱲ, ᱟᱨ ᱩᱱᱠᱩᱣᱟᱜ ᱴᱷᱮᱯᱟ ᱠᱟᱱᱟ ᱥᱮ ᱵᱟᱝ ᱠᱟᱱᱟ, ᱢᱮᱱᱠᱷᱟᱱ ᱱᱚᱣᱟ ᱦᱚᱸ ᱛᱤᱦᱤᱧ ᱦᱚᱸ ᱵᱟᱝ ᱵᱟᱲᱟᱭ ᱠᱟᱱᱟ᱾ ᱟᱫᱚ ᱚᱸᱰᱮᱱ ᱠᱚ ᱠᱚ ᱢᱮᱱ ᱠᱟᱫᱟ, ᱱᱩᱠᱩ ᱚᱠᱚᱭ ᱱᱚᱰᱮᱱ ᱠᱚ ᱭᱟᱪᱤᱠᱟ ᱠᱟᱨᱛᱟ ᱠᱟᱱᱟ ᱠᱚ, ᱱᱩᱠᱩ ᱞᱟᱹᱜᱤᱫ ᱢᱤᱫᱴᱮᱡ ᱠᱚᱭᱚᱜ ᱦᱚᱨ ᱢᱮᱱᱟᱜᱼᱟ ᱡᱮ ᱵᱮᱝᱠ ᱥᱴᱮᱴᱢᱮᱱᱴ ᱠᱚ ᱠᱚᱭ ᱠᱟᱱᱟ, ᱵᱮᱝᱠ ᱣᱟᱞᱟ ᱛᱤᱦᱤᱧ ᱵᱟᱠᱚ ᱮᱢᱚᱜ ᱠᱟᱱᱟ᱾ ᱛᱤᱦᱤᱧ ᱩᱱᱠᱩ ᱠᱚ ᱮᱲᱮ ᱵᱟᱲᱟᱭᱮᱫ ᱠᱚᱣᱟ, ᱞᱟᱜᱟᱭᱮᱫ ᱠᱚᱣᱟ ᱠᱚ, ᱢᱮᱛᱟᱜ ᱠᱟᱱᱟ ᱪᱮᱫ ᱨᱮᱭᱟᱜ ᱵᱮᱝᱠ ᱥᱴᱮᱴᱢᱮᱱᱴ ᱡᱟᱹᱨᱩᱲ ᱠᱟᱱᱟ? ᱡᱚᱛᱚ ᱯᱚᱭᱥᱟ ᱮᱠᱟᱞ, ᱮᱠᱟᱞ, ᱢᱩᱱᱱᱟ ᱜᱚᱝᱠᱮ, ᱮᱠᱟᱞ ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟᱱᱟᱜ ᱟᱵᱮᱱ ᱵᱮᱱ ᱞᱟᱹᱭᱮᱫ ᱠᱟᱱᱟ, ᱡᱟᱦᱟᱸ ᱞᱮᱠᱟ ᱚᱸᱰᱮ ᱥᱟᱫᱟ ᱠᱟᱜᱚᱡᱽ ᱨᱮ ᱡᱟᱦᱟᱸ ᱠᱚ ᱥᱳ ᱠᱟᱫᱟ, ᱡᱟᱦᱟᱸ ᱨᱮᱠᱚ ᱧᱮᱞ ᱞᱮᱫᱟ ᱡᱮ ᱚᱱᱟ ᱦᱟᱥᱟ ᱫᱚ ᱩᱱᱠᱩ ᱵᱟᱠᱚ ᱮᱢ ᱠᱟᱜ ᱠᱚᱣᱟ, ᱮᱱᱠᱷᱟᱱ ᱱᱚᱝᱠᱟᱱᱟᱜ ᱠᱟᱛᱷᱟ ᱟᱵᱮᱱ ᱡᱟᱦᱟᱸ ᱞᱮᱠᱟ ᱵᱮᱱ ᱞᱟᱹᱭᱮᱫ ᱠᱟᱱᱟ, ᱮᱠᱟᱞ ᱱᱚᱝᱠᱟ ᱦᱩᱭᱩᱜ ᱠᱟᱱᱟ, ᱟᱵᱮᱱ ᱡᱟᱦᱟᱸ ᱞᱮᱠᱟ ᱵᱮᱱ ᱞᱟᱹᱭ ᱠᱮᱜᱼᱟ᱾ ᱢᱮᱱᱠᱷᱟᱱ ᱡᱟᱦᱟᱸ ᱛᱤᱱᱟᱹᱜ ᱜᱮ ᱟᱹᱫᱤᱵᱟᱹᱥᱤ ᱱᱤᱛᱚᱜ ᱧᱮᱞᱚᱜ ᱠᱟᱱᱟ ᱡᱮ 20 ᱜᱚᱴᱟᱝ ᱡᱟᱦᱟᱸ ᱟᱹᱛᱩ ᱢᱮᱱᱟᱜ ᱟᱠᱟᱫᱟ, ᱚᱱᱟ ᱨᱮᱜᱮ ᱱᱚᱝᱠᱟᱱ ᱮᱴᱠᱮᱴᱚᱬᱮ ᱨᱮᱭᱟᱜ ᱪᱤᱛᱟᱹᱨ ᱧᱮᱞ ᱧᱟᱢ ᱠᱟᱱᱟ᱾ ᱤᱧ ᱱᱤᱛᱚᱜ ᱯᱨᱮᱢᱞᱟᱞ ᱜᱚᱝᱠᱮ ᱴᱷᱮᱱ ᱪᱟᱞᱟᱜᱼᱟ᱾ ᱯᱨᱮᱢᱞᱟᱞ ᱜᱚᱝᱠᱮ, ᱱᱤᱛᱚᱜ ᱡᱟᱦᱟᱸ ᱠᱟᱛᱷᱟ ᱡᱟᱦᱟᱸ ᱢᱮᱱᱟᱜ ᱟᱠᱟᱫᱟ, ᱱᱤᱛᱚᱜ ᱟᱹᱛᱩ ᱟᱯᱮ ᱠᱚ ᱯᱩᱱᱭᱟ ᱟᱹᱛᱩ ᱩᱡᱟᱹᱲ ᱨᱮᱭᱟᱜ ᱡᱟᱦᱟᱸ ᱠᱟᱛᱷᱟ ᱥᱟᱢᱟᱝ ᱨᱮ ᱥᱚᱫᱚᱨᱚᱜ ᱠᱟᱱᱟ, ᱱᱚᱣᱟ ᱠᱚ ᱵᱟᱵᱚᱛ ᱛᱮ ᱟᱨᱚ ᱥᱟᱢᱤᱞᱟᱭ ᱥᱟᱺᱦᱤᱡ ᱵᱚᱱ ᱜᱟᱞᱢᱟᱨᱟᱜᱼᱟ᱾ ᱪᱮᱫ ᱢᱮᱱᱟᱜ ᱟᱠᱟᱫᱟ ᱱᱤᱛᱚᱜ? ᱡᱟᱦᱟᱸ ᱞᱮᱠᱟ ᱢᱮᱱ ᱜᱟᱱᱚᱜᱼᱟ, ᱛᱮᱦᱮᱧ ᱚᱱᱟ ᱟᱹᱛᱩ ᱨᱮ ᱡᱟᱦᱮᱨ ᱛᱷᱟᱱ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱛᱮᱦᱮᱧ ᱚᱸᱰᱮ ᱫᱷᱚᱨᱚᱢ ᱴᱷᱟᱶ ᱢᱮᱱᱟᱜ ᱟᱠᱟᱫ ᱛᱟᱠᱚᱣᱟ, ᱛᱮᱦᱮᱧ ᱥᱟᱱᱟᱢ ᱵᱟᱹᱜᱤ ᱠᱟᱛᱮ ᱚᱸᱰᱮ ᱩᱱᱠᱩ ᱵᱟᱹᱜᱤ ᱦᱩᱭᱩᱜ ᱛᱟᱠᱚᱣᱟ᱾ ᱪᱮᱫᱟᱜ ᱵᱟᱹᱜᱤ ᱦᱩᱭᱩᱜ ᱛᱟᱠᱚᱣᱟ? ᱪᱮᱫ ᱞᱟᱹᱜᱤᱫ ᱵᱟᱹᱜᱤ ᱦᱩᱭᱩᱜ ᱛᱟᱠᱚᱣᱟ? ᱱᱚᱣᱟ ᱠᱚ ᱵᱟᱵᱚᱛ ᱛᱮ ᱥᱟᱢᱤᱞᱟᱭ ᱥᱟᱺᱦᱤᱡ ᱵᱚᱱ ᱵᱟᱲᱟᱭᱟ᱾ ᱱᱤᱛᱚᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱫᱚ ᱜᱳᱰᱰᱟ ᱦᱚᱱᱚᱛ ᱨᱮ ᱢᱮᱱᱟᱜ ᱟᱠᱟᱫ, ᱡᱟᱦᱟᱸ ᱫᱚ ᱪᱟᱞᱟᱜ ᱠᱟᱱ, ᱢᱮᱱ ᱜᱟᱱᱚᱜᱼᱟ, ᱛᱤᱦᱤᱧ ᱡᱟᱦᱟᱸ ᱨᱟᱡᱽᱢᱚᱦᱚᱞ ᱯᱚᱨᱤᱭᱳᱡᱚᱱᱟ, ᱡᱟᱦᱟᱸ ᱫᱚ ᱠᱳᱞᱯᱷᱤᱞᱰ ᱡᱟᱦᱟᱸ ᱪᱟᱞᱟᱜ ᱠᱟᱱᱟ, ᱚᱸᱰᱮ ᱧᱮᱞᱚᱜ ᱠᱟᱱᱟ ᱡᱮ ᱱᱤᱛᱚᱜ ᱡᱟᱦᱟᱸ ᱞᱮᱠᱟ ᱟᱠᱚ ᱚᱱᱟ ᱡᱟᱦᱟᱸ ᱠᱚᱭᱞᱟ ᱠᱷᱟᱫᱟᱱ ᱱᱤᱛᱚᱜ ᱪᱟᱞᱟᱜ ᱠᱟᱱᱟ, ᱥᱩᱨ ᱥᱩᱯᱩᱨ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫ ᱠᱚᱣᱟ, ᱩᱱᱠᱩ ᱟᱹᱛᱩ ᱦᱚᱲ ᱚᱸᱰᱮ ᱠᱷᱚᱱ ᱠᱚ ᱞᱟᱜᱟᱭᱮᱫ ᱠᱚᱣᱟ᱾ ᱪᱮᱫᱟᱜ ᱠᱚ ᱞᱟᱜᱟᱭᱮᱫ ᱠᱚᱣᱟ, ᱱᱚᱣᱟ ᱠᱚ ᱵᱟᱵᱚᱛ ᱛᱮ ᱥᱟᱢᱤᱞᱟᱭ ᱥᱟᱺᱦᱤᱡ ᱵᱚᱱ ᱜᱟᱞᱢᱟᱨᱟᱜ ᱠᱟᱱᱟ᱾ ᱢᱮᱱ ᱜᱟᱱᱚᱜᱼᱟ, ᱢᱤᱫᱴᱟᱝ ᱟᱹᱛᱩ ᱨᱮ ᱥᱚᱵ ᱠᱷᱚᱱ ᱢᱟᱨᱟᱝ ᱛᱷᱟᱱ, ᱡᱟᱦᱮᱨ ᱛᱷᱟᱱ ᱢᱮᱱᱟᱜ ᱟᱠᱟᱫᱟ, ᱢᱟᱹᱡᱷᱤ ᱛᱷᱟᱱ ᱢᱮᱱᱟᱜ ᱟᱠᱟᱫᱟ, ᱛᱚ ᱱᱚᱣᱟ ᱠᱚ ᱡᱟᱦᱟᱸ ᱵᱚᱸᱜᱟ ᱵᱩᱨᱩ ᱴᱷᱟᱶ ᱢᱮᱱᱟᱜ ᱟᱠᱟᱫᱟ, ᱱᱩᱠᱩ ᱪᱤᱠᱟ ᱛᱮᱠᱚ ᱵᱟᱹᱜᱤ ᱟᱠᱟᱫ ᱪᱟᱞᱟᱜᱼᱟ? ᱪᱮᱫᱟᱜ ᱥᱮ ᱥᱮᱫᱟᱭ ᱠᱷᱚᱱ ᱡᱟᱦᱟᱸ ᱟᱹᱰᱤ ᱫᱤᱱ ᱢᱟᱲᱟᱝ ᱢᱤᱫᱴᱟᱝ ᱥᱟᱱᱛᱟᱲ ᱟᱹᱛᱩ ᱫᱚ ᱦᱚᱞᱟ ᱢᱟᱦᱱᱫᱮᱨ ᱫᱚ ᱵᱟᱝ ᱵᱟᱥᱟᱜ ᱛᱟᱦᱮᱱᱟ᱾ ᱟᱵᱚ ᱥᱟᱱᱟᱢ ᱵᱚᱱ ᱵᱟᱲᱟᱭ ᱫᱟᱲᱮᱭᱟᱜ ᱠᱟᱱᱟ, ᱥᱮ ᱢᱤᱫᱴᱟᱝ ᱟᱹᱫᱤᱵᱟᱹᱥᱤ ᱟᱹᱛᱩ ᱢᱤᱫ ᱫᱤᱱ ᱛᱮ ᱵᱟᱝ ᱵᱟᱥᱟᱜ ᱛᱟᱦᱮᱱᱟ᱾ ᱟᱹᱰᱤ ᱜᱟᱱ ᱚᱸᱰᱮ ᱟᱹᱰᱤ ᱜᱟᱱ ᱱᱚᱝᱠᱟᱱ ᱠᱟᱛᱷᱟ ᱥᱮ ᱟᱹᱰᱤ ᱜᱟᱱ ᱩᱱᱠᱩ ᱟᱠᱚ ᱥᱟᱞᱟᱜ ᱡᱚᱯᱲᱟᱣᱟᱱ ᱟᱹᱰᱤ ᱜᱟᱱ ᱠᱟᱛᱷᱟ ᱛᱟᱦᱮᱱᱟ᱾ ᱪᱮᱫ ᱩᱱᱠᱩ ᱠᱚ ᱥᱟᱱᱟᱢ ᱚᱱᱟ ᱵᱟᱹᱜᱤ ᱠᱟᱛᱮ ᱪᱟᱞᱟᱣ ᱦᱩᱭᱩᱜ ᱛᱟᱠᱚᱣᱟ ᱥᱚᱨᱠᱟᱨᱟᱜ ᱢᱤᱫᱴᱮᱱ ᱱᱳᱴᱤᱥ ᱠᱷᱟᱹᱛᱤᱨ ᱛᱮ? ᱴᱷᱤᱠ ᱱᱚᱝᱠᱟ ᱜᱮ ᱢᱤᱫᱴᱟᱝ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱜᱳᱰᱰᱟ ᱦᱚᱱᱚᱛ ᱨᱮ ᱦᱩᱭ ᱠᱟᱱᱟ᱾ ᱢᱮᱱ ᱜᱟᱱᱚᱜᱼᱟ, ᱛᱟᱞᱡᱷᱟᱹᱨᱤᱭᱟᱹ, ᱵᱷᱮᱱᱰᱨᱳ ᱥᱟᱶᱛᱮ ᱯᱟᱦᱟᱲᱯᱩᱨ, ᱦᱟᱨ ᱨᱟᱠᱷᱟ, ᱱᱚᱣᱟ ᱠᱚ ᱡᱟᱦᱟᱸ ᱟᱹᱛᱩ ᱢᱮᱱᱟᱜ ᱠᱟᱫᱟ, ᱱᱚᱣᱟ ᱟᱹᱛᱩ ᱨᱮᱠᱚ ᱱᱳᱴᱤᱥ ᱠᱟᱜ ᱠᱚᱣᱟ ᱠᱚ, ᱞᱟᱹᱭ ᱠᱟᱜ ᱠᱚᱣᱟ ᱡᱮ ᱱᱚᱣᱟ ᱟᱹᱛᱩ ᱥᱟᱱᱟᱢ ᱟᱯᱮ ᱵᱟᱹᱜᱤ ᱦᱩᱭᱩᱜ ᱛᱟᱯᱮᱭᱟ, ᱪᱮᱫᱟᱜ ᱥᱮ ᱱᱚᱰᱮ ᱠᱚᱭᱞᱟ ᱠᱷᱟᱫᱟᱱ ᱵᱮᱱᱟᱜᱼᱟ᱾ ᱪᱮᱫᱟᱜ ᱵᱮᱱᱟᱜᱼᱟ? ᱱᱩᱠᱩ ᱟᱹᱛᱩ ᱦᱚᱲ ᱠᱚᱣᱟᱜ ᱞᱟᱹᱭ ᱢᱮᱱᱟᱜ ᱠᱟᱫᱟ, ᱟᱞᱮ ᱫᱚ ᱵᱟᱞᱮ ᱵᱟᱹᱜᱤᱭᱟ, ᱛᱤᱥ ᱦᱚᱸ ᱱᱤᱡᱮᱨᱟᱜ ᱟᱹᱛᱩ ᱫᱚ ᱵᱟᱹᱜᱤ ᱠᱟᱛᱮ ᱵᱟᱞᱮ ᱪᱟᱞᱟᱜᱼᱟ᱾ ᱱᱚᱣᱟ ᱠᱚ ᱵᱟᱵᱚᱫ ᱛᱮ ᱥᱟᱢᱤᱞ ᱥᱮ ᱵᱚᱱ ᱜᱟᱞᱢᱟᱨᱟᱜ ᱠᱟᱱᱟ᱾ ᱤᱧ ᱥᱟᱶᱛᱮ ᱱᱤᱛᱚᱜ ᱡᱚᱯᱲᱟᱣ ᱢᱮᱱᱟᱭ ᱠᱟᱫᱮᱭᱟ ᱚᱱᱟ ᱟᱹᱛᱩ ᱨᱮᱱ ᱜᱮ ᱯᱨᱮᱢᱞᱟᱞ ᱦᱟᱸᱥᱫᱟ ᱜᱚᱢᱠᱮ, ᱥᱟᱶᱛᱮ ᱤᱧ ᱥᱟᱶᱛᱮ ᱢᱮᱱᱟᱭᱟ ᱥᱟᱶᱛᱟ ᱥᱩᱥᱟᱹᱨᱤᱭᱟᱹ ᱢᱩᱱᱱᱟ ᱦᱮᱢᱵᱨᱚᱢ ᱜᱚᱢᱠᱮ᱾ ᱤᱧ ᱢᱩᱱᱱᱟ ᱤᱧ ᱪᱟᱞᱟᱜ, ᱯᱨᱮᱢᱞᱟᱞ ᱜᱚᱢᱠᱮ ᱴᱷᱮᱱ ᱪᱟᱞᱟᱜ᱾ ᱯᱨᱮᱢᱞᱟᱞ ᱜᱚᱢᱠᱮ, ᱢᱮᱱ ᱜᱟᱱᱚᱜᱼᱟ ᱱᱤᱛᱚᱜ ᱡᱟᱦᱟᱸ ᱟᱯᱮ ᱚᱸᱰᱮ ᱵᱚᱸᱜᱟ ᱵᱩᱨᱩ ᱥᱟᱶᱛᱮ ᱢᱮᱱ ᱜᱟᱱᱚᱜᱼᱟ ᱟᱹᱰᱤ ᱜᱟᱱ ᱠᱟᱛᱷᱟ ᱟᱯᱮ ᱚᱱᱟ ᱟᱹᱛᱩ ᱥᱟᱞᱟᱜ ᱡᱚᱯᱲᱟᱣ ᱢᱮᱱᱟᱜ ᱠᱟᱫᱟ, ᱛᱚ ᱪᱮᱫ ᱚᱱᱟ ᱟᱹᱛᱩ ᱟᱯᱮ ᱯᱮ ᱵᱟᱹᱜᱤᱭᱟ? ᱥᱟᱶ ᱥᱟᱶᱛᱮ ᱥᱚᱨᱠᱟᱨᱟᱜ ᱱᱩᱱᱟᱹᱜ ᱢᱟᱨᱟᱝ ᱰᱤᱥᱤᱡᱮᱱ ᱡᱟᱦᱟᱸ ᱦᱤᱡᱩᱜ ᱠᱟᱱᱟ ᱡᱮ ᱚᱱᱟ ᱟᱹᱛᱩ ᱟᱯᱮ ᱠᱷᱟᱹᱞᱤ ᱦᱩᱭᱩᱜ ᱛᱟᱯᱮᱭᱟ, ᱟᱫᱚ ᱪᱮᱫ ᱱᱚᱣᱟ ᱠᱚ ᱤᱫᱤ ᱠᱟᱛᱮ ᱟᱯᱮ ᱴᱷᱮᱱ ᱜᱨᱟᱢ ᱥᱚᱵᱷᱟ ᱦᱩᱭ ᱠᱟᱱᱟ ᱥᱮ ᱱᱚᱣᱟ ᱠᱚ ᱤᱫᱤ ᱠᱟᱛᱮ ᱟᱯᱮ ᱠᱚ ᱠᱩᱞᱤ ᱟᱠᱟᱫ ᱯᱮᱭᱟ ᱡᱮ ᱱᱚᱣᱟ ᱦᱟᱥᱟ ᱯᱮ ᱮᱢᱚᱜᱼᱟ ᱥᱮ ᱵᱟᱯᱮ ᱮᱢᱚᱜᱼᱟ? ᱱᱚᱝᱠᱟᱱᱟᱜ ᱡᱟᱦᱟᱱᱟᱜ ᱠᱟᱹᱢᱤ ᱦᱚᱨᱟ ᱦᱩᱭ ᱠᱟᱱᱟ ᱜᱚᱢᱠᱮ? ᱦᱮᱸ ᱜᱚᱢᱠᱮ᱾ ᱮᱠᱟᱞ᱾ ᱟᱹᱵᱤ ᱛᱟᱠ ᱟᱞᱮ ᱠᱳᱢᱯᱟᱱᱤ ᱵᱤᱪ ᱨᱮ ᱟᱞᱮ ᱡᱟᱭᱜᱟ ᱞᱮ ᱮᱢᱟ᱾ ᱦᱮᱸ, ᱱᱩᱠᱩ ᱠᱳᱢᱯᱟᱱᱤ ᱨᱮᱱ ᱫᱚ, ᱱᱩᱠᱩ ᱫᱚ ᱟᱞᱮ ᱱᱚᱰᱮᱱ ᱠᱚ ᱠᱩᱪ ᱦᱚᱲ ᱜᱮ ᱴᱟᱠᱟ ᱯᱚᱭᱥᱟ ᱮᱢ ᱠᱟᱛᱮ ᱟᱞᱮ ᱵᱤᱪ ᱨᱮ ᱢᱟᱛᱵᱷᱮᱫ, ᱢᱚᱛᱞᱚᱵ ᱟᱞᱮ ᱨᱮᱱ ᱜᱮ ᱠᱩᱪ ᱦᱚᱲ ᱩᱱᱠᱩ ᱯᱚᱭᱥᱟ ᱴᱟᱠᱟ ᱞᱳᱵᱷ ᱞᱟᱞᱚᱪ ᱛᱮ ᱤᱫᱤ ᱟᱠᱟᱫ ᱠᱚᱣᱟ, ᱠᱚ ᱫᱟᱹᱲ ᱠᱟᱫᱟ᱾ ᱟᱨ ᱩᱱᱠᱩ ᱜᱮ ᱟᱞᱮ ᱩᱯᱚᱨ ᱨᱮ ᱟᱭᱢᱟ ᱞᱮᱠᱟ ᱢᱟᱱᱥᱤᱠ ᱫᱟᱵᱟᱣ ᱠᱮᱥ ᱦᱚᱪᱚᱭᱮᱫ ᱠᱚᱣᱟᱭ, ᱩᱱᱠᱩ ᱢᱟᱫᱽᱫᱷᱚᱢ ᱛᱮ ᱟᱞᱮ ᱠᱚᱢᱡᱳᱨ ᱞᱮ ᱞᱟᱹᱜᱤᱫ᱾ ᱱᱚᱣᱟ ᱟᱭᱢᱟ ᱞᱮᱠᱟᱱ ᱥᱚᱲᱭᱚᱱᱛᱨᱚ ᱪᱟᱞᱟᱜ ᱠᱟᱱᱟ᱾ ᱱᱚᱣᱟ ᱦᱚᱸ ᱱᱚᱝᱠᱟ ᱠᱟᱱᱟ ᱠᱤ ᱟᱞᱮ ᱨᱮᱱ ᱢᱟᱹᱡᱷᱤ ᱵᱟᱵᱟ ᱯᱩᱞᱤᱥ ᱦᱟᱸᱥᱫᱟ, ᱩᱱᱤ ᱦᱚᱸ ᱱᱚᱣᱟ ᱠᱩᱪ ᱦᱚᱲ ᱮᱠᱟᱞ, ᱟᱸᱡᱚᱢᱚᱜ ᱠᱟᱱᱟ ᱜᱚᱢᱠᱮ᱾ ᱩᱱᱤ ᱦᱚᱸ, ᱦᱮᱸ, ᱩᱱᱤ ᱠᱩᱪ ᱦᱚᱲ ᱩᱱᱤ ᱵᱤᱨᱳᱫᱷ ᱨᱮᱠᱚ ᱮᱢ ᱟᱠᱟᱫᱟ ᱱᱚᱣᱟ ᱰᱤᱥᱤ ᱴᱷᱮᱡ᱾ ᱟᱨ ᱰᱤᱥᱤ ᱢᱟᱫᱽᱫᱷᱚᱢ ᱛᱮ ᱟᱞᱮ ᱨᱮᱱ ᱱᱚᱝᱠᱟ ᱢᱟᱹᱡᱷᱤ ᱵᱟᱵᱟ, ᱟᱵᱚᱨᱮᱱ ᱱᱚᱝᱠᱟ ᱜᱨᱟᱢ ᱯᱚᱨᱚᱢᱯᱚᱨᱟᱜᱚᱛ ᱢᱟᱹᱡᱷᱤ ᱵᱟᱵᱟ ᱠᱟᱱᱟ, ᱩᱱᱤ ᱦᱚᱸᱠᱚ ᱵᱚᱨᱠᱷᱟᱥᱛ ᱠᱟᱫᱮᱭᱟ ᱠᱤ ᱩᱱᱤ ᱫᱚ ᱱᱚᱣᱟ ᱮᱥᱤᱮᱞ ᱠᱳᱢᱯᱟᱱᱤ ᱱᱚᱣᱟ ᱵᱟᱭ ᱜᱚᱲᱚ ᱟᱠᱟᱫᱮᱭᱟ᱾ ᱛᱮ ᱱᱚᱝᱠᱟᱱ ᱟᱭᱢᱟ ᱞᱮᱠᱟᱱ ᱟᱞᱮ ᱪᱤᱡᱽ ᱨᱮ ᱚᱛᱛᱟᱪᱟᱨ ᱦᱩᱭᱩᱜ ᱠᱟᱱᱟ ᱟᱞᱮ ᱥᱟᱶᱛᱮ᱾ ᱮᱠᱟᱞ ᱜᱚᱢᱠᱮ, ᱞᱟᱹᱭ ᱢᱮ, ᱞᱟᱹᱭ ᱢᱮ ᱜᱚᱢᱠᱮ᱾ ᱦᱮᱸ, ᱟᱫᱚ ᱱᱚᱜᱼᱚ ᱱᱟ ᱟᱞᱮ ᱟᱹᱰᱤ ᱵᱟᱹᱲᱤᱡ ᱱᱟᱪᱟᱨ ᱪᱟᱞᱟᱜ ᱠᱟᱱᱟ᱾ ᱟᱨ ᱟᱞᱮ ᱨᱮᱱ ᱦᱚᱸ ᱱᱤᱛᱚᱜ ᱫᱚ ᱢᱤᱫ ᱦᱚᱲ ᱫᱚ ᱡᱮᱞ ᱨᱮᱜᱮ ᱢᱮᱱᱟᱭᱟ᱾ ᱱᱚᱣᱟ ᱟᱞᱮᱭᱟᱜ ᱱᱚᱣᱟ ᱞᱟᱹᱲᱦᱟᱹᱭ, ᱱᱚᱣᱟ ᱡᱟᱭᱜᱟ ᱡᱩᱢᱤ ᱵᱟᱧᱪᱟᱣ ᱨᱮ ᱱᱤᱛᱚᱜ ᱫᱚ ᱩᱱᱤ ᱡᱮᱞ ᱨᱮ ᱢᱮᱱᱟᱭᱟ᱾ ᱪᱮᱠᱟ ᱞᱟᱹᱜᱤᱫ ᱛᱮ ᱡᱮᱞ ᱨᱮ ᱢᱮᱱᱟᱭᱟ ᱜᱚᱝᱠᱮ? ᱪᱮᱠᱟ ᱞᱟᱹᱜᱤᱫ ᱛᱮ ᱡᱮᱞ ᱨᱮ ᱢᱮᱱᱟᱭᱟ? ᱥᱟᱢᱮᱞᱟᱭ ᱥᱟᱺᱦᱤᱡ ᱛᱮ ᱞᱟᱹᱭ ᱞᱮ ᱢᱮ᱾ ᱦᱮᱸ, ᱡᱮᱞ ᱨᱮ ᱩᱱᱤ ᱫᱚ ᱵᱚᱞᱮ ᱩᱱᱤ ᱫᱚ ᱚᱠᱟ ᱟᱨᱳᱯ ᱠᱚ ᱞᱟᱜᱟᱣ ᱠᱟᱣᱫᱮᱭᱟ ᱠᱤ ᱱᱩᱭ ᱫᱚ ᱵᱟᱱᱥᱟᱣᱟᱞᱤ ᱚᱠᱟ ᱠᱚ ᱵᱮᱱᱟᱣᱮᱫ ᱠᱟᱱ ᱱᱚᱠᱨᱤ ᱧᱟᱢᱚᱜ ᱞᱟᱹᱜᱤᱫ, ᱢᱩᱟᱣᱡᱟ ᱧᱟᱢᱚᱜ ᱞᱟᱹᱜᱤᱫ ᱠᱳᱢᱯᱟᱱᱤ ᱠᱷᱚᱡ, ᱚᱱᱟᱨᱮ ᱵᱚᱞᱮ ᱩᱱᱤ ᱫᱚ ᱵᱟᱫᱷᱟᱭ ᱩᱛᱯᱚᱱ ᱫᱟ, ᱥᱚᱨᱠᱟᱨᱤ ᱠᱟᱹᱢᱤ ᱨᱮ ᱵᱟᱫᱷᱟᱭ ᱮᱢ ᱫᱟ᱾ ᱟᱪᱪᱷᱟ᱾ ᱦᱚᱲ ᱠᱚ ᱫᱷᱟᱢᱠᱟᱣᱮᱫ ᱠᱚᱣᱟᱭ᱾ ᱢᱮᱱᱠᱷᱟᱱ ᱚᱱᱠᱟᱱ ᱫᱚ ᱵᱟᱝ ᱠᱟᱱᱟ ᱜᱚᱝᱠᱮ᱾ ᱱᱚᱸᱰᱮ ᱫᱚ ᱡᱚᱛᱚ ᱦᱚᱲᱟᱜ ᱢᱮᱱ ᱡᱚᱝ ᱠᱟᱱ ᱜᱮᱭᱟ ᱠᱤ ᱟᱵᱚ ᱠᱚ ᱯᱟᱹᱦᱤᱞ ᱠᱷᱚᱡ ᱟᱵᱚ ᱫᱚ ᱦᱚᱲ ᱦᱚᱯᱚᱱ ᱠᱟᱱᱟ ᱵᱚᱱ, ᱟᱹᱫᱤᱵᱟᱹᱥᱤ ᱠᱟᱱᱟ ᱵᱚᱱ᱾ ᱢᱚᱛᱞᱚᱵ ᱢᱮᱱ ᱢᱮ, ᱱᱚᱸᱰᱮ ᱠᱚ ᱦᱚᱲ ᱠᱚ ᱢᱤᱢᱤᱫ ᱦᱚᱲ ᱠᱚ ᱢᱮᱱᱫᱟ ᱠᱤ ᱟᱹᱫᱤᱵᱟᱹᱥᱤ ᱢᱚᱛᱞᱚᱵ ᱡᱟᱭᱜᱟ ᱢᱮᱱᱟᱜ ᱠᱷᱟᱡ ᱟᱹᱫᱤᱵᱟᱹᱥᱤ, ᱡᱟᱭᱜᱟ ᱪᱟᱵᱟ ᱞᱮᱱᱠᱷᱟᱡ ᱟᱹᱫᱤᱵᱟᱹᱥᱤ ᱪᱟᱵᱟ᱾ ᱱᱤᱭᱟᱹ ᱢᱮᱱ ᱠᱟᱛᱮ, ᱱᱤᱭᱟᱹ ᱦᱩᱫᱤᱥ ᱠᱟᱛᱮ ᱜᱮᱠᱚ ᱦᱚᱲ ᱠᱚ ᱢᱮᱱ ᱩᱨᱤ ᱟᱠᱟᱫᱟ ᱠᱤ ᱟᱞᱮ ᱫᱚ ᱱᱚᱣᱟ ᱡᱟᱭᱫᱟᱫᱟ ᱦᱤᱞᱳᱜ ᱨᱮ ᱡᱚᱠᱷᱚᱱ ᱱᱚᱣᱟ ᱦᱟᱥᱟ ᱠᱚ ᱚᱠᱟ ᱠᱚ ᱨᱩᱠᱷᱤᱭᱟᱹ ᱟᱹᱜᱩ ᱟᱠᱟᱫ ᱟᱨ ᱢᱤᱢᱤᱫ ᱵᱤᱨ ᱵᱩᱨᱩ ᱠᱚ ᱴᱟᱺᱰᱤ ᱠᱟᱛᱮ ᱠᱚ ᱵᱮᱱᱟᱣ ᱟᱠᱟᱫ, ᱱᱚᱣᱟ ᱫᱚ ᱟᱞᱮ ᱵᱟᱝᱜᱮ ᱛᱤᱥ ᱜᱮᱞᱮ ᱮᱢᱟ᱾ ᱪᱮᱫᱟᱜ ᱡᱮ ᱛᱤᱦᱤᱧ ᱟᱵᱚ ᱱᱚᱣᱟ ᱟᱜᱟᱨ ᱪᱟᱵᱟ ᱞᱮᱱᱠᱷᱟᱱ ᱟᱵᱚᱣᱟᱜ ᱡᱚᱛᱚ ᱯᱟᱦᱪᱟᱱ ᱠᱟᱱ, ᱚᱠᱟ ᱟᱹᱫᱤᱵᱟᱹᱥᱤ ᱵᱚᱱ ᱢᱮᱱᱚᱜ ᱠᱟᱱ, ᱵᱚᱱ ᱢᱮᱱ ᱠᱮᱭᱟ, ᱠᱩᱪ ᱫᱤᱱ ᱵᱟᱫ ᱟᱵᱚ ᱱᱚᱣᱟ ᱢᱤᱫᱴᱮᱡ ᱟᱹᱫᱤᱵᱟᱹᱥᱤ ᱢᱮᱱ ᱠᱟᱛᱮ ᱵᱚᱱ ᱢᱤᱫᱴᱮᱡ ᱦᱟᱸᱜ ᱚᱠᱟ ᱫᱚ ᱵᱤᱥᱣᱚ ᱥᱛᱚᱨ ᱨᱮ ᱵᱚᱱ ᱢᱟᱱᱟᱣᱟ ᱦᱟᱸᱜ᱾ ᱱᱚᱣᱟ ᱢᱮᱱ ᱠᱟᱛᱮ ᱜᱮ ᱟᱨ ᱥᱮ ᱠᱚ ᱢᱮᱱ ᱠᱮᱭᱟ, ᱢᱮᱱ ᱠᱤᱭᱟᱹᱧ ᱠᱤ ᱱᱚᱰᱮᱱ ᱠᱚ ᱦᱚᱲ ᱟᱠᱚᱣᱟᱜ ᱡᱟᱭᱜᱟ ᱡᱩᱢᱤ ᱮᱢ ᱠᱟᱛᱮ ᱡᱟᱦᱟᱸ ᱞᱮᱠᱟᱱ ᱚᱱᱟ ᱢᱚᱛᱞᱚᱵ ᱟᱹᱰᱤ ᱩᱱᱠᱩᱣᱟᱜ ᱵᱚᱫᱚᱞᱚᱜᱼᱟ ᱢᱮᱱᱛᱮ ᱚᱱᱠᱟ ᱵᱟᱝ ᱧᱮᱞᱚᱜ ᱠᱟᱱᱟ᱾ ᱪᱮᱫᱟᱜ ᱡᱮ ᱤᱧ ᱢᱮᱱ ᱠᱮᱭᱟ ᱱᱚᱣᱟ ᱠᱷᱚᱱ ᱞᱟᱦᱟ ᱚᱠᱟ ᱢᱤᱫᱴᱮᱡ ᱟᱹᱛᱩ ᱢᱮᱱᱟᱜᱼᱟ ᱵᱟᱸᱥᱰᱤᱦᱟᱹ ᱥᱤᱢᱲᱟᱹ ᱟᱨ ᱱᱚᱣᱟ ᱞᱚᱦᱰᱤᱭᱟ ᱠᱚ ᱟᱹᱛᱩ ᱡᱟᱦᱟᱸᱭ ᱵᱤᱥᱛᱷᱟᱯᱤᱛ ᱟᱠᱟᱫ ᱠᱚᱣᱟ, ᱚᱸᱰᱮ ᱦᱚᱸ ᱱᱤᱛᱚᱝ ᱡᱟᱭᱜᱟ ᱢᱟᱠᱚ ᱮᱢ ᱠᱮᱫᱟ, ᱢᱮᱱᱠᱷᱟᱱ ᱚᱸᱰᱮᱱ ᱠᱚ ᱦᱚᱲ ᱟᱹᱰᱤ ᱥᱛᱷᱤᱛᱤ ᱟᱹᱰᱤ ᱠᱷᱟᱨᱟᱯ ᱜᱮᱛᱟ ᱠᱚᱣᱟ᱾ ᱩᱱᱠᱩ ᱟᱠᱚᱣᱟᱜ ᱯᱚᱭᱥᱟ ᱴᱟᱠᱟ ᱧᱟᱢ ᱞᱟᱹᱜᱤᱫ, ᱢᱩᱟᱣᱡᱟ ᱧᱟᱢ ᱞᱟᱹᱜᱤᱫ ᱥᱮ ᱱᱩᱠᱨᱤ ᱠᱚ ᱚᱲᱟᱜ ᱰᱤᱸᱰᱟᱹ, ᱢᱚᱛᱞᱚᱵ ᱟᱹᱰᱤ ᱵᱟᱹᱲᱤᱡ ᱜᱮ ᱦᱩᱭᱩᱜ ᱠᱟᱱᱟ ᱩᱱᱠᱩ ᱥᱟᱛᱮ᱾ ᱢᱤᱫᱴᱮᱡ ᱟᱹᱛᱩᱧ ᱢᱮᱱ ᱠᱮᱭᱟ ᱵᱟᱸᱥᱰᱤᱦᱟᱹ, ᱚᱸᱰᱮ ᱫᱚ ᱵᱮᱲᱦᱟᱭ ᱛᱮᱠᱚ ᱞᱟᱜ ᱟᱹᱪᱩᱨ ᱠᱮᱫ ᱠᱚᱣᱟ ᱟᱨ ᱵᱮᱲᱦᱟᱭ ᱛᱮ ᱡᱟᱹᱢᱤᱱ ᱫᱚᱠᱚ ᱞᱟ ᱪᱟᱵᱟ ᱠᱮᱫᱟ, ᱢᱮᱱᱠᱷᱟᱱ ᱟᱹᱛᱩ ᱱᱤᱛᱚᱜ ᱢᱮᱱᱟᱜᱼᱟ, ᱵᱟᱠᱚ ᱚᱪᱚᱜ ᱟᱠᱟᱫ ᱠᱚᱣᱟ᱾ ᱤᱱᱟᱹᱜ ᱦᱮᱵᱤ ᱦᱮᱵᱤ ᱠᱚ ᱵᱞᱟᱥᱴᱤᱝ ᱫᱟ ᱠᱤ ᱩᱱᱠᱩᱣᱟᱜ ᱚᱲᱟᱜ ᱠᱚᱫᱚ ᱮᱠᱫᱚᱢ ᱢᱮᱱ ᱠᱮᱭᱟᱢ ᱨᱟᱹᱯᱩᱫ ᱪᱟᱵᱟᱣ ᱠᱟᱱᱟ᱾ ᱟᱨ ᱫᱤᱱ ᱜᱮ ᱩᱱᱠᱩ ᱜᱚᱦᱟᱨ ᱠᱚ ᱞᱟᱜᱟᱣ ᱫᱟ ᱡᱮᱞᱟ ᱯᱨᱚᱥᱟᱥᱚᱱ ᱴᱷᱮᱡ, ᱯᱨᱚᱵᱚᱱᱫᱷᱚᱱ ᱴᱷᱮᱡ, ᱢᱮᱱᱠᱷᱟᱱ ᱩᱱᱠᱩ ᱡᱟᱦᱟᱸ ᱞᱮᱠᱟᱱ ᱩᱱᱠᱩ ᱨᱮ ᱡᱟᱦᱟᱱᱟᱜ ᱟᱹᱵᱷᱤ ᱛᱟᱠ ᱥᱩᱱᱣᱟᱭ ᱵᱟᱝ ᱦᱩᱭ ᱠᱟᱱ ᱛᱟᱠᱚᱣᱟ ᱩᱱᱠᱩᱣᱟᱜ ᱛᱮ᱾ ᱥᱮ ᱚᱱᱟᱧ ᱢᱮᱱ ᱠᱮᱭᱟ, ᱚᱠᱟ ᱠᱳᱢᱯᱟᱱᱤ ᱱᱤᱛᱚᱜ ᱵᱩᱨᱩ ᱞᱮᱠᱟᱭ ᱫᱚᱢᱮ ᱵᱮᱱᱟᱣ ᱫᱟ᱾ ᱮᱠᱟᱞ᱾ ᱵᱩᱨᱩ ᱞᱮᱠᱟᱭ ᱵᱮᱱᱟᱣ ᱫᱟ ᱟᱨ ᱵᱟᱭ ᱵᱟᱨᱟᱵᱟᱨᱤ ᱫᱟ᱾ ᱛᱚ ᱱᱚᱝᱠᱟᱛᱮ ᱱᱚᱸᱰᱮ ᱠᱚ ᱟᱞᱮ ᱚᱠᱟ ᱱᱤᱛ ᱢᱮᱱᱟᱜ ᱞᱮ, ᱱᱤᱛ ᱡᱟᱦᱟᱸ ᱞᱮ ᱞᱟᱹᱲᱦᱟᱹᱭ ᱠᱟᱱ ᱛᱟᱞᱡᱷᱟᱹᱨᱤ ᱵᱷᱤᱨᱮᱱᱰᱟ ᱯᱟᱦᱟᱲᱯᱩᱨ ᱦᱚᱲ, ᱱᱚᱣᱟ ᱟᱞᱮ ᱞᱮ ᱧᱮᱞ ᱫᱟ ᱠᱤ ᱱᱩᱭ ᱢᱟ ᱡᱟᱹᱢᱤᱱ ᱮ ᱦᱟᱛᱟᱣ ᱫᱟ, ᱢᱮᱱᱠᱷᱟᱱ ᱦᱟᱢᱮᱥᱟ ᱞᱟᱹᱜᱤᱫ ᱦᱟᱛᱟᱣ, ᱦᱟᱢᱮᱥᱟ ᱞᱟᱹᱜᱤᱫ, ᱢᱚᱛᱞᱚᱵ ᱟᱵᱚ ᱫᱚᱵᱚᱱ ᱵᱮᱫᱟᱠᱷᱚᱞ ᱩᱛᱟᱹᱨᱚᱜᱼᱟ, ᱢᱚᱛᱞᱚᱵ ᱟᱵᱚᱣᱟᱜ ᱛᱤ ᱠᱷᱚᱡ, ᱡᱮ ᱟᱵᱚᱣᱟᱜ ᱛᱤ ᱠᱷᱚᱱ ᱱᱚᱣᱟ ᱡᱟᱭᱜᱟ ᱠᱚᱫᱚ ᱩᱰᱩᱠᱚᱜᱼᱟ᱾ ᱱᱚᱣᱟ ᱠᱚ ᱟᱭᱢᱟ, ᱦᱮᱸ, ᱟᱭᱢᱟ ᱰᱷᱮᱨ ᱠᱟᱛᱷᱟ ᱠᱚ ᱧᱮᱞ ᱫᱟ, ᱥᱮ ᱧᱮᱞ ᱠᱮᱭᱟᱢ, ᱟᱯᱠᱟ ᱱᱤᱛᱚᱜ ᱫᱚ ᱱᱚᱣᱟ ᱠᱳᱢᱯᱟᱱᱤ ᱦᱚᱛᱮ ᱛᱮ ᱟᱭᱢᱟ ᱱᱚᱣᱟ ᱠᱚᱨᱮ ᱪᱮ ᱟᱯᱠᱟ ᱠᱳᱢᱯᱟᱱᱤ ᱠᱷᱚᱱ ᱫᱟᱜ ᱩᱰᱩᱠᱚᱜ ᱠᱟᱱᱟ, ᱚᱱᱟ ᱦᱚᱸ ᱵᱟᱹᱲᱤᱡ ᱜᱮ ᱩᱰᱩᱠᱚᱜ ᱠᱟᱱᱟ᱾ ᱛᱮᱦᱤᱧ ᱟᱞᱮᱭᱟᱜ ᱧᱮᱞ ᱠᱮᱭᱟᱢ, ᱫᱟᱜ ᱠᱚ ᱟᱸᱡᱮᱫᱚᱜ ᱠᱟᱱ ᱛᱟᱞᱮᱭᱟ, ᱠᱩᱧ ᱨᱮ ᱫᱟᱜ ᱠᱚ ᱧᱩᱭ ᱨᱮ ᱟᱹᱰᱤ ᱦᱟᱨᱚᱱ, ᱟᱹᱰᱤ ᱠᱚᱥᱴᱚ, ᱚᱲᱟᱜ ᱫᱩᱣᱟᱹᱨ ᱠᱚ ᱵᱟᱹᱲᱤᱡᱚᱜ ᱠᱟᱱ ᱛᱟᱞᱮᱭᱟ, ᱫᱷᱟᱥᱟᱜ ᱠᱟᱱ ᱛᱟᱞᱮᱭᱟ᱾ ᱛᱮ ᱟᱭᱢᱟ ᱞᱮᱠᱟᱱ ᱦᱟᱨᱚᱱ ᱠᱚᱥᱴᱚ ᱨᱮ ᱢᱮᱱᱟᱜ ᱞᱮᱭᱟ ᱟᱞᱮ᱾ ᱮᱠᱟᱞ, ᱮᱠᱟᱞ ᱜᱚᱢᱠᱮ, ᱟᱨ ᱱᱚᱣᱟ ᱠᱚ ᱤᱫᱤ ᱠᱟᱛᱮ ᱟᱯᱮ ᱚᱸᱰᱮ ᱨᱮᱱ ᱡᱟᱦᱟᱸ ᱛᱤᱱᱟᱹᱜ ᱜᱮ ᱢᱩᱠᱷᱤᱭᱟᱹ ᱥᱮ ᱮᱢᱮᱞᱮ ᱥᱮ ᱡᱟᱦᱟᱸ ᱛᱤᱱᱟᱹᱜ ᱜᱮ ᱮᱢᱯᱤ ᱢᱮᱱᱟᱜ ᱠᱟᱜ ᱠᱚᱣᱟ, ᱩᱱᱠᱩ ᱱᱩᱠᱩ ᱯᱮ ᱞᱟᱹᱭ ᱠᱟᱜ ᱠᱚᱣᱟ ᱥᱮ ᱵᱟᱝ, ᱱᱚᱣᱟ ᱮᱴᱠᱮᱴᱚᱬᱮ ᱦᱩᱭᱩᱜ ᱠᱟᱱ ᱛᱟᱞᱮᱭᱟ, ᱚᱱᱟ ᱤᱫᱤ ᱠᱟᱛᱮ ᱟᱯᱮ ᱠᱚ ᱜᱚᱲᱚ ᱟᱯᱮ ᱠᱟᱱᱟ ᱥᱮ ᱵᱟᱝ ᱜᱚᱢᱠᱮ? ᱦᱮᱸ ᱜᱚᱢᱠᱮ, ᱟᱞᱮ ᱫᱚ ᱱᱚᱣᱟ ᱡᱟᱵ ᱡᱟᱵ ᱜᱮ ᱟᱞᱮ ᱩᱯᱚᱨ ᱨᱮ ᱱᱚᱣᱟ ᱢᱩᱥᱠᱤᱞᱟ ᱦᱩᱭ ᱟᱠᱟᱱᱟ, ᱟᱞᱮ ᱨᱮᱱ ᱱᱚᱣᱟ ᱪᱷᱮᱛᱨᱚ ᱵᱤᱫᱷᱟᱭᱚᱠ ᱢᱮᱱ ᱠᱤᱭᱟᱹᱧ, ᱪᱤᱞᱤ ᱠᱟᱱᱟ? ᱧᱩᱛᱩᱢ, ᱟᱵᱚᱨᱮᱱ ᱦᱚᱲ ᱠᱟᱱ ᱜᱮᱭᱟᱭ, ᱞᱟᱹᱭ ᱵᱮᱱ ᱜᱚᱢᱠᱮ᱾ ᱨᱚᱵᱤᱱ ᱦᱮᱢᱵᱨᱚᱢ᱾ ᱮᱠᱟᱞ, ᱦᱳᱭ᱾ ᱦᱮᱸ, ᱟᱞᱮᱨᱮᱱ ᱱᱚᱣᱟ ᱪᱷᱮᱛᱨᱚ ᱵᱤᱫᱷᱟᱭᱚᱠ ᱞᱚᱵᱤᱱ ᱦᱮᱢᱵᱨᱚᱢ ᱠᱟᱱᱟᱭ ᱟᱨ ᱱᱚᱣᱟ ᱥᱟᱝᱥᱚᱫ ᱫᱚ ᱠᱟᱱᱟᱭ ᱵᱤᱡᱚᱭ ᱦᱟᱸᱥᱫᱟ ᱠᱟᱱᱟᱭ᱾ ᱟᱨ ᱵᱟᱱᱟᱨ ᱠᱤᱱ ᱦᱚᱲ ᱠᱟᱱ ᱜᱮᱭᱟ᱾ ᱟᱨ ᱱᱚᱣᱟ ᱨᱮ ᱢᱮᱱ ᱠᱤᱭᱟᱹᱧ, ᱯᱨᱚᱥᱟᱥᱚᱱ ᱞᱮᱠᱟᱛᱮ ᱟᱵᱚᱨᱮᱱ ᱠᱟᱞᱮᱠᱴᱚᱨ ᱥᱟᱦᱮᱵᱽ, ᱩᱱᱤ ᱦᱚᱸ ᱱᱚᱣᱟ ᱟᱭᱢᱟ ᱫᱷᱟᱣ ᱜᱮᱞᱮ ᱪᱤᱴᱷᱤ ᱠᱟᱣᱫᱮᱭᱟ, ᱫᱟᱹᱵᱤ ᱠᱟᱛᱷᱟ ᱥᱟᱠᱟᱢ ᱞᱮ ᱪᱟᱞ ᱠᱟᱣᱫᱮᱭᱟ, ᱢᱮᱱᱠᱷᱟᱱ ᱟᱹᱵᱷᱤ ᱛᱟᱠ ᱟᱞᱮ ᱞᱟᱹᱜᱤᱫ ᱛᱮ ᱡᱟᱦᱟᱱᱟᱜ ᱚᱱᱠᱟᱱᱟᱜ ᱴᱷᱳᱥ ᱯᱟᱦᱟᱞ ᱜᱮ ᱵᱟᱝ ᱦᱩᱭ ᱠᱟᱱᱟ, ᱵᱟᱝ ᱟᱞᱮ ᱩᱯᱚᱨ ᱵᱟᱠᱚ ᱪᱮᱠᱟᱣ ᱠᱟᱫᱟ, ᱟᱞᱮᱭᱟᱜ ᱠᱟᱛᱷᱟ ᱠᱚ ᱫᱟᱨᱠᱤᱱᱟᱨ ᱠᱟᱫᱟ, ᱵᱟᱠᱚ ᱟᱸᱡᱚᱢ ᱠᱟᱫᱟ᱾ ᱛᱮ ᱟᱭᱢᱟ ᱞᱮᱠᱟ ᱱᱚᱜᱼᱚ ᱱᱟ ᱯᱨᱚᱥᱟᱥᱚᱱ, ᱡᱮᱞᱟ ᱯᱨᱚᱥᱟᱥᱚᱱ ᱟᱨ ᱯᱨᱚᱵᱚᱱᱫᱷᱚᱱ ᱢᱤᱞᱟᱹᱣ ᱠᱟᱛᱮ ᱟᱞᱮ ᱥᱟᱥᱚᱱ ᱢᱚᱛᱞᱚᱵ ᱢᱮᱱ ᱠᱤᱭᱟᱹᱧ, ᱥᱟᱱᱛᱷᱟᱣᱮᱫ ᱞᱮᱭᱟ ᱠᱚ, ᱡᱮ ᱢᱚᱡᱽᱵᱩᱨᱮᱫ ᱞᱮᱭᱟ ᱠᱚ, ᱡᱮᱢᱚᱱ ᱱᱩᱠᱩ ᱫᱚ ᱯᱟᱨᱮᱥᱟᱱ ᱠᱟᱛᱮ ᱟᱠᱚᱣᱟᱜ ᱡᱟᱢᱤᱱ ᱠᱚ ᱠᱳᱢᱯᱟᱱᱤ ᱠᱚ ᱮᱢᱟᱭᱟ᱾ ᱮᱠᱟᱞ, ᱟᱹᱰᱤ ᱢᱟᱨᱟᱝ, ᱢᱮᱱᱠᱷᱟᱱ ᱟᱞᱮ ᱮᱠᱟᱞ, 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 ᱛᱟᱢᱟᱢ ᱪᱤᱡᱽ ᱟᱞᱮ ᱨᱮᱸᱜᱮᱡ ᱟᱯᱮ ᱞᱤᱠᱷᱤᱛ ᱯᱮ ᱮᱢ ᱠᱟᱜ ᱠᱚᱣᱟ, ᱚᱸᱰᱮ ᱨᱮᱱ ᱮᱢᱮᱞᱮ ᱮᱢᱯᱤ ᱠᱚ ᱞᱤᱠᱷᱤᱛ ᱯᱮ ᱮᱢ ᱠᱟᱜ ᱠᱚᱣᱟ ᱜᱚᱢᱠᱮ? ᱦᱮᱸ, ᱦᱮᱸ, ᱞᱤᱠᱷᱤᱛ ᱞᱮ ᱮᱢ ᱠᱟᱜ ᱠᱚᱣᱟ᱾ ᱱᱚᱣᱟ ᱞᱤᱠᱷᱤᱛ ᱛᱮᱜᱮ ᱱᱤᱛ ᱵᱚᱱ ᱵᱟᱲᱟᱭ ᱜᱮᱭᱟ, ᱱᱤᱛ ᱢᱟ ᱞᱤᱠᱷᱤᱛ ᱜᱮ ᱡᱚᱛᱚ ᱢᱟ ᱪᱟᱞᱟᱜ ᱠᱟᱱᱟ᱾ ᱮᱠᱟᱞ᱾ ᱛᱚ ᱚᱱᱟᱛᱮ ᱞᱤᱠᱷᱤᱛ ᱜᱮᱞᱮ ᱮᱢ ᱠᱟᱜ ᱠᱚᱣᱟ, ᱡᱚᱛᱚ ᱠᱟᱜᱚᱡᱽ ᱯᱚᱛᱚᱨ ᱠᱚ ᱢᱮᱱᱟᱜᱼᱟ ᱟᱞᱮ ᱴᱷᱮᱡ ᱜᱮ, ᱚᱱᱟ ᱨᱤᱥᱤᱵᱷᱤᱝ ᱠᱚᱯᱤ ᱠᱚ᱾ ᱮᱠᱟᱞ, ᱱᱚᱣᱟ ᱢᱤᱫᱴᱟᱝ ᱟᱹᱰᱤ ᱢᱟᱨᱟᱝ ᱦᱟᱦᱟᱲᱟ ᱜᱮ ᱵᱩᱡᱷᱟᱹᱣ ᱮᱱᱟ᱾ ᱛᱤᱦᱤᱧ ᱡᱩᱫᱤ ᱟᱹᱫᱤᱵᱟᱹᱥᱤ ᱯᱚᱱᱚᱛ ᱨᱮ ᱟᱨ ᱟᱹᱫᱤᱵᱟᱹᱥᱤ ᱨᱮ ᱱᱚᱰᱮ ᱡᱚᱱ ᱯᱨᱚᱛᱤᱱᱤᱫᱷᱤ ᱢᱮᱱᱟᱜ ᱠᱟᱜ ᱠᱚᱣᱟ, ᱮᱢᱮᱞᱮ ᱮᱢᱯᱤ ᱢᱮᱱᱟᱜ ᱠᱟᱜ ᱠᱚᱣᱟ, ᱢᱮᱱᱠᱷᱟᱱ ᱱᱩᱠᱩ ᱟᱹᱫᱤᱢ ᱠᱚᱣᱟᱜ ᱡᱟᱦᱟᱸ ᱜᱮᱨ ᱨᱮ ᱱᱤᱛᱚᱜ ᱠᱚ ᱯᱟᱲᱟᱣ ᱠᱟᱱᱟ, ᱱᱚᱣᱟ ᱜᱮᱨ ᱠᱷᱚᱱᱟᱜ ᱚᱨ ᱨᱟᱠᱟᱵ ᱟᱨ ᱵᱟᱝ ᱱᱩᱠᱩ ᱢᱟᱲᱟᱝ ᱥᱮᱫ ᱤᱫᱤ ᱠᱚ ᱞᱟᱹᱜᱤᱫ ᱛᱮ ᱛᱤ ᱪᱮᱫᱟᱜ ᱵᱟᱝ ᱠᱚ ᱞᱟᱦᱟᱭᱮᱫᱟ? ᱟᱹᱰᱤ ᱢᱟᱨᱟᱝ ᱠᱩᱠᱞᱤ ᱢᱮᱱᱟᱜ ᱠᱟᱫᱟ᱾ ᱤᱧ ᱪᱚᱱᱫᱨᱚ ᱢᱳᱦᱚᱱ ᱜᱚᱢᱠᱮ ᱴᱷᱮᱱ ᱤᱧ ᱪᱟᱞᱟᱜᱼᱟ, ᱥᱟᱶ ᱥᱟᱶᱛᱮ ᱱᱤᱛᱚᱜ ᱢᱩᱱᱱᱟ ᱦᱮᱢᱵᱨᱚᱢ ᱜᱚᱢᱠᱮ ᱴᱷᱮᱱ ᱤᱧ ᱪᱟᱞᱟᱜᱼᱟ᱾ ᱢᱩᱱᱱᱟ ᱦᱮᱢᱵᱨᱚᱢ ᱜᱚᱢᱠᱮ, ᱱᱚᱜᱼᱚᱭ ᱡᱟᱦᱟᱸ ᱫᱚ ᱠᱩᱠᱞᱤ ᱨᱟᱠᱟᱵᱚᱜ ᱠᱟᱱᱟ, ᱛᱤᱦᱤᱧ ᱚᱱᱟ ᱴᱚᱴᱷᱟ ᱟᱹᱫᱤᱵᱟᱹᱥᱤ ᱴᱚᱴᱷᱟ ᱠᱟᱱᱟ, ᱚᱸᱰᱮ ᱨᱮᱱ ᱮᱢᱮᱞᱮ ᱢᱮᱱᱟᱭᱟ, ᱮᱢᱯᱤ ᱢᱮᱱᱟᱭᱟ, ᱥᱟᱱᱟᱢ ᱠᱚ ᱢᱮᱱᱟᱜ ᱠᱟᱜ ᱠᱚᱣᱟ, ᱢᱮᱱᱠᱷᱟᱱ ᱪᱮᱫᱟᱜ ᱱᱩᱠᱩ ᱟᱹᱫᱤᱵᱟᱹᱥᱤ ᱠᱚᱣᱟᱜ ᱡᱟᱦᱟᱸ ᱮᱴᱠᱮᱴᱚᱬᱮ ᱞᱟᱹᱜᱤᱫ ᱟᱨ ᱵᱟᱝ ᱮᱴᱠᱮᱴᱚᱬᱮ ᱠᱷᱚᱱ ᱚᱣᱟᱨ ᱨᱟᱠᱟᱵ ᱞᱟᱹᱜᱤᱫ ᱛᱮ ᱡᱟᱦᱟᱸ ᱠᱩᱨᱩᱢᱩᱴᱩ ᱦᱩᱭᱩᱜ ᱞᱟᱹᱠᱛᱤ ᱛᱟᱦᱮᱸ ᱠᱟᱱᱟ, ᱚᱱᱟ ᱪᱮᱫᱟᱜ ᱵᱟᱝ ᱧᱮᱞ ᱧᱟᱢᱚᱜ ᱠᱟᱱᱟ ᱜᱚᱢᱠᱮ? ᱢᱩᱱᱱᱟ ᱜᱚᱢᱠᱮ᱾ ᱛᱤᱦᱤᱧ ᱧᱮᱞᱚᱜᱚᱜ ᱠᱟᱱᱟ, ᱱᱚᱰᱮ ᱫᱚ ᱢᱮᱫ ᱛᱮ ᱧᱮᱞ ᱮᱱᱟ ᱡᱮ ᱛᱤᱦᱤᱧ ᱪᱤᱴᱷᱤ ᱮᱢ ᱠᱟᱛᱮᱫ ᱦᱚᱸ, ᱡᱚᱵᱠᱤ ᱟᱵᱚᱣᱟᱜ ᱟᱥᱟ ᱛᱤᱦᱤᱧ ᱵᱤᱫᱷᱟᱱ ᱥᱚᱵᱷᱟ ᱥᱮ ᱯᱟᱨᱞᱤᱭᱟᱢᱮᱱᱴ ᱛᱤᱦᱤᱧ ᱵᱚ ᱠᱩᱞᱮᱫ ᱠᱚᱣᱟ, ᱮᱥᱮᱢᱵᱞᱤ ᱵᱚ ᱠᱩᱞᱮᱫ ᱠᱚᱣᱟ, ᱢᱤᱫᱴᱮᱡ ᱟᱥᱟ ᱢᱮᱱᱟᱜᱼᱟ ᱡᱮ ᱱᱚᱰᱮᱱ ᱠᱚ ᱢᱤᱢᱤᱫ ᱠᱚ ᱯᱟᱵᱽᱞᱤᱠᱟᱜ ᱥᱮ ᱱᱚᱰᱮᱱ ᱠᱚ ᱢᱤᱢᱤᱫ ᱠᱚ ᱦᱚᱲᱟᱜ ᱩᱱᱠᱩᱣᱟᱜ ᱥᱚᱢᱚᱥᱭᱟ ᱚᱸᱰᱮ ᱠᱚ ᱫᱚᱦᱚᱭ, ᱥᱮ ᱱᱚᱰᱮᱱ ᱠᱚ ᱦᱤᱨᱤ ᱠᱚ, ᱦᱤᱨᱤ ᱦᱤᱯᱤᱨᱤ ᱠᱚ᱾ ᱢᱮᱱᱠᱷᱟᱱ ᱛᱤᱦᱤᱧ ᱦᱟᱹᱵᱤᱡ ᱱᱚᱣᱟ ᱪᱷᱮᱛᱨᱚ ᱨᱮ ᱵᱟᱝ ᱫᱚ ᱵᱤᱡᱚᱭ ᱦᱟᱸᱥᱫᱟ ᱚᱸᱰᱮ ᱚᱱᱟ ᱚᱠᱟ ᱴᱷᱮᱡ ᱠᱚᱭᱞᱟ ᱞᱟᱜ ᱠᱟᱱ ᱚᱱᱟ ᱟᱛᱳᱭ ᱥᱮᱴᱮᱨ ᱠᱟᱱ, ᱱᱮᱜᱼᱮ ᱱᱤᱭᱟᱹ ᱫᱚᱢ ᱟᱱᱫᱳᱞᱚᱱ ᱵᱟᱫ, ᱛᱤᱨᱮ ᱱᱤᱭᱟᱹ ᱫᱚᱢ ᱤᱧᱤᱧ ᱟᱱᱫᱳᱞᱚᱱ ᱠᱮᱫᱟ, ᱤᱱᱟᱹ ᱵᱟᱫ ᱵᱤᱥᱛᱟᱯᱤᱛ ᱞᱟᱹᱜᱤᱫ ᱠᱚ ᱮᱠᱟ ᱠᱚ ᱟᱠᱵᱟᱠᱟᱣ ᱪᱟᱵᱟᱭᱮᱱᱟ᱾ ᱟᱨ ᱵᱤᱡᱚᱭ ᱦᱟᱸᱥᱫᱟ ᱟᱨ ᱱᱚᱰᱮᱱᱤᱡ ᱪᱷᱮᱛᱨᱤᱭᱚ ᱵᱤᱫᱷᱟᱭᱚᱠ ᱚᱠᱚᱭ ᱠᱚ ᱢᱮᱛᱟᱭ ᱠᱟᱱᱟ, ᱵᱤᱞᱤᱭᱟᱢ ᱢᱟᱨᱟᱱᱰᱤ, ᱫᱤᱱᱮᱥ ᱵᱤᱞᱤᱭᱟᱢ ᱢᱟᱨᱟᱱᱰᱤ, ᱱᱩᱠᱤᱱ ᱠᱤᱱ ᱪᱟᱞᱟᱣᱱᱟ, ᱰᱤᱥᱤ ᱮᱥᱯᱤ ᱠᱚ ᱪᱟᱞᱟᱣᱱᱟ᱾ ᱟᱫᱚ ᱤᱧ ᱱᱚᱣᱟᱧ ᱥᱟᱣᱟᱞ ᱠᱮᱫ ᱠᱚᱣᱟ, ᱵᱚᱞᱮ ᱵᱤᱥᱛᱟᱯᱤᱛ ᱞᱟᱦᱟᱨᱮ ᱦᱩᱭᱩᱜᱼᱟ ᱥᱮ ᱠᱷᱚᱱᱚᱱ ᱞᱟᱦᱟᱨᱮ ᱦᱩᱭᱩᱜᱼᱟ? ᱢᱮᱱᱠᱷᱟᱱ ᱚᱱᱟ ᱨᱮᱱᱟᱜ ᱡᱟᱵᱟᱵ ᱵᱟᱠᱚ ᱮᱢ ᱞᱮᱱᱟ᱾ ᱩᱱᱠᱤᱱ ᱠᱤᱱ ᱪᱟᱞᱟᱣᱱᱟ, ᱠᱷᱟᱹᱞᱤ ᱪᱮᱫ ᱦᱚᱸ ᱵᱟᱹᱠᱤᱱ ᱨᱚᱲ ᱞᱮᱫᱟ᱾ ᱪᱟᱹᱵᱷᱤ ᱠᱚ ᱮᱢᱟᱣᱟᱠᱚ ᱠᱟᱱᱟ, ᱢᱟ ᱱᱚᱰᱮ ᱠᱷᱚᱡ ᱵᱚᱞᱮ ᱚᱪᱚᱜᱚᱜ ᱯᱮ᱾ ᱟᱨ 4 ᱥᱟᱞ ᱞᱟᱦᱟ ᱠᱷᱚᱡ ᱱᱚᱰᱮ ᱠᱷᱚᱱᱚᱱᱚᱜ ᱠᱟᱱᱟ, ᱟᱨ ᱱᱩᱠᱩ ᱫᱚ ᱜᱩᱰᱩ ᱞᱮᱠᱟ ᱵᱮᱲᱦᱟᱭ ᱛᱮᱠᱚ ᱞᱟ ᱮᱥᱮᱫ ᱪᱟᱵᱟ ᱠᱮᱫ ᱠᱚᱣᱟ᱾ ᱩᱱᱠᱩ ᱜᱟᱹᱭ ᱰᱟᱝᱨᱟ ᱠᱚᱠᱚ ᱚᱱᱟ ᱜᱷᱟᱰᱞᱟᱜ ᱨᱮᱠᱚ ᱥᱚᱢᱵᱚᱫ ᱜᱚᱡᱚᱜ ᱠᱟᱱ ᱛᱟᱠᱚᱣᱟ, ᱜᱤᱫᱽᱨᱟᱹ ᱠᱚᱠᱚ ᱧᱩᱨᱦᱟᱹ ᱯᱩᱴᱩᱨ ᱠᱟᱱᱟ᱾ ᱢᱮᱱᱠᱷᱟᱱ ᱛᱤᱨᱮ ᱟᱱᱫᱳᱞᱚᱱ ᱵᱟᱫ ᱜᱮ ᱱᱩᱠᱩ ᱵᱤᱥᱛᱟᱯᱤᱛ ᱠᱚ ᱧᱮᱞ ᱴᱷᱤᱠ ᱠᱮᱫᱟ᱾ ᱚᱱᱟᱨᱮ ᱤᱧ ᱟᱭᱢᱟ ᱨᱮᱭᱟᱜ ᱚᱱᱟᱨᱤᱧ ᱥᱟᱣᱟᱞ ᱠᱮᱫᱟ, ᱵᱤᱥᱛᱟᱯᱤᱛ ᱠᱟᱜ ᱠᱚᱣᱟ᱾ ᱛᱤᱦᱤᱧ ᱵᱤᱥᱛᱟᱯᱤᱛ ᱡᱟᱭᱜᱟ ᱨᱮ ᱡᱟᱦᱮᱨ ᱛᱷᱟᱱ, ᱢᱟᱹᱡᱷᱤ ᱛᱷᱟᱱ ᱟᱨ ᱥᱠᱩᱞ, ᱦᱟᱥᱯᱟᱛᱟᱞ, ᱠᱟᱵᱨᱤᱥᱛᱟᱱ ᱟᱨ ᱵᱤᱡᱽᱞᱤ, ᱯᱟᱱᱤ, ᱫᱟᱜ ᱟᱨ ᱫᱟᱜ ᱠᱚ ᱟᱨ ᱡᱚᱛᱚ ᱨᱮᱱᱟᱜ, ᱟᱨ ᱢᱤᱫᱴᱮᱡ ᱯᱷᱩᱴᱵᱚᱞ ᱢᱚᱭᱫᱟᱱ, ᱡᱚᱛᱚ ᱨᱮᱭᱟᱜ ᱵᱮᱵᱚᱥᱛᱷᱟ ᱠᱚᱨᱛᱟᱢ᱾ ᱢᱮᱱᱠᱷᱟᱱ ᱛᱤᱦᱤᱧ ᱦᱟᱹᱵᱤᱡ ᱵᱟᱹᱱᱩᱜᱼᱟ ᱪᱮᱫ ᱦᱚᱸ᱾ ᱮᱠᱮᱱ ᱚᱲᱟᱜ ᱠᱚ ᱮᱢ ᱠᱟᱣᱟᱫ ᱠᱚᱣᱟ᱾ ᱚᱱᱮ ᱟᱣᱟᱡᱽ ᱩᱴᱷᱟᱹᱣ ᱮᱱᱛᱮ ᱢᱤᱫᱴᱮᱡ ᱯᱚᱨᱤᱵᱟᱨ ᱨᱮ ᱢᱤᱢᱤᱫ ᱦᱚᱲ ᱠᱟᱛᱮ 1800 ᱠᱷᱚᱱ ᱪᱮᱛᱟᱱ ᱨᱮᱱ ᱠᱚ ᱮᱢ ᱠᱟᱜ ᱠᱚᱣᱟ᱾ ᱱᱤᱛᱚᱜ ᱚᱲᱟᱜ ᱠᱚ ᱧᱟᱢ ᱠᱟᱜᱼᱟ᱾ ᱟᱨ ᱱᱤᱛᱚᱜ ᱡᱚᱵᱨᱟᱱ ᱠᱚ ᱚᱸᱰᱮ ᱫᱟᱞᱟᱞ ᱠᱳᱢᱯᱟᱱᱤ ᱨᱮᱱ ᱦᱚᱲ ᱫᱚ ᱵᱟᱠᱚ ᱦᱤᱡᱩᱜ ᱠᱟᱱᱟ᱾ ᱱᱚᱰᱮᱱ ᱠᱚ ᱥᱛᱷᱟᱱᱤᱭᱚ ᱫᱟᱞᱟᱞ, ᱚᱠᱚᱭ ᱫᱚ ᱚᱱᱟ ᱚᱜᱚᱞ ᱵᱚᱜᱚᱞ ᱟᱛᱳ ᱨᱮᱱ, ᱱᱩᱠᱩ ᱜᱮ ᱩᱱᱠᱩ ᱚᱨ ᱛᱩᱫ ᱠᱟᱛᱮᱫ ᱠᱚ ᱚᱸᱰᱮ ᱵᱚᱞᱮ ᱠᱚ ᱚᱨ ᱛᱩᱫ ᱠᱟᱛᱮᱫ ᱠᱚ ᱤᱫᱤᱭᱮᱫ ᱠᱚᱣᱟ, ᱡᱚᱵᱨᱟᱱ ᱠᱚ ᱤᱫᱤᱭᱮᱫ ᱠᱚᱣᱟ᱾ ᱟᱫᱚ ᱱᱚᱜᱼᱚ ᱱᱚᱣᱟ ᱜᱮ ᱫᱤᱥᱚᱢ ᱵᱚᱭᱦᱟ ᱠᱚ, ᱤᱧ ᱫᱚ ᱟᱹᱰᱤ ᱫᱩᱠ ᱤᱧ ᱟᱹᱭᱠᱟᱹᱣ ᱠᱟᱫᱟ ᱡᱮ ᱟᱵᱚᱨᱮᱱ ᱦᱚᱲ ᱛᱤᱦᱤᱧ ᱪᱮᱫᱟᱜ ᱱᱚᱝᱠᱟᱱᱟᱜ ᱠᱚ ᱠᱟᱹᱢᱤ ᱠᱟᱱᱟ᱾ ᱟᱨ ᱱᱚᱰᱮ ᱫᱚ ᱮᱴᱟᱜ ᱠᱷᱚᱡ ᱫᱚ ᱠᱳᱢᱯᱟᱱᱤ ᱫᱚ ᱚᱱᱛᱮ ᱨᱮ ᱫᱩᱲᱩᱵ ᱟᱠᱟᱱᱟ, ᱛᱤᱦᱤᱧ ᱦᱟᱹᱵᱤᱡ ᱮᱢᱰᱤ ᱟᱨ ᱥᱤᱮᱢᱰᱤ ᱱᱩᱠᱩᱣᱟᱜ ᱪᱮᱦᱨᱟ ᱵᱟᱹᱠᱤᱱ ᱧᱮᱞ ᱠᱟᱜᱼᱟ᱾ ᱟᱨ ᱵᱟᱝ ᱫᱚ ᱩᱱᱠᱩ ᱠᱚ ᱧᱮᱞ ᱠᱟᱫᱮ᱾ ᱢᱮᱱᱠᱷᱟᱱ ᱛᱤᱦᱤᱧ ᱱᱚᱰᱮ ᱪᱷᱮᱛᱨᱤᱭᱚ ᱚᱠᱚᱭ ᱥᱛᱷᱟᱱᱤᱭᱚ ᱫᱟᱞᱟᱞ ᱠᱟᱱᱟ ᱠᱚ, ᱚᱱᱟ ᱟᱹᱛᱩ ᱚᱜᱚᱞ ᱵᱚᱜᱚᱞ ᱨᱮ ᱵᱟᱨᱦᱮ ᱵᱟᱨᱦᱮ ᱠᱷᱚᱡ ᱚᱠᱟᱴᱟᱜ ᱪᱷᱮᱛᱨᱚ ᱨᱮᱫᱚ ᱠᱚᱭᱞᱟ ᱵᱟᱹᱱᱩᱜ, ᱚᱱᱟ ᱠᱚᱨᱮ ᱠᱷᱚᱡ ᱫᱟᱞᱟᱞ ᱜᱟᱹᱰᱤ ᱛᱮᱠᱤᱱ ᱵᱷᱟᱹᱨᱤ ᱠᱟᱛᱮ ᱠᱚ ᱟᱹᱜᱩᱭᱮᱫ ᱠᱚᱣᱟ ᱟᱨ ᱱᱩᱠᱩ ᱠᱚ ᱥᱳᱥᱚᱱ ᱦᱚᱪᱚᱭᱮᱫ ᱠᱚᱣᱟ᱾ ᱟᱨ ᱱᱚᱰᱮ ᱟᱹᱰᱤ ᱵᱟᱹᱲᱤᱡ ᱥᱳᱥᱚᱱ ᱦᱩᱭ ᱠᱟᱱᱟ᱾ ᱱᱚᱣᱟ ᱫᱚ ᱢᱮᱫ ᱛᱮ ᱧᱮᱞ ᱠᱟᱱᱟ᱾ ᱫᱤᱱᱟᱹᱢ ᱫᱤᱱ ᱟᱭᱳ ᱦᱚᱲ ᱠᱚ, ᱜᱤᱫᱽᱨᱟᱹ ᱠᱚ ᱤᱧ ᱴᱷᱮᱱ ᱠᱚ ᱨᱟᱜ ᱫᱟ᱾ ᱟᱨ ᱤᱧ ᱱᱚᱰᱮ ᱟᱹᱰᱤ ᱟᱭᱢᱟᱧ ᱟᱣᱟᱡᱽ ᱠᱮᱫᱟ, ᱢᱮᱱᱠᱷᱟᱱ ᱛᱤᱦᱤᱧ ᱱᱚᱣᱟ ᱠᱚᱨᱮᱱ ᱦᱚᱲ ᱦᱚᱸ ᱟᱹᱰᱤ ᱟᱸᱴ ᱜᱮᱠᱚ ᱪᱩᱯ ᱜᱮᱛᱟ ᱵᱚᱱᱟ᱾ ᱟᱨ ᱱᱚᱣᱟ ᱫᱚ ᱡᱚᱛᱚ ᱦᱚᱲᱤᱧ ᱢᱮᱱ ᱠᱟᱣᱟᱫ ᱠᱚᱣᱟ ᱡᱮ ᱟᱵᱚᱨᱮᱱ ᱟᱹᱫᱤᱵᱟᱹᱥᱤ ᱠᱟᱱᱟ ᱵᱚ, ᱡᱚᱛᱚ ᱠᱷᱚᱡ ᱞᱟᱦᱟ ᱩᱛᱟᱹᱨ ᱨᱮᱱ ᱟᱹᱫᱤᱵᱟᱹᱥᱤ, ᱢᱚᱛᱞᱚᱵ ᱫᱚ ᱪᱮᱫ ᱠᱚ ᱢᱮᱛᱟᱜ ᱠᱟᱱᱟ, ᱟᱹᱫᱤᱢ ᱠᱟᱞ ᱠᱟ ᱣᱟᱥᱤ, ᱩᱱᱠᱩ ᱜᱮ ᱟᱹᱫᱤᱵᱟᱹᱥᱤ ᱫᱚᱠᱚ ᱢᱮᱛᱟ ᱠᱚ ᱠᱟᱱᱟ᱾ ᱱᱚᱣᱟ ᱫᱷᱟᱹᱨᱛᱤ ᱥᱮᱞᱮᱫ ᱟᱵᱚ ᱫᱚᱵᱚ ᱚᱢᱚᱱ ᱠᱟᱱᱟ, ᱫᱷᱟᱹᱨᱛᱤ ᱵᱮᱱᱟᱜ ᱚᱠᱛᱮ ᱨᱮᱱ ᱣᱟᱥᱤ ᱠᱟᱱᱟ ᱵᱚ᱾ ᱟᱨ ᱟᱵᱚ ᱥᱮᱞᱮᱫ ᱜᱮ ᱡᱚᱲᱟ ᱦᱩᱣᱟ ᱜᱮᱭᱟ᱾ ᱟᱵᱚ ᱫᱚ ᱡᱚᱞ ᱡᱚᱝᱜᱚᱞ ᱡᱟᱢᱤᱱ ᱥᱮᱞᱮᱫ ᱡᱚᱲᱟ ᱦᱩᱣᱟ ᱦᱚᱲ ᱠᱟᱱᱟ ᱵᱚ᱾ ᱟᱵᱚᱣᱟᱜ ᱚᱫᱷᱤᱠᱟᱨ ᱠᱟᱱᱟ, ᱟᱵᱚᱣᱟᱜ ᱦᱚᱠ ᱠᱟᱱᱟ᱾ ᱟᱨ ᱟᱵᱚᱨᱮᱱ ᱱᱚᱣᱟ ᱢᱟᱨᱟᱝ ᱵᱩᱨᱩ ᱵᱚ ᱧᱩᱛᱩᱢ ᱠᱟᱫᱮᱭᱟ, ᱩᱱᱤ ᱜᱮ ᱟᱵᱚᱭ ᱵᱟᱧᱪᱟᱣ ᱟᱹᱜᱩ ᱟᱠᱟᱫ ᱵᱚᱱᱟ᱾ ᱟᱨ ᱛᱤᱦᱤᱧ ᱟᱵᱚ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ, ᱢᱮᱱᱠᱷᱟᱱ ᱛᱤᱦᱤᱧ ᱩᱱᱩ ᱫᱟᱨᱮ ᱨᱮᱭᱟᱜ ᱥᱟᱦᱟᱨᱟ ᱟᱨ ᱫᱟᱨᱮ ᱵᱩᱴᱟᱹ ᱨᱮ, ᱵᱩᱡᱷᱟᱹᱣ ᱢᱮ, ᱛᱤᱦᱤᱧ ᱟᱵᱚᱣᱟᱜ ᱟᱹᱰᱤ ᱢᱟᱨᱟᱝ ᱟᱵᱚᱣᱟᱜ ᱢᱤᱫᱴᱮᱡ ᱫᱷᱟᱨᱢᱤᱠ ᱥᱛᱷᱚᱞ ᱦᱩᱭᱩᱜ ᱠᱟᱱᱟ, ᱢᱮᱱᱠᱷᱟᱱ ᱚᱱᱟ ᱡᱟᱭᱜᱟ ᱨᱮ ᱛᱤᱦᱤᱧ ᱚᱱᱠᱟᱱᱟᱜ ᱡᱟᱭᱜᱟ ᱠᱚ ᱩᱡᱟᱹᱲ ᱫᱟ, ᱛᱤᱦᱤᱧ ᱠᱚ ᱪᱤᱨᱚᱱ ᱦᱚᱨᱚᱱ ᱫᱟ᱾ ᱟᱨ ᱛᱤᱦᱤᱧ ᱚᱱᱟ ᱠᱚᱠᱚ, ᱛᱤᱦᱤᱧ ᱚᱠᱚᱭ ᱫᱷᱟᱹᱨᱛᱤ ᱢᱟ, ᱚᱠᱚᱭ ᱫᱷᱟᱹᱨᱛᱤ ᱨᱮᱱ ᱟᱵᱚᱨᱮᱱ ᱜᱚᱜᱚ ᱠᱟᱱᱟᱭ, ᱚᱠᱚᱭ ᱫᱚ ᱮᱛᱚᱦᱚᱵ ᱠᱷᱚᱡ ᱛᱤᱦᱤᱧᱮ ᱟᱹᱥᱩᱞ ᱟᱹᱜᱩ ᱟᱠᱟᱫ ᱵᱚᱱ, ᱚᱠᱚᱭ ᱫᱚ 6-7 ᱯᱤᱲᱦᱤ ᱠᱷᱚᱡ ᱟᱹᱥᱩᱞ ᱟᱹᱜᱩ ᱟᱠᱟᱫ ᱵᱚᱱ, ᱟᱵᱚ 1700 ᱨᱮ ᱟᱵᱚᱨᱮᱱ ᱯᱨᱚᱛᱷᱚᱢ ᱟᱱᱫᱳᱞᱚᱱᱠᱟᱨᱤ ᱚᱠᱚᱭ ᱟᱵᱚᱨᱮᱱ ᱵᱟᱵᱟ ᱛᱤᱞᱠᱟᱹ ᱢᱟᱹᱡᱷᱤ ᱢᱩᱨᱢᱩ ᱵᱷᱟᱜᱚᱞᱯᱩᱨ ᱯᱨᱟᱱᱛ ᱠᱷᱚᱡ, ᱥᱮᱠᱮᱱᱰ ᱨᱮ ᱱᱚᱰᱮ 1855 ᱨᱮ ᱟᱵᱚᱨᱮᱱ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱨ ᱱᱚᱰᱮ ᱵᱤᱨ ᱵᱟᱱᱴᱟ ᱵᱟᱹᱡᱟᱹᱞ ᱥᱚᱨᱮᱱ᱾ ᱤᱥᱠᱮ ᱵᱟᱫ ᱱᱤᱛ 1947 ᱨᱮ ᱟᱵᱚ ᱟᱡᱟᱫᱤ ᱧᱟᱢ ᱠᱟᱱᱟ᱾ ᱢᱮᱱᱠᱷᱟᱱ ᱩᱱᱟᱹᱜ ᱫᱤᱱ ᱠᱷᱚᱱ ᱟᱵᱚ ᱚᱱᱟ, ᱩᱱᱤ ᱛᱤᱦᱤᱧ ᱟᱵᱚᱨᱮᱱ ᱫᱷᱟᱹᱨᱛᱤ ᱢᱟ ᱛᱤᱦᱤᱧ ᱟᱵᱚᱭ ᱛᱤᱦᱤᱧ ᱟᱹᱥᱩᱞ ᱟᱹᱜᱩ ᱟᱠᱟᱫ ᱵᱚᱱᱟ, ᱛᱤᱦᱤᱧ ᱮ ᱮᱢ ᱟᱠᱟᱫ ᱵᱚᱱᱟ, ᱛᱤᱦᱤᱧ ᱦᱩᱲᱩᱭ ᱮᱢ ᱟᱠᱟᱫ ᱵᱚᱱᱟ, ᱡᱚᱱᱰᱨᱟᱭ ᱮᱢ ᱟᱠᱟᱫ ᱵᱚᱱᱟ, ᱜᱩᱦᱩᱢᱮ ᱮᱢ ᱟᱠᱟᱫ ᱵᱚᱱᱟ, ᱡᱚᱛᱚ ᱛᱮ ᱟᱹᱥᱩᱞᱮᱫ ᱵᱚᱱᱟ᱾ ᱟᱨ ᱛᱤᱦᱤᱧ ᱩᱱᱤ ᱫᱷᱟᱹᱨᱛᱤ ᱢᱟ ᱟᱢ ᱨᱮᱱ ᱚᱠᱚᱭ ᱫᱚ ᱚᱠᱚᱭ ᱟᱹᱥᱩᱞᱮᱫ ᱢᱮ ᱛᱟᱦᱮᱸ, ᱟᱢ ᱨᱮᱱ ᱜᱚᱜᱚ, ᱩᱱᱤ ᱪᱤᱨᱚᱱ ᱦᱚᱨᱚᱱ ᱟᱢ ᱥᱟᱢᱱᱮᱢ ᱧᱮᱞᱮ ᱠᱟᱱᱟ, ᱟᱨ ᱩᱱᱤᱭᱟᱜ ᱠᱤᱢᱚᱛ ᱛᱤᱦᱤᱧ ᱵᱟᱢ ᱧᱟᱢ ᱮᱫᱟ᱾ ᱱᱚᱣᱟ ᱫᱚ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱱᱚᱣᱟ ᱫᱚ ᱤᱧ ᱫᱚ, ᱱᱚᱣᱟ ᱫᱚ ᱵᱟᱵᱚ ᱥᱟᱦᱟᱣᱟ ᱵᱚᱭᱦᱟ᱾ ᱱᱩᱭ ᱟᱵᱚᱨᱮᱱ ᱫᱷᱟᱹᱨᱛᱤ ᱢᱟ ᱛᱤᱦᱤᱧ ᱠᱚ ᱪᱤᱨᱚᱱ ᱦᱚᱨᱚᱱ ᱠᱟᱱᱟ, ᱟᱨ ᱩᱱᱤ ᱠᱚ ᱪᱤᱨ ᱯᱷᱟᱲᱮ ᱠᱟᱱᱟ, ᱟᱨ ᱩᱱᱤ ᱠᱚ ᱛᱟᱦᱟᱥ ᱱᱟᱦᱟᱥ ᱫᱮᱭᱟ᱾ ᱢᱮᱱᱠᱷᱟᱱ ᱛᱤᱦᱤᱧ ᱩᱱᱤ ᱫᱷᱟᱹᱨᱛᱤ ᱢᱟ ᱟᱵᱚᱨᱮᱱ ᱚᱠᱚᱭ ᱟᱵᱚᱨᱮᱱ ᱜᱚᱜᱚ, ᱚᱠᱚᱭ ᱫᱚ ᱟᱢ 5-6 ᱯᱤᱲᱦᱤ ᱠᱷᱚᱡ ᱛᱤᱦᱤᱧ ᱟᱹᱥᱩᱞ ᱟᱹᱜᱩ ᱟᱠᱟᱫ ᱵᱚᱱ, ᱩᱱᱤ ᱜᱚᱜᱚ ᱛᱤᱦᱤᱧ ᱟᱵᱚ ᱥᱟᱢᱟᱝ ᱨᱮᱵᱚᱱ ᱧᱮᱞᱮ ᱠᱟᱱᱟ, ᱩᱱᱤᱭᱟᱜ ᱪᱤᱨᱚᱱ ᱦᱚᱨᱚᱱ ᱦᱩᱭᱩᱜ ᱠᱟᱱᱟ, ᱟᱨ ᱛᱤᱦᱤᱧ ᱩᱱᱤᱭᱟᱜ ᱠᱤᱢᱚᱛ ᱵᱟᱵᱚᱱ ᱧᱟᱢ ᱮᱫᱟ᱾ ᱟᱨ ᱛᱤᱦᱤᱧ ᱟᱵᱚ ᱫᱚ ᱜᱩᱞ ᱜᱩᱞᱤᱭᱟᱹ ᱞᱮᱠᱟ ᱠᱚ ᱞᱟᱜᱟ ᱜᱤᱰᱤᱭᱮᱫ ᱵᱚᱱᱟ, ᱟᱨ ᱟᱵᱚᱨᱮᱱ ᱵᱚᱭᱦᱟ ᱠᱚ ᱞᱟᱜᱟ ᱜᱤᱰᱤ ᱟᱠᱟᱫ ᱠᱚᱣᱟ᱾ ᱚᱱᱟ ᱫᱩᱠ ᱤᱧ ᱵᱟᱹᱧ ᱥᱟᱦᱟᱣ ᱞᱮᱫ ᱛᱮ ᱱᱤᱛ ᱦᱟᱹᱵᱤᱡ ᱤᱧᱟᱹᱜ ᱡᱤᱣᱤ ᱟᱨ ᱤᱧᱟᱹᱜ ᱠᱚᱲᱟᱢ ᱨᱮ ᱤᱧᱟᱹᱜ ᱢᱟᱭᱟᱝ ᱫᱚ ᱪᱷᱤᱞᱠᱟᱹᱜ ᱠᱟᱱ ᱛᱤᱧᱟ᱾ ᱟᱨ ᱪᱷᱤᱞᱠᱟᱹᱣ ᱠᱟᱛᱮ ᱜᱮ ᱛᱤᱦᱤᱧ ᱚᱠᱚᱭ ᱴᱷᱮᱱ ᱤᱧ ᱨᱟᱜᱟ ᱟᱨ ᱚᱠᱚᱭᱤᱧ ᱞᱟᱹᱭ ᱠᱚᱣᱟ? ᱛᱤᱦᱤᱧ ᱵᱚᱭᱦᱟ, ᱛᱤᱦᱤᱧ ᱟᱯᱮ ᱥᱟᱞᱟᱜ ᱤᱧ, ᱟᱯᱮ ᱴᱷᱮᱡ ᱛᱤᱦᱤᱧ ᱤᱧ ᱥᱚᱢᱯᱚᱨᱠ ᱮᱱᱟ, ᱟᱨ ᱛᱤᱦᱤᱧ ᱚᱱᱟᱛᱮ ᱟᱹᱰᱤ ᱟᱸᱴ ᱤᱧᱟᱹᱜ ᱚᱱᱛᱚᱨ ᱡᱤᱣᱤ ᱠᱷᱚᱱ ᱟᱹᱰᱤ ᱛᱟᱠᱚᱛ ᱤᱧ ᱟᱹᱭᱠᱟᱹᱣ ᱮᱫᱟ ᱟᱨ ᱥᱚᱠᱛᱤᱧ ᱟᱹᱭᱠᱟᱹᱣ ᱮᱫᱟ ᱡᱮ ᱛᱤᱦᱤᱧ ᱱᱚᱣᱟ ᱵᱩᱨᱩ ᱠᱚᱪᱟ ᱨᱮᱱᱟᱜ ᱟᱨ ᱱᱚᱝᱠᱟᱱ ᱵᱮᱠᱣᱟᱨᱰ ᱮᱨᱤᱭᱟ ᱨᱮᱱᱟᱜ ᱠᱟᱛᱷᱟ ᱛᱤᱦᱤᱧ ᱫᱤᱥᱚᱢ ᱦᱚᱲ ᱴᱷᱮᱡ ᱯᱮ ᱥᱚᱫᱚᱨᱮᱫ ᱛᱟᱵᱚᱱᱟ᱾ ᱚᱱᱟ ᱤᱭᱟᱹᱛᱮ ᱛᱤᱦᱤᱧ ᱵᱚᱞᱮ ᱤᱧᱟᱹᱜ ᱮᱠᱟᱞ ᱴᱨᱟᱭᱤᱵᱽ ᱴᱤᱵᱷᱤ ᱚᱱᱟ ᱠᱟᱹᱢᱤ ᱠᱚ ᱪᱷᱩᱴᱟᱹᱣ ᱨᱮ ᱢᱮᱱᱟᱭ ᱠᱟᱫᱮᱭᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱴᱷᱟ ᱨᱮ ᱥᱮ ᱟᱹᱫᱤᱵᱟᱹᱥᱤ ᱡᱟᱦᱟᱸ ᱛᱤᱱᱟᱹᱜ ᱵᱩᱨᱩ ᱡᱟᱯᱟᱜ ᱨᱮᱠᱚ ᱛᱟᱦᱮᱱ ᱢᱟ, ᱩᱱᱠᱩᱣᱟᱜ ᱥᱟᱱᱟᱢ ᱠᱟᱛᱷᱟ ᱫᱤᱥᱚᱢ ᱛᱟᱞᱟᱨᱮ ᱥᱚᱫᱚᱨ ᱨᱮᱭᱟᱜ ᱠᱟᱹᱢᱤᱭᱮᱫᱟ ᱴᱨᱟᱭᱤᱵᱽ ᱴᱤᱵᱷᱤ᱾ ᱟᱨ ᱱᱚᱣᱟ ᱠᱟᱛᱷᱟ ᱛᱮ ᱧᱮᱞ ᱜᱟᱱᱚᱜᱼᱟ, ᱛᱤᱦᱤᱧ ᱴᱨᱟᱭᱤᱵᱽ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱫᱤᱥᱚᱢ ᱨᱮ ᱟᱹᱫᱤᱵᱟᱹᱥᱤ ᱠᱚ ᱢᱮᱱᱟᱜ ᱠᱟᱜ ᱠᱚᱣᱟ, ᱩᱱᱠᱩᱣᱟᱜ ᱠᱟᱛᱷᱟ ᱫᱤᱥᱚᱢ ᱛᱟᱞᱟᱛᱮ ᱥᱚᱫᱚᱨᱮᱫ ᱠᱟᱱᱟ᱾ ᱢᱮᱱ ᱜᱟᱱᱚᱜᱼᱟ, ᱯᱨᱮᱢᱞᱟᱞ ᱦᱟᱸᱥᱫᱟ ᱜᱚᱢᱠᱮ ᱴᱷᱮᱱ ᱪᱟᱞᱟᱜᱼᱟ᱾ ᱯᱨᱮᱢᱞᱟᱞ ᱦᱟᱸᱥᱫᱟ ᱜᱚᱢᱠᱮ, ᱡᱚᱠᱷᱚᱱ ᱟᱯᱮ ᱴᱷᱮᱱ ᱯᱨᱚᱛᱤᱱᱤᱫᱷᱤ ᱠᱚ ᱦᱤᱡᱩᱜ ᱠᱟᱱᱟ ᱵᱷᱳᱴ ᱠᱷᱚᱭ ᱞᱟᱹᱜᱤᱫ, ᱩᱱ ᱜᱷᱟᱹᱲᱤᱡ ᱜᱮ ᱪᱮᱫ ᱠᱚ ᱢᱮᱱᱫᱟ ᱡᱮ ᱟᱯᱮᱭᱟᱜ ᱥᱩᱠ ᱫᱩᱠ ᱨᱮ ᱟᱞᱮ ᱞᱮ ᱥᱮᱴᱮᱨᱚᱜᱼᱟ, ᱢᱮᱱᱠᱷᱟᱱ ᱟᱯᱮᱭᱟᱜ ᱡᱟᱦᱟᱸ ᱱᱤᱛᱚᱜ ᱫᱩᱠ ᱨᱮ ᱢᱮᱱᱟᱜ ᱠᱟᱜ ᱯᱮᱭᱟ, ᱱᱤᱛᱚᱜ ᱟᱯᱮ ᱯᱟᱥᱮ ᱨᱮ ᱵᱟᱹᱱᱩᱜ ᱠᱟᱜ ᱠᱷᱟᱱ, ᱱᱚᱣᱟ ᱤᱫᱤ ᱠᱟᱛᱮ ᱟᱢᱟᱜ ᱪᱮᱫ ᱢᱮᱱ ᱜᱚᱢᱠᱮ? ᱯᱨᱮᱢᱞᱟᱞ ᱜᱚᱢᱠᱮ᱾ ᱦᱮᱸ, ᱛᱷᱚᱲᱟ ᱜᱟᱱ, ᱛᱷᱚᱲᱟ ᱥᱤᱥᱴᱮᱢ ᱛᱷᱚᱲᱟ ᱞᱤᱧ, ᱮᱠᱟᱞ, ᱯᱨᱮᱢᱞᱟᱞ ᱜᱚᱢᱠᱮ, ᱮᱠᱟᱞ, ᱯᱨᱮᱢᱞᱟᱞ ᱜᱚᱢᱠᱮ, ᱡᱚᱠᱷᱚᱱ ᱵᱷᱳᱴ ᱠᱷᱚᱭ ᱞᱟᱹᱜᱤᱫ ᱠᱚ ᱦᱤᱡᱩᱜ ᱠᱟᱱᱟ ᱟᱯᱮ ᱴᱷᱮᱱ, ᱩᱱᱠᱩ ᱯᱮ ᱵᱷᱳᱴ ᱯᱮ ᱮᱢᱟ ᱠᱚ ᱠᱟᱱᱟ, ᱢᱮᱱᱠᱷᱟᱱ ᱛᱤᱦᱤᱧ ᱟᱯᱮ ᱫᱩᱠ ᱵᱮᱲᱟ ᱨᱮ ᱢᱮᱱᱟᱜ ᱠᱟᱜ ᱯᱮᱭᱟ, ᱛᱤᱦᱤᱧ ᱟᱯᱮ ᱯᱟᱥᱮ ᱨᱮ ᱩᱱᱠᱩ ᱮᱢᱮᱞᱮ ᱮᱢᱯᱤ ᱵᱟᱹᱱᱩᱜ ᱠᱟᱜ ᱠᱚᱣᱟ, ᱱᱚᱣᱟ ᱠᱚ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱦᱮᱸ ᱜᱚᱢᱠᱮ, ᱱᱚᱣᱟ ᱢᱟ, ᱱᱚᱣᱟ ᱟᱡᱟᱫ ᱵᱷᱟᱨᱚᱛ ᱨᱮ ᱡᱟᱵ ᱜᱮ ᱫᱤᱥᱚᱢ ᱟᱡᱟᱫ ᱮᱱᱟ, ᱩᱱ ᱠᱷᱚᱱ ᱜᱮ ᱱᱚᱣᱟ ᱵᱷᱳᱴ ᱨᱮᱭᱟᱜ ᱥᱤᱥᱴᱮᱢ ᱢᱟᱵᱚᱱ ᱵᱟᱲᱟᱭ ᱠᱟᱱ ᱜᱮ ᱡᱚᱛᱚ ᱠᱚᱜᱮ᱾ ᱟᱨ ᱧᱮᱞ ᱢᱮ, ᱛᱤᱦᱤᱧ ᱟᱞᱮ ᱟᱹᱰᱤ ᱩᱢᱤᱫ, ᱟᱞᱮ ᱱᱚᱣᱟ ᱟᱞᱮᱭᱟᱜ ᱩᱢᱤᱫ ᱟᱹᱰᱤ ᱵᱷᱚᱨᱚᱥᱟ ᱥᱟᱞᱟᱜ ᱡᱚᱱᱯᱨᱚᱛᱤᱱᱤᱫᱷᱤ ᱠᱚ ᱦᱤᱡᱩᱜ ᱠᱟᱱᱟ, ᱟᱨ ᱩᱱᱠᱩ ᱩᱢᱤᱫ ᱥᱟᱞᱟᱜ ᱟᱞᱮᱭᱟᱜ ᱫᱩᱠ ᱢᱩᱦᱤᱢ ᱠᱚᱥᱴᱚ ᱨᱮᱠᱚ ᱜᱚᱲᱚ ᱟᱞᱮᱭᱟ ᱢᱮᱱᱛᱮ, ᱚᱱᱟ ᱠᱟᱛᱮ ᱟᱞᱮ ᱟᱹᱰᱤ ᱨᱮᱸᱜᱮᱡ ᱛᱮᱛᱟᱝ ᱦᱚᱲ ᱠᱚ ᱵᱷᱳᱴ ᱠᱚ ᱪᱟᱞᱟᱜ ᱠᱟᱱᱟ, ᱟᱨ ᱵᱷᱳᱴ ᱠᱚ ᱫᱚᱦᱚᱭᱮᱫᱟ, ᱵᱷᱳᱴ ᱦᱚᱸᱠᱚ ᱵᱷᱳᱴ ᱮᱫᱟ᱾ ᱢᱮᱱᱠᱷᱟᱱ ᱛᱤᱦᱤᱧ ᱱᱚᱜᱼᱚᱭ ᱵᱚᱱ ᱢᱮᱱ ᱠᱮᱭᱟ, 8 ᱡᱟᱱᱩᱣᱟᱨᱤ 2020 ᱨᱮ ᱟᱹᱰᱤ ᱢᱟᱨᱟᱝ ᱜᱷᱚᱴᱚᱱᱟ ᱦᱩᱭ ᱞᱮᱱᱟ᱾ ᱚᱸᱰᱮ ᱫᱚ ᱦᱟᱡᱟᱨᱚᱝ ᱠᱤ ᱛᱟᱫᱟᱫ ᱨᱮ ᱯᱩᱞᱤᱥ ᱯᱨᱚᱥᱟᱥᱚᱱ ᱠᱚ ᱦᱮᱡ ᱞᱮᱱᱟ, ᱟᱨ ᱚᱸᱰᱮᱱ ᱠᱚ ᱱᱚᱰᱮ ᱠᱚ ᱦᱮᱡ ᱞᱮᱱᱟ, ᱟᱨ ᱱᱚᱰᱮ ᱚᱱᱟ ᱡᱚᱵᱚᱨᱡᱚᱥᱛᱤ ᱱᱚᱰᱮ ᱜᱟᱹᱰᱤ ᱠᱚ ᱨᱟᱠᱟᱵ ᱞᱮᱫᱟ, ᱱᱚᱰᱮ ᱠᱚ ᱞᱟ ᱠᱮᱭᱟ ᱢᱮᱱᱛᱮ᱾ ᱢᱮᱱᱠᱷᱟᱱ ᱟᱞᱮ ᱥᱟᱱᱛᱤ ᱨᱮᱭᱟᱜ ᱯᱚᱨᱤᱪᱚᱭ, ᱟᱞᱮ ᱞᱮ ᱥᱤᱪᱩᱭᱮᱥᱚᱱ ᱞᱮ ᱥᱟᱢᱵᱲᱟᱣ ᱠᱮᱫᱟ, ᱟᱨ ᱡᱟᱦᱟᱱᱟᱜ ᱚᱱᱠᱟᱱᱟᱜ ᱦᱟᱛᱟ ᱯᱟᱭ ᱫᱚ ᱵᱟᱝ ᱦᱩᱭ ᱞᱮᱱᱟ᱾ ᱢᱚᱡᱽ ᱚᱠᱚᱭ ᱛᱮ ᱵᱚᱱ ᱵᱟᱰᱟᱭ ᱜᱮᱭᱟ ᱵᱚᱱ, ᱟᱹᱰᱤ ᱵᱷᱟᱭᱨᱟᱞ ᱞᱮᱱᱟ ᱚᱱᱟ ᱫᱚ 2020 ᱨᱮ ᱚᱱᱟ ᱜᱷᱚᱴᱱᱟ ᱛᱟᱦᱮᱸ ᱠᱟᱱᱟ, 8 ᱡᱟᱱᱩᱣᱟᱨᱤ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱟᱞᱮ ᱤᱱᱟᱹ ᱵᱟᱰᱟᱭ ᱠᱟᱛᱮ ᱦᱚᱸ, ᱢᱮᱱᱠᱷᱟᱱ ᱩᱱᱠᱩ ᱱᱤᱭᱟᱹ ᱪᱷᱮᱛᱨᱤᱭᱚ ᱵᱤᱫᱷᱟᱭᱚᱠ ᱠᱚ ᱟᱨ ᱥᱮ ᱥᱟᱝᱥᱚᱫ ᱠᱚ ᱱᱚᱣᱟ ᱩᱱ ᱢᱟᱨᱟᱝ ᱢᱩᱥᱠᱤᱞ ᱦᱟᱞᱚᱛ ᱛᱟᱦᱮᱸ ᱠᱟᱱᱟ, ᱢᱮᱱᱠᱷᱟᱱ ᱵᱟᱝ ᱜᱮᱠᱚ ᱦᱮᱡ ᱞᱮᱱᱟ᱾ ᱩᱱᱠᱩ ᱢᱤᱰᱤᱭᱟ ᱦᱚᱸᱠᱚ ᱪᱟᱞᱟᱣ ᱞᱮᱱᱟ ᱩᱱᱠᱩ ᱴᱷᱮᱱ ᱠᱟᱛᱷᱟ ᱠᱚ ᱦᱟᱛᱟᱣ ᱞᱟᱹᱜᱤᱫ, ᱢᱮᱱᱠᱷᱟᱱ ᱵᱟᱝ ᱜᱮᱠᱚ ᱱᱚᱣᱟ ᱵᱟᱵᱚᱛ ᱨᱮ ᱡᱟᱦᱟᱱᱟᱜ ᱠᱟᱛᱷᱟ ᱵᱟᱠᱚ ᱢᱮᱱ ᱞᱮᱫᱟ᱾ ᱚᱱᱟᱛᱮ ᱟᱹᱰᱤ ᱫᱩᱠ ᱟᱨ ᱢᱮᱱ ᱠᱮᱭᱟ ᱠᱤ ᱟᱞᱮ ᱫᱚ ᱟᱹᱰᱤ ᱱᱚᱣᱟ ᱠᱚ ᱞᱟᱹᱭ ᱛᱮ ᱠᱤ ᱛᱮᱦᱮᱧ ᱫᱚ ᱟᱹᱰᱤ ᱱᱟᱪᱟᱨᱟ, ᱟᱞᱮ ᱫᱚ ᱚᱱᱠᱟ ᱞᱮ ᱵᱩᱡᱽ ᱫᱟ ᱠᱤ ᱟᱞᱮ ᱨᱮᱱ ᱫᱚ ᱪᱤᱞᱤ ᱜᱮ ᱵᱟᱹᱱᱩᱜ ᱠᱚᱣᱟ᱾ ᱮᱠᱟᱞ᱾ ᱠᱤ ᱟᱞᱮ ᱢᱚᱛᱚ ᱜᱮᱭᱟᱞᱮ᱾ ᱪᱮᱫᱟᱜ ᱡᱮ ᱱᱚᱝᱠᱟᱱ ᱦᱟᱞᱟᱛ ᱨᱮ, ᱱᱚᱝᱠᱟᱱ ᱥᱚᱢᱚᱥᱥᱟ ᱨᱮ, ᱱᱚᱝᱠᱟᱱ ᱚᱠᱛᱮ ᱨᱮ ᱵᱟᱠᱚ ᱜᱚᱲᱚ ᱟᱞᱮ ᱠᱟᱱᱟ᱾ ᱮᱠᱟᱞ, ᱟᱹᱰᱤ ᱱᱟᱯᱟᱭ, ᱟᱹᱰᱤ ᱫᱟᱭᱟ ᱠᱟᱛᱷᱟ᱾ ᱪᱮᱫᱟᱜ ᱥᱮ ᱯᱨᱮᱢᱞᱟᱞ ᱜᱚᱢᱠᱮ, ᱢᱮᱱ ᱜᱟᱱᱚᱜᱼᱟ, ᱯᱨᱮᱢᱞᱟᱞ ᱜᱚᱢᱠᱮ ᱡᱩᱫᱤ ᱛᱟᱦᱮᱸ ᱠᱟᱱ ᱵᱚᱱ ᱧᱮᱞ ᱞᱮᱫᱟ ᱡᱮ ᱯᱨᱮᱢᱞᱟᱞᱟᱜ ᱜᱚᱢᱠᱮ ᱛᱟᱭᱚᱢ ᱨᱮ ᱡᱟᱦᱟᱸ ᱛᱤᱱᱟᱹᱜ ᱜᱮ ᱦᱚᱲ ᱠᱚ ᱦᱮᱡ ᱠᱟᱱᱟ, ᱡᱟᱦᱟᱸ ᱛᱤᱱᱟᱹᱜ ᱵᱚᱱ ᱧᱮᱞ ᱧᱟᱢᱮᱫ ᱠᱚᱣᱟ, ᱛᱤᱸᱜᱩ ᱠᱟᱱᱟ ᱠᱚ, ᱦᱚᱲ ᱢᱮᱱᱟᱜ ᱠᱚᱣᱟ, ᱯᱨᱮᱢᱞᱟᱞ ᱜᱚᱢᱠᱮ ᱛᱟᱭᱚᱢ ᱨᱮ ᱡᱟᱦᱟᱸ ᱛᱤᱱᱟᱹᱜ ᱜᱮ ᱦᱚᱲ ᱠᱚ ᱛᱤᱸᱜᱩ ᱠᱟᱱᱟ, ᱱᱩᱠᱩ ᱦᱚᱲ ᱱᱤᱡᱮᱨ ᱟᱹᱛᱩ ᱠᱷᱚᱱ ᱟᱹᱰᱤ ᱥᱟᱺᱜᱤᱧ ᱨᱮ ᱢᱮᱱᱟᱜ ᱠᱟᱜ ᱠᱚᱣᱟ᱾ ᱪᱮᱫᱟᱜ ᱡᱮ ᱴᱨᱟᱭᱤᱵᱽ ᱴᱤᱵᱷᱤ ᱥᱟᱞᱟᱜ ᱞᱮ ᱜᱟᱯᱟᱞ ᱢᱟᱨᱟᱣᱟ, ᱜᱟᱯᱟᱞ ᱢᱟᱨᱟᱣ ᱨᱮ ᱟᱠᱚᱣᱟᱜ ᱫᱩᱠ ᱞᱮ ᱥᱚᱫᱚᱨᱟ, ᱱᱚᱝᱠᱟᱱ ᱠᱟᱛᱷᱟ ᱢᱮᱱᱟᱜ ᱠᱟᱫᱟ᱾ ᱛᱮᱦᱮᱧ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱮ ᱯᱨᱮᱢᱞᱟᱞ ᱜᱚᱢᱠᱮ ᱛᱟᱭᱚᱢ ᱨᱮᱦᱚᱸ ᱟᱹᱰᱤ ᱜᱟᱱ ᱦᱚᱲ ᱛᱤᱸᱜᱩ ᱢᱮᱱᱟᱜ ᱠᱟᱜ ᱠᱚᱣᱟ, ᱱᱩᱠᱩ ᱟᱹᱛᱩ ᱦᱚᱲ ᱠᱟᱱᱟ ᱠᱚ᱾ ᱟᱹᱛᱩ ᱨᱮ ᱱᱮᱴᱣᱟᱨᱠ ᱵᱟᱹᱱᱩᱜ ᱠᱟᱫᱟ, ᱢᱮᱱᱠᱷᱟᱱ ᱩᱱᱠᱩ ᱟᱹᱛᱩ ᱵᱟᱹᱜᱤ ᱠᱟᱛᱮ ᱦᱚᱸ ᱟᱹᱰᱤ ᱥᱟᱺᱜᱤᱧ ᱠᱷᱚᱱᱟᱜ ᱱᱚᱣᱟ ᱱᱮᱴᱣᱟᱨᱠ ᱨᱮᱠᱚ ᱡᱚᱯᱲᱟᱣ ᱫᱟᱲᱮᱭᱟᱜ ᱢᱟ, ᱚᱱᱟ ᱞᱟᱹᱜᱤᱫ ᱛᱮ ᱱᱤᱛᱚᱜ ᱟᱵᱚ ᱱᱚᱣᱟ ᱴᱨᱟᱭᱤᱵᱽ ᱴᱤᱵᱷᱤ ᱦᱚᱛᱮᱡ ᱛᱮ ᱟᱠᱚ ᱱᱩᱠᱩ ᱜᱚᱲᱚ ᱠᱚ ᱠᱷᱚᱡᱽ ᱠᱟᱱᱟ ᱡᱮ ᱱᱚᱣᱟ ᱮᱴᱠᱮᱴᱚᱬᱮ ᱫᱤᱥᱚᱢ ᱛᱟᱞᱟ ᱨᱮᱠᱚ ᱪᱟᱞ ᱠᱚᱢᱟ᱾ ᱛᱮᱦᱮᱧ ᱡᱩᱫᱤ ᱢᱮᱱ ᱜᱟᱱᱚᱜᱼᱟ, ᱛᱮᱦᱮᱧ ᱱᱚᱝᱠᱟᱱ ᱮᱴᱠᱮᱴᱚᱬᱮ ᱛᱟᱞᱟᱛᱮ ᱱᱩᱠᱩ ᱟᱹᱛᱩ ᱦᱚᱲ ᱢᱮᱱᱟᱜ ᱠᱟᱜ ᱠᱚᱣᱟ, ᱱᱩᱠᱩ ᱵᱟᱵᱚᱫ ᱛᱮ ᱱᱤᱛᱚᱜ ᱤᱧ ᱪᱟᱞᱟᱜᱼᱟ ᱪᱚᱱᱫᱨᱚ ᱢᱳᱦᱚᱱ ᱜᱚᱢᱠᱮ ᱴᱷᱮᱡ᱾ ᱪᱚᱱᱫᱨᱚ ᱢᱳᱦᱚᱱ ᱜᱚᱢᱠᱮ, ᱛᱤᱦᱤᱧ ᱡᱩᱫᱤ ᱵᱷᱳᱴ ᱞᱮᱠᱟᱛᱮ ᱱᱩᱠᱩ ᱟᱹᱫᱤᱵᱟᱹᱥᱤ ᱠᱚᱣᱟᱜ ᱵᱷᱳᱴ ᱠᱚ ᱦᱟᱛᱟᱣ ᱮᱫᱟ, ᱵᱷᱳᱴ ᱨᱮ ᱦᱟᱛᱟᱣ ᱠᱟᱛᱮ ᱱᱚᱣᱟ ᱠᱟᱛᱷᱟ ᱠᱚ ᱞᱟᱹᱭᱟ ᱡᱮ ᱟᱯᱮᱭᱟᱜ ᱩᱛᱱᱟᱹᱣ ᱞᱟᱹᱜᱤᱫ ᱞᱮ ᱠᱟᱹᱢᱤᱭᱟ, ᱟᱯᱮ ᱢᱟᱲᱟᱝ ᱥᱮᱫ ᱤᱫᱤ ᱞᱟᱹᱜᱤᱫ ᱞᱮ ᱠᱟᱹᱢᱤᱭᱟ, ᱢᱮᱱᱠᱷᱟᱱ ᱡᱟᱦᱟᱸ ᱞᱮᱠᱟ ᱧᱮᱞ ᱧᱟᱢᱚᱜ ᱠᱟᱱᱟ, ᱡᱟᱦᱟᱸ ᱞᱮᱠᱟ ᱯᱨᱮᱢᱞᱟᱞ ᱦᱟᱸᱥᱫᱟ ᱜᱚᱢᱠᱮ ᱞᱟᱹᱭ ᱮᱫᱟ ᱡᱮ ᱛᱤᱦᱤᱧ ᱱᱚᱝᱠᱟᱱ ᱫᱩᱠ ᱵᱮᱲᱟ ᱨᱮ ᱛᱤᱦᱤᱧ ᱟᱞᱮ ᱥᱟᱶᱨᱮ ᱥᱮ ᱟᱞᱮ ᱯᱟᱥᱮ ᱨᱮ ᱚᱠᱚᱭᱴᱟᱜ ᱟᱹᱜᱩᱣᱟᱹᱱ ᱦᱚᱸ ᱵᱟᱹᱱᱩᱜ ᱠᱟᱜ ᱠᱚᱣᱟ᱾ ᱱᱚᱣᱟ ᱠᱚ ᱤᱫᱤ ᱠᱟᱛᱮ ᱜᱚᱢᱠᱮ ᱟᱵᱮᱱᱟᱜ ᱪᱮᱫ ᱢᱮᱱ? ᱡᱚᱛᱚ ᱠᱷᱚᱱ ᱢᱟᱨᱟᱝ ᱜᱚᱢᱠᱮ ᱚᱠᱟᱴᱟᱜ ᱠᱟᱛᱷᱟ ᱠᱟᱱᱟ, ᱯᱨᱮᱢᱞᱟᱞ ᱜᱚᱢᱠᱮ ᱨᱚᱲ ᱠᱮᱫ, ᱵᱚᱞᱮ ᱢᱤᱫᱴᱮᱱ ᱩᱢᱤᱫ ᱚᱠᱟᱴᱟᱜ ᱵᱷᱳᱴ ᱨᱮᱱᱟᱜ ᱠᱟᱱ, ᱢᱚᱛᱟᱫᱷᱤᱠᱟᱨ ᱨᱮᱱᱟᱜ ᱠᱟᱱ, ᱚᱱᱟ ᱠᱚᱢ ᱥᱮ ᱠᱚᱢ ᱰᱮᱢᱳᱠᱨᱮᱥᱤ ᱨᱮ ᱚᱠᱟᱴᱟᱜ ᱱᱩᱠᱩ ᱜᱟᱞᱟᱛ ᱨᱩᱯ ᱛᱮᱠᱚ ᱫᱤᱜᱽᱵᱷᱨᱢᱤᱛ ᱠᱟᱜ ᱵᱚᱱ, ᱱᱚᱰᱮᱱ ᱠᱚ ᱨᱟᱡᱽᱱᱮᱛᱟ ᱢᱟᱫᱽᱫᱷᱚᱢ ᱛᱮ ᱚᱠᱟᱴᱟᱜ ᱛᱮᱦᱮᱧ ᱟᱵᱚᱣᱟᱜ ᱫᱤᱥᱚᱢ ᱦᱟᱞᱮ ᱰᱟᱞᱮ ᱠᱟᱱ, ᱱᱚᱰᱮ ᱟᱵᱚ ᱥᱟᱱᱛᱟᱞ ᱥᱚᱢᱟᱡᱽ ᱨᱮᱱ ᱦᱚᱲ ᱦᱚᱯᱚᱱ ᱠᱷᱟᱥ ᱠᱟᱨ ᱱᱚᱰᱮ ᱛᱤᱱᱟᱹᱜ ᱠᱷᱟᱱᱤ ᱥᱚᱢᱯᱚᱫᱟ ᱠᱟᱱ, ᱯᱨᱟᱠᱨᱤᱛᱤᱠ ᱥᱚᱢᱯᱚᱫᱟ ᱠᱟᱱ, ᱱᱩᱠᱩ ᱠᱚ ᱫᱚᱦᱚᱱ ᱠᱟᱜ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ ᱛᱮᱦᱮᱧ ᱱᱚᱰᱮ ᱱᱩᱠᱩᱣᱟᱜ ᱨᱟᱡᱽᱱᱮᱛᱟᱣᱟᱜ ᱪᱚᱨᱤᱛᱨᱚ ᱪᱟᱞ ᱪᱟᱞᱚᱱ᱾ ᱢᱮᱱ ᱠᱮᱭᱟ ᱵᱚᱱ ᱛᱤᱦᱤᱧ ᱞᱮᱠᱟ ᱫᱤᱱ ᱨᱮ ᱱᱚᱰᱮ ᱛᱤᱱᱟᱹᱜ ᱱᱮᱛᱟ ᱠᱚ ᱦᱩᱭ ᱮᱱᱟ, ᱥᱟᱱᱛᱟᱲ ᱯᱟᱨᱜᱟᱱᱟ ᱪᱷᱮᱛᱨᱚ ᱨᱮ ᱵᱚᱱ ᱧᱮᱞ ᱠᱮᱭᱟ, ᱱᱤᱛᱚᱜ ᱯᱩᱸᱡᱤᱯᱟᱹᱛᱤ ᱥᱮ ᱩᱫᱽᱭᱳᱜᱽᱯᱟᱹᱛᱤ ᱥᱮ ᱠᱚᱨᱯᱳᱨᱮᱴ, ᱱᱩᱠᱩ ᱜᱷᱮᱨᱟᱣ ᱨᱮ ᱱᱤᱛᱚᱜ ᱠᱚᱢ ᱥᱮ ᱠᱚᱢ ᱱᱩᱠᱩᱣᱟᱜ ᱤᱭᱟᱹ ᱨᱮᱜᱮ, ᱪᱩᱝᱜᱩᱲ ᱨᱮ ᱱᱚᱝᱠᱟ ᱨᱟᱡᱽᱱᱮᱛᱟ ᱠᱚ ᱯᱷᱟᱸᱥᱟᱣ ᱠᱟᱱᱟ᱾ ᱛᱤᱦᱤᱧ ᱡᱟᱦᱟᱱᱟᱜ ᱥᱟᱡᱮᱥᱚᱱ, ᱛᱤᱦᱤᱧ ᱟᱠᱚ ᱟᱛᱳ ᱜᱟᱶᱛᱟ ᱨᱮᱱᱟᱜ ᱪᱮᱫ ᱡᱟᱹᱨᱩᱲᱟ, ᱟᱛᱳ ᱜᱟᱶᱛᱟ ᱨᱮᱱᱟᱜ ᱫᱩᱠ ᱛᱟᱠᱞᱤᱯ ᱪᱮᱫ ᱠᱟᱱᱟ, ᱞᱮᱠᱤᱱ ᱡᱚᱛᱚ ᱠᱷᱚᱱ ᱢᱟᱨᱟᱝ ᱥᱟᱡᱮᱥᱚᱱ ᱟᱨ ᱥᱮ ᱢᱟᱨᱜᱚᱫᱚᱨᱥᱚᱱ ᱠᱚ ᱦᱟᱛᱟᱣ ᱮᱫᱟ ᱱᱚᱰᱮᱱ ᱠᱚ ᱱᱮᱛᱟ ᱵᱟᱦᱨᱤ ᱦᱚᱲ ᱴᱷᱮᱱ᱾ ᱱᱚᱰᱮᱱᱟᱜ ᱡᱚᱱᱢᱟᱱᱚᱥ ᱚᱠᱟᱴᱟᱜ ᱠᱟᱱ ᱡᱚᱞ ᱡᱚᱝᱜᱚᱞ ᱡᱚᱢᱤᱱ, ᱱᱚᱰᱮᱱᱟᱜ ᱦᱚᱲ ᱦᱚᱯᱚᱱᱟᱜ ᱚᱠᱟᱴᱟᱜ ᱦᱚᱠ ᱚᱫᱷᱤᱠᱟᱨ ᱠᱟᱱ, ᱱᱚᱰᱮᱱᱟᱜ ᱦᱚᱲ ᱦᱚᱯᱚᱱᱟᱜ ᱚᱠᱟᱴᱟᱜ ᱡᱤᱵᱚᱱ ᱥᱮᱞᱤ ᱠᱟᱱ, ᱱᱚᱰᱮᱱᱟᱜ ᱚᱠᱟᱴᱟᱜ ᱵᱷᱳᱜᱳᱞᱤᱠ ᱯᱨᱤᱥᱴᱷᱵᱷᱩᱢᱤ ᱠᱟᱱ, ᱱᱚᱰᱮᱱ ᱠᱚ ᱦᱚᱲ ᱱᱮᱛᱟ ᱫᱚ ᱱᱚᱰᱮ ᱠᱚᱢ ᱥᱮ ᱠᱚᱢ ᱠᱚ ᱡᱟᱱᱠᱟᱨᱤ ᱵᱟᱹᱱᱩᱜ ᱛᱟᱠᱚᱣᱟ᱾ ᱱᱚᱰᱮᱱ ᱠᱚ ᱦᱚᱲ ᱫᱚ, ᱱᱚᱰᱮᱱ ᱠᱚ ᱦᱚᱲ ᱛᱤᱱᱟᱹᱜ ᱵᱟᱦᱨᱤ ᱫᱤᱥᱚᱢ ᱨᱮᱱ ᱦᱚᱲ ᱥᱮ ᱠᱷᱟᱥ ᱠᱟᱨ ᱵᱚᱱ ᱧᱮᱞ ᱠᱮᱫ ᱱᱚᱰᱮ ᱟᱵᱚ ᱨᱟᱡᱽᱱᱮᱛᱟ ᱛᱤᱱᱟᱹᱜ ᱱᱚᱰᱮ ᱠᱚ ᱦᱮᱡ ᱤᱫᱤ ᱠᱟᱱ, ᱱᱤᱛ ᱦᱟᱹᱵᱤᱡ ᱛᱮ ᱡᱟᱢᱤᱱᱤ ᱥᱛᱚᱨ ᱨᱮᱠᱚ ᱨᱟᱡᱽᱱᱮᱛᱟ ᱦᱩᱭ ᱞᱮᱱᱠᱷᱟᱱ ᱥᱮ ᱵᱤᱫᱷᱟᱭᱚᱠ ᱦᱩᱭ ᱞᱮᱱ ᱥᱮ ᱮᱢᱯᱤ ᱠᱚ ᱦᱩᱭᱩᱜ ᱠᱟᱱ ᱥᱮ ᱢᱤᱱᱤᱥᱴᱟᱨ ᱠᱚ ᱵᱮᱱᱟᱣ ᱤᱫᱤ ᱠᱟᱱ ᱥᱟᱱᱛᱟᱲ ᱦᱚᱯᱚᱱᱟᱜ ᱫᱤᱥᱚᱢ ᱠᱷᱚᱱ, ᱱᱩᱠᱩ ᱫᱚ ᱟᱵᱚᱣᱟᱜ ᱱᱚᱰᱮᱱᱟᱜ ᱦᱟᱥᱟ ᱯᱨᱚᱛᱤ ᱛᱮ, ᱵᱷᱟᱨᱚᱛ ᱢᱟᱛᱟ ᱯᱨᱚᱛᱤ ᱛᱮ ᱚᱠᱟᱴᱟᱜ ᱥᱚᱢᱚᱨᱯᱚᱱ ᱦᱩᱭ ᱞᱮᱠᱟᱱ, ᱱᱚᱰᱮᱱᱟᱜ ᱚᱠᱟᱴᱟᱜ ᱛᱮᱭᱟᱜ ᱦᱩᱭ ᱞᱮᱠᱟᱱ, ᱚᱱᱟ ᱫᱚ ᱵᱟᱠᱚ ᱵᱩᱡᱷᱟᱹᱣ ᱠᱟᱫᱟ, ᱨᱮᱸᱜᱮᱡ ᱛᱮᱛᱟᱝ ᱵᱟᱠᱚ ᱵᱩᱡᱷᱟᱹᱣ ᱠᱟᱫᱟ᱾ ᱱᱤᱛ ᱦᱟᱹᱵᱤᱡ ᱛᱮᱵᱚᱱ ᱢᱮᱱ ᱠᱮᱭᱟ, ᱡᱷᱟᱲᱠᱷᱚᱸᱰ 22 ᱥᱟᱞ ᱦᱩᱭ ᱠᱟᱛᱮ ᱵᱟᱫ ᱦᱚᱸ ᱱᱚᱰᱮᱱ ᱠᱚ ᱱᱮᱛᱟ ᱢᱚᱱᱛᱨᱤ, ᱱᱚᱰᱮ ᱟᱵᱚᱨᱮᱱ ᱜᱤᱫᱽᱨᱟᱹ ᱫᱚ ᱛᱮᱦᱮᱧ ᱫᱚ ᱦᱟᱺᱰᱤ ᱯᱟᱹᱨᱣᱟᱹ ᱠᱚ ᱟᱹᱠᱷᱨᱤᱧ ᱮᱫᱟ ᱦᱟᱴ ᱵᱟᱡᱟᱨ ᱨᱮ᱾ ᱟᱨ ᱢᱮᱱᱠᱷᱟᱱ ᱵᱚᱱ ᱧᱮᱞ ᱠᱮᱭᱟ, ᱱᱩᱠᱩ ᱟᱵᱚᱨᱮᱱ ᱜᱤᱫᱽᱨᱟᱹ ᱥᱮ ᱟᱵᱚᱨᱮᱱ ᱜᱤᱫᱽᱨᱟᱹ ᱠᱚ ᱵᱟᱝᱜᱟᱞ ᱵᱟᱨᱤᱱ ᱠᱚ ᱪᱟᱞᱟᱜ ᱠᱟᱱ ᱛᱟᱵᱚᱱᱟ ᱨᱳᱡᱽᱜᱟᱨ ᱞᱟᱹᱜᱤᱫ᱾ ᱱᱚᱜᱼᱚ ᱱᱤᱭᱟᱹ ᱡᱷᱟᱲᱠᱷᱚᱸᱰ ᱵᱮᱱᱟᱣ ᱠᱟᱱᱟ ᱟᱵᱚ ᱫᱤᱥᱚᱢ ᱞᱟᱹᱜᱤᱫ᱾ ᱱᱚᱜᱼᱚ ᱱᱤᱭᱟᱹ ᱨᱟᱡᱽᱱᱮᱛᱟ ᱚᱠᱟᱴᱟᱜ ᱪᱟᱞ ᱪᱚᱨᱤᱛᱨ ᱠᱟᱱ, ᱡᱚᱛᱚ ᱵᱚᱱ ᱵᱩᱡᱷᱟᱹᱣᱮᱫ ᱜᱮᱭᱟ᱾ ᱟᱨ ᱦᱤᱡᱩᱜ ᱛᱮ ᱫᱤᱱ ᱨᱮ ᱦᱚᱲ ᱠᱚ ᱡᱟᱜᱣᱟᱨᱚᱜ ᱠᱟᱱᱟ᱾ ᱟᱨ ᱢᱩᱸᱦ ᱛᱳᱲ ᱡᱟᱣᱟᱵ ᱱᱚᱰᱮᱱ ᱠᱚ ᱱᱚᱡᱣᱟᱱ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮ ᱟᱵᱚ ᱵᱚᱱ ᱮᱢᱟ ᱠᱚᱣᱟ, ᱛᱟᱠᱤ ᱨᱟᱡᱽᱱᱮᱛᱟ ᱢᱟᱫᱽᱫᱷᱚᱢ ᱛᱮ ᱚᱠᱟᱴᱟᱜ ᱩᱱᱠᱩ ᱵᱚᱱ ᱦᱩᱫᱤᱥ ᱠᱟᱛᱮ ᱯᱚᱨᱤᱵᱚᱨᱛᱚᱱ ᱵᱟᱝ ᱦᱩᱭᱩᱜᱼᱟ᱾ ᱯᱚᱨᱤᱵᱚᱨᱛᱚᱱ ᱦᱩᱭᱩᱜ ᱠᱷᱟᱡ ᱟᱵᱚ ᱢᱟᱫᱽᱫᱷᱚᱢ ᱛᱮᱜᱮ ᱦᱩᱭ ᱫᱟᱲᱮᱭᱟᱜᱼᱟ ᱵᱚᱭᱦᱟ᱾ ᱱᱤᱭᱟᱹ ᱨᱚᱲ ᱜᱮᱞᱤᱧ ᱢᱮᱱᱫᱟ᱾ ᱮᱠᱟᱞ ᱟᱹᱰᱤ ᱱᱟᱯᱟᱭ ᱠᱟᱛᱷᱟ, ᱟᱹᱰᱤ ᱱᱟᱯᱟᱭ᱾ ᱯᱨᱮᱢ ᱢᱳᱦᱚᱱ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱡᱮ ᱪᱚᱱᱫᱨᱚ ᱢᱳᱦᱚᱱ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱡᱮ ᱥᱟᱹᱨᱤᱜᱮ ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱱᱚᱣᱟ ᱮᱴᱠᱮᱴᱚᱬᱮ ᱡᱟᱦᱟᱸ ᱞᱮᱠᱟ ᱡᱩᱢᱤᱫ ᱞᱮᱠᱷᱟᱱ ᱜᱮ ᱪᱟᱵᱟᱜᱼᱟ᱾ ᱤᱧ ᱢᱩᱪᱟᱹᱫ ᱠᱩᱠᱞᱤᱧ ᱪᱟᱞᱟᱜᱼᱟ ᱯᱨᱮᱢᱞᱟᱞ ᱜᱚᱢᱠᱮ ᱴᱷᱮᱡ᱾ ᱯᱨᱮᱢᱞᱟᱞ ᱜᱚᱢᱠᱮ, ᱱᱚᱣᱟ ᱡᱟᱦᱟᱸ ᱮᱴᱠᱮᱴᱚᱬᱮ ᱨᱮ ᱟᱯᱮ ᱱᱤᱛᱚᱜ ᱯᱮᱭᱟ, ᱢᱟᱱᱮ ᱯᱩᱱᱭᱟ ᱟᱹᱛᱩ ᱮᱴᱠᱮᱴᱚᱬᱮ ᱨᱮ ᱢᱮᱱᱟᱜ ᱠᱟᱜ ᱯᱮᱭᱟ, ᱛᱚ ᱱᱚᱣᱟ ᱤᱫᱤ ᱠᱟᱛᱮ ᱪᱮᱫ ᱞᱮᱠᱟᱱᱟᱜ ᱥᱟᱸᱫᱮᱥ ᱫᱤᱥᱚᱢ ᱛᱟᱞᱟᱛᱮ ᱟᱢᱮᱢ ᱪᱟᱞᱟ? ᱯᱨᱮᱢᱞᱟᱞ ᱦᱟᱸᱥᱫᱟ ᱜᱚᱢᱠᱮ᱾ ᱦᱮᱸ, ᱪᱟᱞᱟᱹᱧ᱾ ᱤᱧ ᱫᱚᱧ ᱫᱤᱥᱚᱢ ᱦᱚᱲ ᱴᱷᱮᱱ ᱱᱤᱭᱟᱹᱧ ᱟᱨᱚᱡᱚᱜᱼᱟ ᱠᱤ ᱟᱵᱚ ᱫᱚ ᱟᱹᱫᱤᱵᱟᱹᱥᱤ ᱠᱟᱱᱟ ᱵᱚᱱ, ᱢᱚᱛᱞᱚᱵ ᱢᱮᱱ ᱠᱤᱭᱟᱹᱧ ᱟᱹᱫᱤᱵᱟᱹᱥᱤ ᱠᱟᱱᱟ ᱵᱚᱱ, ᱟᱨ ᱦᱟᱥᱟ ᱛᱟᱦᱮᱱ ᱠᱷᱟᱡ ᱦᱟᱥᱟ ᱨᱮᱜᱮ ᱟᱵᱚ ᱫᱚ ᱟᱹᱰᱤ ᱠᱩᱥᱤ ᱨᱟᱹᱥᱠᱟᱹ ᱵᱚᱱ ᱛᱟᱦᱮᱱᱟ ᱟᱨ ᱟᱵᱚᱣᱟᱜ ᱡᱤᱱᱫᱮᱜᱤ ᱢᱚᱡᱽ ᱚᱠᱚᱡ ᱛᱮᱵᱚᱱ ᱠᱷᱮᱢᱟᱣᱟ᱾ ᱪᱮᱫᱟᱜ ᱡᱮ ᱟᱵᱚ ᱫᱚ ᱯᱷᱤᱞᱦᱟᱞ ᱥᱚᱢᱚᱭ ᱨᱮ ᱮᱱᱛᱮ ᱦᱟᱥᱟ, ᱪᱮᱫᱟᱜ ᱡᱮ ᱦᱚᱲ ᱠᱚ ᱞᱮᱠᱟ ᱟᱨ ᱠᱚ ᱞᱮᱠᱟ ᱡᱟᱹᱛᱤ ᱞᱮᱠᱟ ᱵᱟᱝ ᱜᱮᱵᱚᱱ ᱥᱤᱠᱥᱤᱛ ᱟᱠᱟᱱᱟ ᱠᱤ ᱚᱱᱟᱛᱮ ᱯᱷᱤᱨ ᱵᱮᱯᱟᱨ ᱵᱚᱱ ᱫᱟᱲᱮᱭᱟᱜᱼᱟ᱾ ᱟᱨ ᱚᱱᱟ ᱵᱟᱵᱚᱱ ᱫᱟᱲᱮᱭᱟᱜ ᱛᱮ ᱟᱵᱚ ᱫᱚ ᱡᱟᱢᱤᱱ ᱛᱟᱦᱮᱱ ᱠᱷᱟᱡ, ᱦᱟᱥᱟ ᱛᱟᱦᱮᱱ ᱠᱷᱟᱡ, ᱚᱱᱟ ᱛᱮᱜᱮ ᱟᱵᱚᱣᱟᱜ ᱵᱤᱥ ᱨᱚᱠᱚᱢ, ᱢᱮᱱ ᱠᱤᱭᱟᱹᱧ, ᱯᱚᱨᱚᱵᱽ ᱯᱚᱨᱵᱟᱥ, ᱟᱵᱚᱣᱟᱜ ᱡᱚ ᱯᱟᱹᱦᱤᱞ ᱠᱷᱚᱱ ᱪᱟᱞᱟᱣ ᱦᱤᱡᱩᱜ ᱠᱟᱱ ᱟᱵᱚᱣᱟᱜ ᱫᱷᱚᱨᱚᱢ ᱠᱚᱨᱚᱢ, ᱱᱚᱣᱟ ᱡᱚᱛᱚ ᱠᱟᱹᱢᱤ ᱮᱠᱮᱱ ᱦᱟᱥᱟ ᱨᱮᱜᱮ ᱯᱩᱨᱟᱹᱜ ᱠᱟᱱᱟ᱾ ᱢᱚᱛᱞᱚᱵ ᱡᱚᱱᱚᱢ ᱠᱷᱚᱱ ᱜᱩᱡᱩᱜ ᱫᱷᱟᱹᱵᱤᱡ ᱦᱟᱥᱟ ᱥᱟᱶᱜᱮ ᱡᱚᱲᱟᱣ ᱦᱚᱣᱟ ᱢᱮᱱᱟᱜ ᱵᱚᱱᱟ᱾ ᱟᱨ ᱦᱟᱥᱟ ᱛᱟᱦᱮᱱ ᱠᱷᱟᱡ ᱦᱟᱢᱮᱥᱟ ᱢᱚᱡᱽ ᱜᱮᱵᱚᱱ ᱠᱩᱥᱤ ᱨᱟᱹᱥᱠᱟᱹ, ᱟᱵᱚᱣᱟᱜ ᱯᱚᱨᱚᱵᱽ ᱯᱚᱨᱵᱟᱥ ᱡᱚᱜᱮ ᱦᱩᱭᱩᱜ ᱠᱟᱱ, ᱢᱚᱡᱽ ᱚᱠᱚᱡ ᱵᱚᱱ ᱛᱟᱦᱮᱱᱟ᱾ ᱟᱨ ᱱᱤᱭᱟᱹᱧ ᱢᱮᱱᱟ, ᱥᱟᱶᱛᱮ ᱫᱤᱥᱚᱢ ᱯᱮᱲᱟ ᱴᱷᱮᱱ ᱱᱤᱭᱟᱹᱧ ᱱᱮᱦᱚᱨᱚᱜᱼᱟ, ᱟᱞᱮ ᱛᱤᱦᱤᱧ ᱟᱞᱮ ᱟᱠᱚ ᱦᱟᱥᱟ ᱡᱩᱢᱤ ᱠᱚ ᱨᱮᱡ ᱮᱫ ᱞᱮ ᱠᱟᱱ, ᱱᱚᱣᱟ ᱡᱮᱢᱚᱱ ᱱᱚᱣᱟ ᱪᱟᱦᱮ ᱫᱚ ᱠᱟᱱ ᱢᱮᱱ ᱠᱮᱭᱟᱹᱧ, ᱡᱚ ᱠᱤᱪᱷᱩ ᱴᱮᱠᱱᱤᱠᱮᱞ ᱵᱟᱫ, ᱴᱮᱠᱱᱤᱠᱮᱞ ᱜᱚᱲᱚ ᱥᱟᱯᱳᱨᱴ ᱟᱞᱮ ᱜᱚᱲᱚ ᱞᱮᱯᱮ, ᱡᱮᱢᱚᱱ ᱟᱞᱮ ᱦᱚᱸ ᱢᱤᱫᱴᱮᱱ ᱱᱚᱣᱟ ᱟᱵᱚ ᱱᱚᱣᱟ ᱫᱤᱥᱚᱢ ᱨᱮᱱ ᱦᱚᱲ ᱢᱟᱱᱣᱟ ᱠᱟᱱ ᱜᱮᱭᱟᱞᱮ, ᱟᱞᱮ ᱞᱮ ᱨᱟᱜ ᱦᱚᱢᱚᱨ ᱫᱟᱞᱮ, ᱟᱯᱮ ᱴᱷᱮᱱ ᱠᱟᱛᱷᱟ ᱞᱮ ᱵᱤᱱᱛᱤ ᱱᱮᱦᱚᱨᱚᱜ ᱠᱟᱱᱟᱞᱮ ᱠᱤ ᱟᱞᱮ ᱱᱚᱝᱠᱟᱱ ᱢᱩᱥᱤᱵᱚᱛ ᱨᱮ ᱟᱞᱮ ᱜᱚᱲᱚ ᱟᱞᱮ ᱯᱮ, ᱟᱨ ᱡᱮᱢᱚᱱ ᱟᱞᱮᱭᱟᱜ ᱡᱟᱭᱜᱟ ᱡᱩᱢᱤ, ᱦᱟᱥᱟ ᱡᱩᱢᱤ ᱡᱚᱛᱚ ᱵᱟᱧᱪᱟᱜ ᱛᱟᱞᱮ᱾ ᱮᱠᱟᱞ ᱟᱹᱰᱤ ᱱᱟᱯᱟᱭ ᱠᱟᱛᱷᱟ᱾ ᱯᱨᱮᱢᱞᱟᱞ ᱦᱟᱸᱥᱫᱟ ᱜᱚᱢᱠᱮ ᱡᱟᱦᱟᱸ ᱞᱮᱠᱟ ᱞᱟᱹᱭ ᱠᱮᱫᱟᱭ, ᱩᱱᱤ ᱡᱟᱦᱟᱸ ᱞᱮᱠᱟ ᱟᱠᱚ ᱟᱛᱳ ᱨᱮ ᱡᱟᱦᱟᱸ ᱞᱮᱠᱟ ᱦᱚᱲ ᱮᱴᱠᱮᱴᱚᱬᱮ ᱨᱮ ᱢᱮᱱᱟᱜ ᱠᱟᱜ ᱠᱚᱣᱟ, ᱛᱤᱦᱤᱧ ᱢᱮᱱ ᱜᱟᱱᱚᱜᱼᱟ, ᱛᱤᱦᱤᱧ ᱟᱠᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱥᱟᱶ ᱥᱟᱶᱛᱮ ᱟᱠᱚᱣᱟᱜ ᱡᱟᱦᱟᱸ ᱱᱤᱛ ᱦᱟᱹᱵᱤᱡ ᱛᱮ ᱡᱟᱦᱟᱸ ᱦᱩᱫᱤᱥ ᱢᱮᱱᱟᱜ ᱠᱟᱫᱟ ᱥᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱠᱟᱛᱷᱟ ᱠᱚ ᱢᱮᱱᱟᱜ ᱠᱟᱫᱟ, ᱚᱱᱟ ᱥᱟᱱᱟᱢ ᱱᱚᱣᱟ ᱟᱛᱳ ᱥᱟᱶ ᱡᱚᱯᱲᱟᱣ ᱢᱮᱱᱟᱜ ᱠᱟᱫᱟ᱾ ᱚᱱᱟ ᱞᱟᱹᱜᱤᱫ ᱛᱮ ᱱᱩᱠᱩ ᱟᱛᱳ ᱵᱟᱧᱪᱟᱣ ᱞᱟᱹᱜᱤᱫ ᱛᱮ ᱫᱤᱥᱚᱢ ᱨᱮᱱ ᱦᱚᱲ ᱴᱷᱮᱱ ᱠᱚ ᱟᱨᱫᱟᱥ ᱠᱟᱱᱟ᱾ ᱛᱤᱦᱤᱧᱟᱜ ᱱᱚᱣᱟ ᱜᱟᱞᱚᱪ ᱨᱮ ᱪᱚᱱᱫᱨᱚ ᱢᱳᱦᱚᱱ ᱦᱟᱸᱥᱫᱟ ᱜᱚᱢᱠᱮ, ᱥᱟᱶᱛᱟ ᱥᱩᱥᱟᱹᱨᱤᱭᱟᱹ, ᱥᱟᱶᱛᱮ ᱤᱧ ᱥᱟᱶᱛᱮ ᱢᱩᱱᱱᱟ ᱦᱮᱢᱵᱨᱚᱢ ᱜᱚᱢᱠᱮ, ᱥᱟᱶᱛᱮ ᱯᱨᱮᱢᱞᱟᱞ ᱦᱟᱸᱥᱫᱟ ᱜᱚᱢᱠᱮ, ᱛᱤᱦᱤᱧᱟᱜ ᱱᱚᱣᱟ ᱫᱚᱨᱵᱟᱨ ᱟᱠᱷᱲᱟ ᱨᱮ ᱡᱚᱯᱲᱟᱜ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱚᱢᱠᱮ, ᱴᱨᱟᱭᱤᱵᱽ ᱴᱤᱵᱷᱤ ᱯᱟᱦᱴᱟ ᱠᱷᱚᱱᱟᱜ᱾ ᱡᱚᱦᱟᱨ ᱜᱚᱢᱠᱮ᱾ ᱮᱠᱟᱞ ᱢᱮᱱ ᱜᱟᱱᱚᱜᱼᱟ, ᱱᱚᱣᱟ ᱡᱟᱦᱟᱸ ᱜᱟᱯᱟ ᱛᱤᱭᱳᱜᱚᱜ ᱠᱟᱱᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱵᱤᱥᱣ ᱟᱹᱫᱤᱵᱟᱹᱥᱤ ᱫᱤᱵᱚᱥ᱾ ᱛᱚ ᱵᱤᱥᱣ ᱟᱹᱫᱤᱵᱟᱹᱥᱤ ᱫᱤᱵᱚᱥ ᱨᱮ ᱱᱚᱜᱼᱚᱭ ᱡᱟᱦᱟᱸ ᱵᱚᱱ ᱧᱮᱞ ᱠᱮᱜᱼᱟ ᱡᱮ ᱢᱤᱫᱴᱟᱝ ᱜᱷᱟᱨᱚᱸᱡᱽ ᱨᱮ ᱥᱮ ᱢᱤᱫᱴᱟᱝ ᱫᱤᱥᱚᱢ ᱨᱮ ᱡᱟᱦᱟᱸ ᱞᱮᱠᱟᱱᱟᱜ ᱱᱟᱦᱟᱪᱟᱨ ᱪᱟᱞᱟᱜ ᱠᱟᱱᱟ ᱟᱹᱫᱤᱵᱟᱹᱥᱤ ᱠᱚ ᱪᱮᱛᱟᱱ ᱨᱮ, ᱢᱮᱱ ᱜᱟᱱᱚᱜᱼᱟ ᱛᱤᱦᱤᱧ ᱢᱤᱫᱴᱟᱝ ᱥᱚᱨᱠᱟᱨᱟᱜ ᱟᱹᱱ ᱟᱹᱨᱤ ᱠᱷᱟᱹᱛᱤᱨ ᱛᱮ ᱥᱮ ᱥᱚᱨᱠᱟᱨ ᱡᱟᱦᱟᱸ ᱞᱮᱠᱟ ᱟᱹᱫᱤᱵᱟᱹᱥᱤ ᱠᱚᱣᱟᱜ ᱦᱟᱥᱟ ᱨᱮ ᱨᱮᱡ ᱞᱟᱹᱜᱤᱫ ᱛᱮ ᱡᱟᱦᱟᱸ ᱞᱮᱠᱟᱱᱟᱜ ᱯᱟᱹᱣᱲᱤ ᱞᱟᱦᱟᱭᱮᱫᱟ, ᱱᱚᱣᱟ ᱠᱚ ᱤᱫᱤ ᱠᱟᱛᱮ ᱜᱮ ᱥᱮ ᱱᱚᱝᱠᱟᱱᱟᱜ ᱥᱟᱛᱟᱢ ᱪᱮᱛᱟᱱ ᱨᱮ ᱮᱠᱟᱞ ᱜᱟᱞᱚᱪ ᱦᱩᱭᱩᱜ ᱞᱟᱹᱠᱛᱤ ᱠᱟᱱᱟ, ᱡᱟᱛᱮ ᱫᱟᱨᱟᱭ ᱠᱟᱱ ᱫᱤᱱ ᱨᱮ ᱱᱚᱝᱠᱟᱱ ᱮᱴᱠᱮᱴᱚᱬᱮ ᱠᱷᱚᱱ ᱟᱹᱫᱤᱢ ᱠᱚᱠᱚ ᱚᱣᱟᱨ ᱨᱟᱠᱟᱵ ᱠᱚᱣᱟ ᱟᱹᱫᱤᱢ᱾ ᱢᱮᱱ ᱜᱟᱱᱚᱜᱼᱟ ᱛᱤᱦᱤᱧ ᱡᱩᱫᱤ ᱱᱚᱝᱠᱟᱱ ᱮᱴᱠᱮᱴᱚᱬᱮ ᱛᱟᱞᱟᱨᱮ ᱱᱤᱛᱚᱜ ᱡᱤᱭᱚᱱ ᱠᱚ ᱠᱷᱟᱸᱰᱟᱣ ᱮᱫᱟ ᱟᱹᱫᱤᱵᱟᱹᱥᱤ ᱠᱚ, ᱛᱚ ᱩᱱᱠᱩ ᱠᱚ ᱚᱣᱟᱨ ᱨᱟᱠᱟᱵ ᱞᱟᱹᱠᱛᱤ ᱠᱟᱱᱟ᱾ ᱪᱮᱫᱟᱜ ᱥᱮ ᱚᱱᱟ ᱮᱴᱠᱮᱴᱚᱬᱮ ᱠᱷᱚᱱ ᱟᱢ ᱡᱩᱫᱤ ᱵᱟᱢ ᱜᱚᱲᱚᱭᱟ, ᱮᱱᱠᱷᱟᱱ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱩᱯᱨᱩᱢ ᱢᱮᱱᱟᱜ ᱠᱟᱫᱟ, ᱚᱱᱟ ᱪᱟᱵᱟᱜᱼᱟ᱾ ᱫᱚᱨᱵᱟᱨ ᱱᱚᱰᱮ ᱜᱤᱧ ᱛᱷᱩᱠᱩᱢᱚᱜ ᱠᱟᱱᱟ᱾ ᱢᱩᱪᱟᱹᱫ ᱠᱟᱛᱷᱟ ᱱᱚᱣᱟ ᱛᱟᱦᱮᱱ ᱠᱟᱱᱟ, ᱫᱚᱨᱵᱟᱨ ᱧᱮᱞ ᱞᱟᱹᱜᱤᱫ ᱡᱟᱦᱟᱸ ᱯᱮ ᱟᱯᱮ ᱯᱮ ᱡᱚᱯᱲᱟᱣ ᱞᱮᱱᱟ, ᱟᱹᱰᱤ ᱟᱹᱰᱤ ᱥᱟᱨᱦᱟᱣ᱾ ᱥᱟᱶ ᱥᱟᱶᱛᱮ ᱱᱚᱝᱠᱟ ᱜᱮ ᱟᱨᱦᱚᱸ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ, ᱟᱨ ᱫᱚᱨᱵᱟᱨ ᱨᱮ ᱱᱚᱝᱠᱟᱱ ᱥᱟᱛᱟᱢ ᱪᱮᱛᱟᱱ ᱨᱮ ᱟᱨᱦᱚᱸ ᱜᱟᱞᱚᱪ ᱦᱩᱭᱩᱜᱼᱟ᱾ ᱡᱚᱦᱟᱨ᱾